ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟ ᱥᱮᱨᱢᱟ ᱦᱟᱹᱱ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨ ᱵᱟ ᱤᱧ ᱥᱟᱨᱦᱟᱣ ᱫᱮ ᱠᱟᱱᱟ, ᱜᱩᱱ ᱢᱟᱱᱟᱣ ᱤᱧ ᱡᱚᱦᱟᱨᱟᱭ ᱠᱟᱱᱟ᱾ ᱮᱱᱛᱮᱫ ᱩᱱᱤᱭᱟᱜ ᱫᱟᱭᱟ ᱟᱨ ᱫᱩᱞᱟᱹᱲ ᱫᱚ ᱤᱧ ᱪᱮᱛᱟᱱ ᱨᱮ ᱟᱥᱟᱢ ᱵᱷᱮᱲ ᱜᱮᱭᱟ, ᱟᱨ ᱤᱧ ᱯᱟᱹᱛᱭᱟᱹᱜ ᱠᱟᱱᱟ ᱟᱯᱮ ᱡᱚᱛᱚ ᱚᱠᱚᱭ ᱯᱮ ᱟᱸᱡᱚᱢᱮᱫ ᱠᱟᱱ, ᱟᱯᱮ ᱡᱚᱛᱚ ᱠᱚ ᱪᱮᱛᱟᱱ ᱨᱮᱦᱚᱸ ᱟᱥᱟᱢ ᱵᱷᱮᱲ ᱢᱮᱱᱟᱜᱼᱟ᱾ ᱟᱨ ᱚᱱᱟ ᱤᱭᱟᱹ ᱛᱮᱜᱮ ᱱᱚᱝᱠᱟᱱᱟᱜ ᱢᱤᱫᱴᱮᱱ ᱟᱹᱛ ᱤᱥᱚᱨ ᱵᱟᱵᱟ ᱥᱮᱡ ᱠᱷᱚᱱ ᱟᱵᱚ ᱫᱚᱵᱚᱱ ᱧᱟᱢ ᱟᱠᱟᱫᱟ, ᱚᱠᱟᱨᱮ ᱤᱧ ᱥᱚᱥᱛᱚᱨ ᱨᱮᱭᱟᱜ ᱠᱟᱛᱷᱟ ᱤᱧ ᱨᱚᱲ ᱫᱟᱲᱮᱭᱟᱜ ᱟᱨ ᱟᱯᱮ ᱚᱠᱟᱨᱮ ᱥᱚᱥᱛᱚᱨ ᱨᱮᱭᱟᱜ ᱠᱟᱛᱷᱟ ᱯᱮ ᱟᱸᱡᱚᱢ ᱫᱟᱲᱮᱭᱟᱜ᱾ ᱦᱳᱯ ᱯᱷᱚᱨ ᱥᱟᱱᱛᱟᱞ ᱨᱮᱭᱟᱜ ᱢᱤᱫᱴᱮᱱ ᱵᱷᱤᱡᱚᱱ ᱠᱟᱱᱟ, ᱥᱮ ᱢᱤᱫᱴᱮᱱ ᱫᱚᱨᱥᱚᱱ ᱠᱟᱱ ᱛᱟᱵᱚᱱᱟ, ᱥᱮ ᱢᱤᱫᱴᱮᱱ ᱠᱩᱠᱢᱩ ᱠᱟᱱ ᱛᱟᱵᱚᱱᱟ, ᱟᱨ ᱚᱱᱟ ᱫᱚ ᱠᱟᱱ ᱛᱟᱵᱚᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱢᱤᱫᱴᱮᱱ ᱠᱩᱠᱢᱩ ᱠᱟᱱ ᱛᱟᱵᱚᱱᱟ᱾ ᱟᱵᱚ ᱫᱚ ᱢᱤᱫᱴᱮᱱ ᱥᱟᱹᱫᱷᱤᱱ ᱟᱨ ᱥᱚᱱᱚᱛ ᱥᱚᱢᱟᱡᱽ ᱟᱵᱚ ᱫᱚ ᱧᱮᱞ ᱥᱟᱱᱟᱭᱮᱫ ᱵᱚᱱᱟ᱾ ᱥᱟᱹᱫᱷᱤᱱ ᱫᱚ ᱪᱮᱫ ᱞᱮᱠᱟᱱ ᱥᱟᱹᱫᱷᱤᱱ? ᱠᱟᱹᱭ ᱠᱷᱚᱱ ᱥᱟᱹᱫᱷᱤᱱ, ᱥᱚᱭᱛᱟᱱᱟᱜ ᱛᱚᱱᱚᱞ ᱠᱷᱚᱱ ᱥᱟᱹᱫᱷᱤᱱ, ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱥᱟᱱᱛᱟᱞ ᱥᱚᱢᱟᱡᱽ ᱟᱵᱚ ᱫᱚ ᱧᱮᱞ ᱥᱟᱱᱟᱭᱮᱫ ᱵᱚᱱᱟ᱾ ᱪᱟᱞᱟᱣᱮᱱ ᱫᱤᱱ ᱨᱮ ᱥᱟᱹᱫᱷᱤᱱ ᱫᱚ ᱪᱮᱫ ᱠᱟᱱᱟ ᱥᱮ ᱥᱚᱱᱚᱛᱚᱜ ᱫᱚ ᱪᱮᱫ ᱠᱟᱱᱟ, ᱚᱱᱟ ᱵᱟᱵᱚᱛ ᱛᱮ ᱤᱧ ᱞᱟᱹᱭᱟᱫ ᱵᱚᱱ ᱛᱟᱦᱮᱸ ᱠᱟᱱᱟ᱾ ᱢᱮᱱᱠᱷᱟᱱ ᱛᱤᱦᱤᱧ ᱫᱚ ᱥᱚᱢᱟᱡᱽ ᱵᱟᱵᱚᱛ ᱛᱮ ᱤᱧ ᱞᱟᱹᱭ ᱟᱵᱚᱱᱟ᱾ ᱮᱱᱛᱮᱫ ᱟᱵᱚ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱟᱵᱚ ᱫᱚ ᱧᱮᱧᱮᱞ ᱥᱟᱱᱟᱭᱮᱫ ᱵᱚᱱᱟ᱾ ᱛᱚᱵᱮ ᱥᱚᱢᱟᱡᱽ ᱫᱚ ᱪᱮᱫ ᱠᱚ ᱢᱮᱛᱟᱜᱼᱟ? ᱟᱨ ᱚᱱᱟ ᱦᱚᱸ ᱤᱧ ᱞᱟᱹᱭ ᱟᱵᱚᱱᱟ ᱡᱮ ᱚᱠᱟᱴᱟᱜ ᱥᱚᱢᱟᱡᱽ ᱨᱮᱭᱟᱜ ᱠᱩᱠᱢᱩ ᱢᱮᱱᱟᱜ ᱛᱟᱵᱚᱱ, ᱚᱠᱟᱴᱟᱜ ᱥᱟᱱᱛᱟᱞ ᱥᱚᱢᱟᱡᱽ ᱟᱵᱚ ᱫᱚ ᱧᱮᱞ ᱥᱟᱱᱟᱭᱮᱫ ᱵᱚᱱ ᱠᱟᱱ, ᱚᱱᱟ ᱥᱚᱢᱟᱡᱽ ᱵᱟᱵᱚᱛ ᱛᱮ ᱢᱟᱨᱮ ᱱᱤᱭᱚᱢ ᱨᱮ ᱟᱨ ᱱᱟᱣᱟ ᱱᱤᱭᱚᱢ ᱨᱮ ᱪᱮᱫ ᱮ ᱢᱮᱱᱮᱫ ᱠᱟᱱᱟ, ᱥᱮ ᱥᱚᱢᱟᱡᱽ ᱵᱟᱵᱚᱛ ᱛᱮ ᱢᱟᱨᱮ ᱱᱤᱭᱚᱢ ᱨᱮ ᱪᱮᱫ ᱮ ᱢᱮᱱᱮᱫ ᱠᱟᱱᱟ ᱟᱨ ᱥᱚᱢᱟᱡᱽ ᱵᱟᱵᱚᱛ ᱛᱮ ᱱᱟᱣᱟ ᱱᱤᱭᱚᱢ ᱨᱮ ᱪᱮᱫ ᱮ ᱢᱮᱱᱮᱫ ᱠᱟᱱᱟ᱾ ᱡᱮᱢᱚᱱ ᱟᱵᱚ ᱚᱠᱟᱴᱟᱜ ᱥᱟᱱᱛᱟᱞ ᱥᱚᱢᱟᱡᱽ ᱨᱮᱭᱟᱜ ᱠᱩᱠᱢᱩ ᱢᱮᱱᱟᱜ ᱛᱟᱵᱚᱱ, ᱚᱱᱟ ᱠᱩᱠᱢᱩ ᱫᱚ ᱡᱮᱢᱚᱱ ᱵᱟᱭᱵᱮᱞ ᱠᱷᱚᱱ ᱵᱟᱦᱨᱮ, ᱵᱟᱭᱵᱮᱞ ᱠᱷᱚᱱ ᱵᱷᱮᱜᱟᱨ ᱫᱚ ᱡᱮᱢᱚᱱ ᱟᱞᱚ ᱛᱟᱦᱮᱱ ᱛᱟᱵᱚᱱ᱾ ᱵᱟᱭᱵᱮᱞ ᱨᱮ ᱚᱠᱟᱴᱟᱜ ᱥᱚᱢᱟᱡᱽ ᱟᱵᱚ ᱵᱚᱱ ᱧᱮᱞᱮᱫ ᱠᱟᱱ, ᱪᱟᱦᱮ ᱛᱚ ᱢᱟᱨᱮ ᱱᱤᱭᱚᱢ ᱨᱮ, ᱪᱟᱦᱮ ᱛᱚ ᱱᱟᱣᱟ ᱱᱤᱭᱚᱢ ᱨᱮ, ᱡᱮᱢᱚᱱ ᱚᱱᱠᱟᱱᱟᱜ ᱥᱚᱢᱟᱡᱽ ᱜᱮ ᱡᱮᱢᱚᱱ ᱟᱵᱚ ᱫᱚᱵᱚᱱ ᱵᱮᱱᱟᱣ ᱨᱟᱠᱟᱵ᱾ ᱟᱫᱚ ᱱᱤᱛᱚᱜ ᱥᱚᱢᱟᱡᱽ ᱵᱟᱵᱚᱛ ᱛᱮ ᱛᱤᱨᱮ ᱟᱵᱚ ᱫᱚᱵᱚᱱ ᱢᱮᱱᱟ ᱡᱮ ᱥᱚᱢᱟᱡᱽ ᱫᱚ ᱪᱮᱫ ᱠᱟᱱᱟ? ᱥᱟᱫᱷᱟᱨᱚᱱᱛᱚ ᱥᱚᱢᱟᱡᱽ ᱫᱚᱵᱚᱱ ᱢᱮᱱ ᱞᱮᱠᱷᱟᱱ, ᱥᱚᱢᱟᱡᱽ ᱫᱚ ᱢᱤᱫᱴᱮᱱ ᱥᱮ ᱢᱤᱫ ᱨᱚᱠᱚᱢ ᱦᱚᱲ ᱠᱚᱣᱟᱜ ᱱᱚᱝᱠᱟᱱ ᱡᱷᱩᱸᱰ ᱠᱟᱱᱟ, ᱚᱠᱟᱨᱮ ᱢᱤᱫ ᱞᱮᱠᱟᱱᱟᱜ ᱟᱹᱨᱤᱪᱟᱹᱞᱤ ᱢᱮᱱᱟᱜ, ᱦᱩᱫᱤᱥ ᱵᱩᱸᱫᱤᱥ ᱢᱮᱱᱟᱜ, ᱡᱚᱢ ᱧᱩ ᱢᱮᱱᱟᱜ, ᱦᱚᱨᱚᱜ ᱵᱟᱸᱫᱮ ᱢᱮᱱᱟᱜ, ᱫᱷᱟᱨᱟ ᱫᱩᱥᱛᱩᱨ ᱢᱮᱱᱟᱜ, ᱟᱪᱟᱨ ᱵᱤᱪᱟᱹᱨ ᱢᱮᱱᱟᱜ, ᱥᱮ ᱛᱟᱦᱮᱱ ᱛᱟᱯᱟᱦᱮᱱ ᱢᱮᱱᱟᱜ, ᱫᱷᱚᱨᱚᱢ ᱠᱚᱨᱚᱢ ᱢᱮᱱᱟᱜ, ᱟᱨ ᱯᱟᱹᱛᱭᱟᱹᱣ ᱥᱮ ᱩᱯᱨᱩᱢ ᱧᱟᱢᱚᱜᱚᱜ ᱠᱟᱱ, ᱚᱱᱟ ᱫᱚ ᱥᱚᱢᱟᱡᱽ ᱵᱚᱱ ᱢᱮᱛᱟᱜ ᱠᱟᱱᱟ᱾ ᱥᱮ ᱱᱚᱣᱟ ᱠᱚ ᱢᱤᱫ ᱨᱚᱠᱚᱢ ᱡᱤᱱᱤᱥ ᱚᱠᱟᱴᱟᱜ ᱵᱟᱵᱚᱫ ᱛᱮᱵᱚᱱ ᱟᱸᱡᱚᱢ ᱠᱮᱫ, ᱚᱱᱟ ᱥᱚᱢᱟᱡᱽ ᱨᱮ ᱡᱩᱫᱤ ᱧᱮᱞᱚᱜᱚᱜ ᱠᱟᱱ ᱠᱷᱟᱱ, ᱛᱚᱵᱮ ᱟᱵᱚ ᱫᱚ ᱚᱱᱟ ᱫᱚ ᱢᱤᱫ ᱨᱚᱠᱚᱢ ᱥᱮ ᱢᱤᱫᱴᱮᱱ ᱥᱚᱢᱟᱡᱽ ᱵᱚᱱ ᱢᱮᱛᱟᱜ ᱠᱟᱱᱟ᱾ ᱥᱮ ᱥᱟᱱᱛᱟᱞ ᱥᱚᱢᱟᱡᱽ ᱵᱟᱵᱚᱫ ᱛᱮ ᱛᱤᱨᱮ ᱟᱵᱚ ᱨᱮᱵᱚᱱ ᱦᱩᱫᱤᱥᱮᱫ ᱠᱟᱱᱟ, ᱟᱵᱚᱣᱟᱜ ᱨᱚᱲ ᱢᱮᱱᱟᱜ ᱛᱟᱵᱚᱱᱟ, ᱟᱵᱚᱣᱟᱜ ᱫᱷᱟᱨᱟ ᱫᱩᱥᱛᱩᱨ ᱢᱮᱱᱟᱜ ᱛᱟᱵᱚᱱᱟ, ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱟᱵᱚᱣᱟᱜ ᱡᱚᱢ ᱧᱩ ᱢᱮᱱᱟᱜ ᱛᱟᱵᱚᱱᱟ, ᱪᱟᱦᱮ ᱫᱚ ᱟᱵᱚ ᱫᱚ ᱱᱮᱯᱟᱞ ᱨᱮᱵᱚᱱ ᱛᱟᱦᱮᱱ ᱠᱟᱱ, ᱪᱟᱦᱮ ᱫᱚ ᱵᱟᱝᱞᱟᱫᱮᱥ ᱨᱮᱵᱚᱱ ᱛᱟᱦᱮᱱ ᱠᱟᱱ, ᱪᱟᱦᱮ ᱫᱚ ᱵᱷᱟᱨᱚᱛ ᱨᱮᱭᱟᱜ ᱡᱩᱫᱟᱹ ᱥᱴᱮᱴ ᱨᱮᱵᱚᱱ ᱛᱟᱦᱮᱱ ᱠᱟᱱ, ᱥᱮ ᱟᱨ ᱮᱴᱟᱜ ᱡᱟᱭᱜᱟ ᱨᱮᱵᱚᱱ ᱧᱟᱢᱚᱜᱚᱜ ᱠᱟᱱ, ᱡᱩᱫᱤ ᱟᱵᱚ ᱦᱚᱲ ᱥᱚᱢᱟᱡᱽ ᱨᱮᱭᱟᱜ ᱵᱚᱱ ᱠᱚᱞᱯᱚᱱᱟ ᱞᱮᱠᱷᱟᱱ, ᱛᱚᱵᱮ ᱡᱚᱛᱚ ᱡᱟᱭᱜᱟ ᱨᱮ ᱠᱟᱨᱤᱵ ᱠᱟᱨᱤᱵ ᱟᱵᱚ ᱫᱚ ᱢᱤᱫ ᱨᱚᱠᱚᱢ ᱜᱮ ᱢᱮᱱᱟᱜ ᱵᱚᱱᱟ, ᱠᱟᱨᱤᱵ ᱠᱟᱨᱤᱵ ᱢᱤᱫ ᱨᱚᱠᱚᱢ ᱜᱮ ᱢᱮᱱᱟᱜ ᱵᱚᱱᱟ᱾ ᱚᱞᱚᱜ ᱯᱟᱲᱦᱟᱜ ᱦᱚᱲᱟᱜ ᱫᱚ ᱵᱟᱹᱧ ᱢᱮᱱᱫᱟ, ᱢᱮᱱᱠᱷᱟᱱ ᱚᱠᱚᱭ ᱟᱛᱳ ᱠᱚᱨᱮ ᱵᱚᱱ ᱛᱟᱦᱮᱱ ᱠᱟᱱ, ᱥᱮ ᱤᱵᱷᱮᱱ ᱚᱞᱚᱜ ᱯᱟᱲᱦᱟᱜ ᱦᱚᱲ ᱦᱚᱸ, ᱟᱹᱰᱤ ᱟᱭᱢᱟ ᱨᱚᱠᱚᱢ ᱟᱵᱚ ᱫᱚ ᱢᱤᱫ ᱛᱮ ᱡᱩᱨᱤᱜ ᱠᱟᱱ ᱠᱟᱛᱷᱟ ᱠᱚ ᱥᱮ ᱫᱷᱟᱨᱟ ᱫᱩᱥᱛᱩᱨ ᱠᱚ ᱢᱮᱱᱟᱜ ᱛᱟᱵᱚᱱᱟ᱾ ᱟᱫᱚ ᱡᱩᱫᱤ ᱚᱱᱟ ᱥᱚᱢᱟᱡᱽ ᱨᱮᱱ ᱦᱚᱲ ᱢᱤᱫ ᱮᱴᱟᱜᱤᱡ ᱞᱟᱹᱜᱤᱫ ᱯᱟᱹᱛᱭᱟᱹᱨ ᱟᱨ ᱡᱚᱵᱟᱵᱫᱮᱦᱤ ᱠᱚ ᱛᱟᱦᱮᱱ ᱠᱷᱟᱱ, ᱚᱱᱟ ᱥᱚᱢᱟᱡᱽ ᱫᱚ ᱫᱟᱢᱟᱱᱟᱜ ᱦᱩᱭᱩᱜᱼᱟ᱾ ᱡᱩᱫᱤ ᱥᱚᱢᱟᱡᱽ ᱨᱮᱱ ᱦᱚᱲ ᱢᱤᱫ ᱮᱴᱟᱜ ᱯᱨᱚᱛᱤ ᱛᱮ ᱡᱩᱫᱤ ᱯᱟᱹᱛᱭᱟᱹᱨ ᱠᱚ ᱛᱟᱦᱮᱱ ᱠᱷᱟᱱ, ᱥᱮ ᱩᱱᱠᱩ ᱫᱚ ᱢᱤᱫ ᱮᱴᱟᱜ ᱠᱚ ᱞᱟᱹᱜᱤᱫ ᱢᱚᱡᱽ ᱦᱩᱫᱤᱥ ᱵᱩᱸᱫᱤᱥ ᱜᱚᱲᱚ ᱜᱚᱯᱚᱲᱚ ᱛᱟᱦᱮᱱ ᱛᱟᱠᱚ ᱠᱷᱟᱱ, ᱥᱮ ᱩᱱᱠᱩ ᱫᱚ ᱡᱚᱵᱟᱵᱫᱮᱦᱤ ᱠᱚ ᱛᱟᱦᱮᱱ ᱠᱷᱟᱱ ᱢᱤᱫ ᱮᱴᱟᱜ ᱠᱚ ᱞᱟᱹᱜᱤᱫ, ᱛᱚᱵᱮ ᱫᱚ ᱚᱱᱟ ᱫᱚ ᱢᱤᱫᱴᱮᱱ ᱫᱟᱢᱟᱱᱟᱜ ᱥᱚᱢᱟᱡᱽ ᱦᱩᱭᱩᱜᱼᱟ᱾ ᱢᱮᱱᱠᱷᱟᱱ ᱚᱠᱟᱨᱮ ᱮᱠᱮᱱ ᱟᱯᱱᱟᱨ ᱞᱟᱹᱜᱤᱫ ᱦᱩᱫᱤᱥ ᱥᱮ ᱮᱠᱮᱱ ᱟᱯᱱᱟᱨ ᱜᱮ ᱧᱮᱞᱚᱜᱚᱜ, ᱮᱴᱟᱜ ᱠᱚ ᱫᱚ ᱮᱲᱮ ᱥᱮ ᱯᱚᱥᱲᱟ ᱠᱚ ᱫᱷᱚᱢᱠᱟᱣ ᱠᱟᱛᱮ ᱫᱚᱦᱚ ᱠᱚ ᱢᱮᱱᱟᱜ ᱠᱷᱟᱱ, ᱚᱱᱟ ᱫᱚ ᱢᱤᱫᱴᱮᱱ ᱱᱤᱡᱚᱨ ᱥᱚᱢᱟᱡᱽ ᱠᱟᱱᱟ᱾ ᱱᱤᱡᱚᱨ ᱥᱚᱢᱟᱡᱽ ᱫᱚ ᱪᱮᱫ ᱞᱮᱠᱟ ᱥᱚᱢᱟᱡᱽ ᱠᱟᱱᱟ? ᱚᱠᱟ ᱥᱚᱢᱟᱡᱽ ᱨᱮᱱ ᱦᱚᱲ ᱫᱚ ᱮᱠᱮᱱ ᱟᱯᱱᱟᱨ ᱞᱟᱹᱜᱤᱫ ᱦᱩᱫᱤᱥ ᱢᱮᱱᱟᱜ ᱛᱟᱠᱚ, ᱮᱴᱟᱜ ᱞᱟᱹᱜᱤᱫ ᱫᱚ ᱪᱮᱫ ᱦᱩᱫᱤᱥ ᱜᱮ ᱵᱟᱹᱱᱩᱜ ᱛᱟᱠᱚ᱾ ᱚᱠᱟ ᱥᱚᱢᱟᱡᱽ ᱨᱮᱱ ᱦᱚᱲ ᱫᱚ ᱮᱠᱮᱱ ᱟᱠᱚᱣᱟᱜ ᱜᱮ ᱦᱟᱨᱟ ᱵᱩᱨᱩᱜ ᱠᱚ ᱧᱮᱞᱮᱫ ᱠᱟᱱ, ᱟᱨ ᱮᱴᱟᱜ ᱠᱚᱫᱚ ᱠᱚ ᱯᱚᱥᱲᱟ ᱠᱚᱣᱟ, ᱮᱴᱟᱜ ᱠᱚᱫᱚ ᱠᱚ ᱮᱲᱮ ᱠᱚᱣᱟ, ᱮᱴᱟᱜ ᱠᱚᱫᱚ ᱫᱷᱚᱢᱠᱟᱣ ᱠᱟᱛᱮ ᱟᱠᱚ ᱚᱫᱷᱤᱱ ᱨᱮᱠᱚ ᱫᱚᱦᱚ ᱠᱚᱣᱟ᱾ ᱱᱚᱣᱟ ᱫᱚ ᱢᱤᱫᱴᱮᱱ ᱢᱚᱡᱽ ᱥᱚᱢᱟᱡᱽ ᱫᱚ, ᱢᱤᱫᱴᱮᱱ ᱥᱚᱨᱚᱥ ᱥᱚᱢᱟᱡᱽ ᱫᱚ ᱵᱟᱝ ᱦᱩᱭ ᱫᱟᱲᱮᱭᱟᱜᱼᱟ᱾ ᱟᱫᱚ ᱛᱤᱦᱤᱧ ᱚᱠᱟᱴᱟᱜ ᱥᱚᱢᱟᱡᱽ ᱨᱮᱭᱟᱜ ᱟᱵᱚ ᱫᱚᱵᱚᱱ ᱠᱚᱞᱯᱚᱱᱟᱭᱮᱫ ᱠᱟᱱ, ᱦᱩᱫᱤᱥᱮᱫ ᱠᱟᱱ, ᱫᱚᱨᱥᱚᱱ ᱢᱮᱱᱟᱜ ᱛᱟᱵᱚᱱ, ᱟᱵᱚ ᱫᱚ ᱱᱚᱝᱠᱟᱱ ᱥᱚᱢᱟᱡᱽ ᱨᱮᱭᱟᱜ ᱫᱚᱨᱥᱚᱱ ᱫᱚ ᱵᱟᱹᱱᱩᱜ ᱛᱟᱵᱚᱱᱟ, ᱚᱠᱟᱨᱮ ᱟᱵᱚ ᱫᱚ ᱢᱤᱫ ᱮᱴᱟᱜ ᱠᱚ ᱵᱟᱵᱚᱫ ᱛᱮ ᱪᱮᱫ ᱢᱚᱛᱞᱚᱵ ᱜᱮ ᱵᱟᱝ ᱛᱟᱦᱮᱱ ᱛᱟᱵᱚᱱᱟ᱾ ᱛᱤᱦᱤᱧ ᱤᱧ ᱡᱩᱫᱤ ᱟᱯᱮ ᱠᱚ ᱛᱟᱞᱟᱨᱮ ᱱᱚᱝᱠᱟᱱᱟᱜ ᱠᱟᱛᱷᱟ ᱤᱧ ᱨᱚᱲᱮᱫ ᱠᱟᱱ ᱠᱷᱟᱱ, ᱡᱟᱹᱨᱩᱲ ᱤᱧ ᱨᱮ ᱡᱟᱦᱟᱱᱟᱜ ᱵᱟᱝ ᱡᱟᱦᱟᱱᱟᱜ ᱢᱤᱫᱴᱮᱱ ᱱᱚᱝᱠᱟᱱᱟᱜ ᱦᱩᱫᱤᱥ ᱢᱮᱱᱟᱜᱼᱟ ᱮᱴᱟᱜ ᱦᱚᱲ ᱞᱟᱹᱜᱤᱫ, ᱚᱠᱟᱴᱟᱜ ᱨᱮ ᱤᱧ ᱫᱚ ᱢᱚᱡᱟᱜ ᱧᱮᱞ ᱥᱟᱱᱟᱭᱤᱫᱤᱧ ᱠᱟᱱᱟ᱾ ᱟᱨ ᱚᱱᱟ ᱤᱭᱟᱹ ᱛᱮᱜᱮ ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱟᱵᱚᱫ ᱛᱮ ᱟᱵᱚ ᱫᱚᱵᱚᱱ ᱜᱟᱞᱢᱟᱨᱟᱣ ᱠᱟᱱᱟ᱾ ᱛᱚ ᱢᱤᱫ ᱜᱷᱟᱹᱲᱤᱡ ᱵᱚᱱ ᱧᱮᱞᱟ, ᱮᱱᱟᱱ ᱤᱧ ᱞᱟᱹᱭᱟᱫ ᱵᱚᱱ ᱞᱮᱠᱟ, ᱡᱩᱫᱤ ᱟᱵᱚ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱟᱵᱚᱫ ᱛᱮᱵᱚᱱ ᱦᱩᱫᱤᱥᱮᱫ ᱠᱟᱱ ᱠᱷᱟᱱ, ᱚᱱᱟ ᱥᱚᱢᱟᱡᱽ ᱫᱚ ᱵᱟᱭᱵᱮᱞ ᱥᱟᱶᱛᱮ ᱡᱩᱨᱤᱜ ᱥᱚᱢᱟᱡᱽ ᱦᱩᱭᱩᱜ ᱡᱟᱹᱨᱩᱲ ᱠᱟᱱᱟ᱾ ᱟᱫᱚ ᱚᱱᱟ ᱤᱭᱟᱹᱛᱮ ᱛᱤᱨᱮ ᱟᱵᱚ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱟᱵᱚᱫ ᱛᱮᱵᱚᱱ ᱦᱩᱫᱤᱥᱮᱫ ᱠᱟᱱᱟ, ᱛᱮ ᱵᱟᱭᱵᱮᱞ ᱨᱮ ᱚᱠᱟᱴᱟᱜ ᱥᱚᱢᱟᱡᱽ ᱵᱟᱵᱚᱫ ᱛᱮ ᱚᱞ ᱟᱠᱟᱱ ᱢᱟᱨᱮ ᱱᱤᱭᱚᱢ ᱨᱮ ᱟᱨ ᱱᱟᱣᱟ ᱱᱤᱭᱚᱢ ᱨᱮ, ᱚᱱᱟ ᱪᱮᱫ ᱞᱮᱠᱟᱱᱟᱜ ᱥᱚᱢᱟᱡᱽ ᱠᱟᱱᱟ, ᱚᱱᱟ ᱛᱷᱚᱲᱟ ᱜᱟᱱ ᱵᱟᱰᱟᱭ ᱟᱹᱰᱤ ᱡᱟᱹᱨᱩᱲ ᱜᱮ ᱛᱟᱵᱚᱱᱟ᱾ ᱛᱚᱵᱮ ᱢᱟᱨᱮ ᱱᱤᱭᱚᱢ ᱠᱷᱚᱱ ᱵᱚᱱ ᱧᱮᱞ ᱞᱮᱠᱷᱟᱱ, ᱵᱟᱭᱵᱮᱞ ᱞᱮᱠᱟᱛᱮ ᱥᱚᱢᱟᱡᱽ ᱫᱚ ᱪᱮᱫ ᱠᱟᱱᱟ? ᱡᱩᱫᱤ ᱵᱟᱭᱵᱮᱞ ᱞᱮᱠᱟᱛᱮ ᱥᱚᱢᱟᱡᱽ ᱵᱚᱱ ᱧᱮᱞ ᱞᱮᱠᱷᱟᱱ, ᱚᱱᱟ ᱥᱚᱢᱟᱡᱽ ᱫᱚ ᱤᱥᱥᱚᱨ ᱦᱚᱛᱮᱛᱮ ᱵᱟᱪᱷᱟᱣ ᱚᱪᱚ ᱟᱠᱟᱱ ᱚᱱᱠᱟᱱ ᱦᱚᱲ ᱠᱚᱣᱟᱜ ᱡᱷᱩᱸᱰ ᱠᱟᱱᱟ, ᱚᱠᱚᱭ ᱫᱚ ᱤᱥᱥᱚᱨᱟᱜ ᱟᱹᱫᱷᱤᱱ ᱨᱮᱠᱚ ᱛᱟᱦᱮᱱ ᱠᱟᱱ᱾ ᱢᱟᱨᱮ ᱱᱤᱭᱚᱢ ᱨᱮ ᱚᱠᱟᱴᱟᱜ ᱥᱚᱢᱟᱡᱽ ᱵᱟᱵᱚᱫ ᱛᱮᱵᱚᱱ ᱧᱮᱞᱮᱫ ᱠᱟᱱ, ᱚᱱᱟ ᱥᱚᱢᱟᱡᱽ ᱫᱚ ᱤᱥᱥᱚᱨ ᱦᱚᱛᱮᱛᱮ ᱵᱟᱪᱷᱟᱣ ᱩᱰᱩᱠ ᱟᱠᱟᱱ ᱦᱚᱲ ᱠᱚᱣᱟᱜ ᱢᱤᱫᱴᱮᱱ ᱱᱚᱝᱠᱟᱱ ᱡᱷᱩᱸᱰ, ᱚᱠᱚᱭ ᱫᱚ ᱤᱥᱥᱚᱨ ᱟᱹᱫᱷᱤᱱ ᱨᱮᱠᱚ ᱛᱟᱦᱮᱱ ᱠᱟᱱ ᱟᱨ ᱢᱤᱫ ᱮᱴᱟᱜ ᱠᱚ ᱛᱩᱞᱩᱡ ᱫᱩᱯᱩᱞᱟᱹᱲ ᱥᱮ ᱢᱤᱫ ᱮᱴᱟᱜ ᱠᱚ ᱫᱩᱯᱩᱞᱟᱹᱲ ᱛᱩᱞᱩᱡ ᱤᱥᱥᱚᱨ ᱫᱩᱞᱟᱹᱲᱤ ᱠᱚ ᱪᱮᱫ ᱮᱫ ᱠᱟᱱ᱾ ᱚᱱᱟ ᱥᱚᱢᱟᱡᱽ ᱨᱮᱱ ᱦᱚᱲ ᱫᱚ, ᱥᱮ ᱢᱟᱨᱮ ᱱᱤᱭᱚᱢ ᱨᱮ ᱚᱠᱟᱴᱟᱜ ᱥᱚᱢᱟᱡᱽ ᱵᱚᱱ ᱧᱮᱞᱮᱫ ᱠᱟᱱ, ᱚᱠᱟᱴᱟᱜ ᱥᱚᱢᱟᱡᱽ ᱵᱟᱵᱚᱫ ᱛᱮ ᱤᱥᱥᱚᱨ ᱵᱟᱵᱟ ᱫᱚ ᱢᱤᱫᱴᱮᱱ ᱦᱩᱫᱤᱥ ᱛᱟᱦᱮᱸ ᱠᱟᱱ ᱛᱟᱭ, ᱥᱮ ᱢᱤᱫᱴᱮᱱ ᱮ ᱵᱟᱸᱫᱷᱟᱣ ᱠᱮᱫ, ᱚᱱᱟ ᱫᱚ ᱱᱚᱝᱠᱟᱱᱟᱜ ᱥᱚᱢᱟᱡᱽ ᱛᱟᱦᱮᱸ ᱠᱟᱱᱟ, ᱚᱠᱟᱴᱟᱜ ᱥᱚᱢᱟᱡᱽ ᱨᱮᱱ ᱦᱚᱲ ᱫᱚ ᱢᱤᱫ ᱮᱴᱟᱜ ᱠᱚ ᱫᱩᱯᱩᱞᱟᱹᱲ ᱛᱩᱞᱩᱡ ᱤᱥᱥᱚᱨ ᱫᱩᱞᱟᱹᱲᱤ ᱠᱚ ᱪᱮᱫ ᱮᱫ ᱠᱟᱱ, ᱥᱮ ᱤᱥᱥᱚᱨ ᱵᱟᱵᱟ ᱠᱚ ᱫᱩᱞᱟᱹᱲ ᱤᱫᱤ ᱠᱟᱱ᱾ ᱤᱥᱥᱚᱨ ᱪᱮᱫ ᱞᱮᱠᱟ ᱫᱩᱞᱟᱹᱲᱤ ᱦᱩᱭᱩᱜᱼᱟ ᱢᱮᱱᱛᱮ, ᱚᱱᱟ ᱡᱤᱱᱤᱥ ᱠᱚ ᱪᱮᱫ ᱮᱫ ᱠᱟᱱ, ᱢᱤᱫ ᱛᱮᱠᱚ ᱪᱮᱫ ᱮᱫ ᱠᱟᱱᱟ᱾ ᱟᱪᱪᱷᱟ, ᱢᱟᱨᱮ ᱱᱤᱭᱚᱢ ᱨᱮ ᱤᱥᱥᱚᱨ ᱫᱚ ᱤᱥᱨᱟᱭᱮᱞ ᱠᱚᱭ ᱵᱟᱪᱷᱟᱣ ᱠᱮᱫ ᱠᱚᱣᱟ, ᱡᱮᱢᱚᱱ ᱯᱟᱹᱛᱭᱟᱹᱣ ᱠᱟᱱ ᱦᱚᱲ ᱠᱚᱣᱟᱜ ᱥᱚᱢᱟᱡᱽ ᱮ ᱵᱮᱱᱟᱣ ᱨᱟᱠᱟᱵ ᱛᱮ ᱟᱡᱟᱜ ᱢᱚᱦᱤᱢᱟ ᱟᱨ ᱴᱷᱚᱱᱚᱠ ᱩᱱᱠᱩ ᱦᱚᱛᱮᱛᱮᱭ ᱥᱚᱫᱚᱨ᱾ ᱢᱟᱨᱮ ᱱᱤᱭᱚᱢ ᱨᱮ ᱤᱥᱚᱨ ᱵᱟᱵᱟ ᱵᱚᱱ ᱧᱮᱞᱮ ᱠᱟᱱᱟ, ᱩᱱᱤ ᱫᱚ ᱤᱥᱨᱟᱭᱮᱞ ᱡᱟᱹᱛ ᱠᱚᱭ ᱵᱟᱪᱷᱟᱣ ᱠᱮᱫ ᱠᱚᱣᱟ᱾ ᱟᱨ ᱩᱱᱠᱩ ᱦᱚᱛᱮᱛᱮ ᱢᱤᱫᱴᱮᱱ ᱯᱟᱹᱛᱭᱟᱹᱜ ᱠᱟᱱ ᱦᱚᱲ ᱠᱚᱣᱟᱜ ᱥᱚᱢᱟᱡᱽ ᱮ ᱵᱮᱱᱟᱣ ᱠᱮᱫᱟ᱾ ᱤᱥᱚᱨ ᱨᱮᱠᱚ ᱯᱟᱹᱛᱭᱟᱹᱜ ᱠᱟᱱ ᱦᱚᱲ᱾ ᱢᱟᱨᱮ ᱱᱤᱭᱚᱢ ᱨᱮ ᱚᱠᱟᱴᱟᱜ ᱥᱚᱢᱟᱡᱽ ᱵᱟᱵᱚᱫ ᱛᱮᱵᱚᱱ ᱧᱮᱞᱮᱫ ᱠᱟᱱ, ᱚᱱᱟ ᱥᱚᱢᱟᱡᱽ ᱫᱚ ᱱᱚᱝᱠᱟᱱᱟᱜ ᱥᱚᱢᱟᱡᱽ ᱠᱟᱱᱟ, ᱚᱠᱟᱴᱟᱜ ᱥᱚᱢᱟᱡᱽ ᱨᱮᱱ ᱦᱚᱲ ᱫᱚ ᱡᱤᱣᱮᱫ ᱤᱥᱚᱨ ᱨᱮᱠᱚ ᱯᱟᱹᱛᱭᱟᱹᱜ ᱠᱟᱱᱟ ᱟᱨ ᱩᱱᱠᱩ ᱦᱚᱛᱮᱛᱮ ᱤᱥᱚᱨᱟᱜ ᱢᱚᱦᱤᱢᱟ ᱟᱨ ᱴᱷᱚᱱᱚᱠ ᱫᱚ ᱦᱩᱭᱩᱜ ᱠᱟᱱᱟ᱾ ᱟᱨ ᱚᱱᱟ ᱫᱚ ᱪᱮᱫᱟᱜ? ᱡᱮᱢᱚᱱ ᱚᱱᱟ ᱧᱮᱞᱛᱮ ᱮᱴᱟᱜ ᱡᱟᱹᱛ ᱨᱮᱱ ᱦᱚᱲ ᱠᱚᱣᱟᱜ ᱢᱚᱱᱮ ᱤᱥᱚᱨ ᱫᱚ ᱟᱡ ᱥᱮᱫ ᱮ ᱚᱨ ᱫᱟᱲᱮᱭᱟᱜᱼᱟ᱾ ᱛᱤᱱᱨᱮ ᱟᱡ ᱨᱮᱱ ᱵᱟᱪᱷᱟᱣ ᱦᱚᱲ ᱤᱥᱨᱟᱭᱮᱞ ᱠᱚ ᱦᱚᱛᱮᱛᱮ ᱟᱡ ᱟᱜ ᱢᱚᱦᱤᱢᱟ ᱟᱨ ᱴᱷᱚᱱᱚᱠ ᱤᱥᱚᱨ ᱵᱟᱵᱟ ᱫᱚ ᱮ ᱥᱚᱫᱚᱨ ᱠᱮᱫᱟ, ᱛᱚᱵᱮ ᱮᱴᱟᱜ ᱦᱚᱲ ᱠᱚᱫᱚ ᱩᱱᱠᱩ ᱠᱚ ᱧᱮᱞ ᱠᱮᱫ ᱠᱚᱣᱟ ᱟᱨ ᱠᱚ ᱵᱟᱰᱟᱭ ᱠᱮᱫᱟ ᱡᱮ ᱱᱩᱠᱩ ᱦᱚᱲ ᱫᱚ ᱟᱞᱮ ᱠᱷᱚᱱ ᱠᱚ ᱵᱷᱮᱜᱟᱨ ᱜᱮᱭᱟ, ᱱᱩᱠᱩᱣᱟᱜ ᱯᱟᱹᱛᱭᱟᱹᱣ ᱵᱷᱮᱜᱟᱨ ᱜᱮᱛᱟ ᱠᱚᱣᱟ, ᱱᱩᱠᱩᱣᱟᱜ ᱫᱷᱟᱨᱟ ᱫᱩᱥᱛᱩᱨ ᱛᱷᱚᱲᱟ ᱵᱷᱮᱜᱟᱨ ᱧᱚᱜ ᱜᱮᱛᱟ ᱠᱚᱣᱟ, ᱱᱩᱠᱩᱣᱟᱜ ᱫᱮᱣᱟ ᱥᱮᱵᱟ ᱵᱷᱮᱜᱟᱨ ᱧᱚᱜ ᱜᱮᱛᱟ ᱠᱚᱣᱟ, ᱱᱩᱠᱩᱣᱟᱜ ᱠᱟᱹᱢᱤ ᱠᱟᱹᱥᱱᱤ ᱵᱷᱮᱜᱟᱨ ᱧᱚᱜ ᱜᱮᱛᱟ ᱠᱚᱣᱟ᱾ ᱟᱨ ᱡᱩᱫᱤ ᱮᱠᱥᱚᱫᱩᱥ ᱚᱱᱟ ᱨᱮᱭᱟᱜ 33 ᱦᱟᱹᱴᱤᱧ 15 ᱟᱨ 16 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞ ᱞᱮᱠᱷᱟᱱ ᱡᱮ ᱢᱚᱥᱮ ᱫᱚ ᱤᱥᱥᱚᱨ ᱴᱷᱮᱱ ᱮ ᱠᱚᱭ ᱠᱮᱫᱟ, ᱱᱮᱦᱚᱨ ᱠᱮᱫᱟ ᱡᱮ ᱟᱢ ᱡᱩᱫᱤ ᱤᱧ ᱥᱟᱶᱛᱮ ᱵᱟᱢ ᱪᱟᱞᱟᱜ ᱠᱷᱟᱱ, ᱤᱧ ᱫᱚ ᱱᱚᱰᱮ ᱠᱷᱚᱱ ᱟᱨ ᱞᱟᱦᱟ ᱥᱮᱫ ᱵᱟᱹᱧ ᱪᱟᱞᱟᱜᱼᱟ᱾ ᱟᱨ ᱪᱮᱫ ᱮ ᱢᱮᱱ ᱠᱮᱫᱟ 16 ᱠᱟᱹᱞᱤ ᱨᱮ? ᱟᱞᱮ ᱥᱟᱶᱛᱮᱢ ᱪᱟᱞᱟᱜ ᱛᱮ ᱤᱧ ᱟᱨ ᱟᱢᱨᱮᱱ ᱦᱚᱲ ᱠᱚ ᱫᱷᱟᱹᱨᱛᱤ ᱨᱮ ᱢᱮᱱᱟᱜ ᱠᱚ ᱥᱟᱱᱟᱢ ᱡᱟᱹᱛ ᱨᱮᱱ ᱠᱚ ᱠᱷᱚᱱ ᱞᱮ, ᱱᱚᱰᱮ ᱚᱞ ᱟᱠᱟᱱᱟ ᱵᱮᱞᱚᱠᱚᱜᱼᱟ, ᱥᱮ ᱦᱤᱱᱫᱤ ᱛᱮᱫᱚ ᱚᱞ ᱟᱠᱟᱱᱟ ᱡᱮᱢᱚᱱ ᱩᱱᱠᱩ ᱫᱚ ᱵᱷᱮᱜᱟᱨ ᱠᱚ ᱧᱮᱞᱚᱜ᱾ ᱴᱷᱤᱠ ᱜᱮᱭᱟ? ᱛᱤᱱᱨᱮ ᱤᱥᱥᱚᱨ ᱵᱟᱵᱟ ᱫᱚ ᱩᱱᱠᱩ ᱥᱟᱶᱛᱮ, ᱤᱥᱨᱟᱭᱮᱞ ᱠᱚ ᱥᱟᱶᱛᱮ ᱮ ᱛᱟᱦᱮᱱ ᱠᱟᱱᱟ, ᱮᱴᱟᱜ ᱦᱚᱲ ᱠᱚ ᱧᱮᱞ ᱞᱮᱠᱷᱟᱱ, ᱮᱴᱟᱜ ᱦᱚᱲ ᱠᱚ ᱵᱟᱰᱟᱭ ᱢᱟ ᱡᱮᱢᱚᱱ ᱡᱮ ᱱᱩᱠᱩ ᱫᱚ ᱠᱚ ᱵᱷᱮᱜᱟᱨ ᱜᱮᱭᱟ, ᱟᱞᱮ ᱠᱷᱚᱱ ᱠᱚ ᱵᱷᱮᱜᱟᱨ ᱜᱮᱭᱟ᱾ ᱢᱟᱨᱮ ᱱᱤᱭᱚᱢ ᱨᱮ ᱟᱹᱰᱤ ᱟᱭᱢᱟ ᱱᱤᱭᱟᱹ ᱚᱠᱛᱮ ᱨᱮ ᱤᱧ ᱫᱤᱥᱟᱹᱭᱮᱫᱟ, ᱛᱤᱨᱮ ᱱᱮᱵᱩᱠᱟᱫᱱᱮᱥᱟᱨ ᱨᱟᱡᱟ ᱩᱱᱤ ᱫᱚ ᱠᱩᱠᱢᱩ ᱮ ᱧᱮᱞ ᱠᱮᱫᱟ, ᱩᱱᱤ ᱫᱚ ᱟᱭᱟᱜ ᱠᱩᱠᱢᱩ ᱟᱨ ᱚᱱᱟ ᱵᱷᱮᱫ ᱞᱟᱹᱭ ᱞᱟᱹᱜᱤᱫ ᱚᱱᱟ ᱫᱤᱥᱚᱢ ᱨᱮᱱ ᱯᱚᱱᱰᱤᱛ ᱠᱚ, ᱚᱱᱟ ᱫᱤᱥᱚᱢ ᱨᱮᱱ ᱟᱹᱠᱤᱞᱟᱱ ᱦᱚᱲ ᱠᱚ ᱮ ᱦᱚᱦᱚᱣᱟᱫ ᱠᱚᱣᱟ᱾ ᱟᱨ ᱩᱱᱠᱩ ᱫᱚ ᱪᱮᱫ ᱠᱚ ᱢᱮᱱ ᱠᱮᱫᱟ? ᱱᱚᱣᱟ ᱠᱟᱛᱷᱟ ᱫᱚ ᱚᱠᱚᱭ ᱫᱮᱵ ᱠᱟᱱᱟ ᱠᱚ, ᱩᱱᱠᱩ ᱠᱚ ᱞᱟᱹᱭ ᱫᱟᱲᱮᱭᱟᱜᱼᱟ᱾ ᱮᱱᱛᱮ ᱢᱤᱫᱴᱮᱱ ᱢᱟᱱᱣᱟ ᱢᱚᱱᱮ ᱫᱚ ᱢᱤᱫᱴᱮᱱ ᱢᱟᱱᱣᱟ ᱫᱚ ᱵᱟᱭ ᱞᱟᱹᱭ ᱫᱟᱲᱮᱭᱟᱜᱼᱟ, ᱚᱱᱟ ᱫᱚ ᱫᱮᱣᱛᱟ ᱠᱚᱣᱟᱜ ᱠᱟᱹᱢᱤ ᱠᱟᱱᱟ᱾ ᱟᱨ ᱩᱱᱠᱩ ᱫᱮᱣᱛᱟ ᱫᱚ ᱢᱟᱱᱣᱟ ᱠᱚ ᱛᱟᱞᱟᱨᱮ ᱫᱚ ᱵᱟᱠᱚ ᱛᱟᱦᱮᱱ ᱠᱟᱱᱟ᱾ ᱱᱚᱣᱟ ᱫᱚ ᱚᱠᱚᱭᱟᱜ ᱯᱟᱹᱛᱭᱟᱹᱣ ᱛᱟᱦᱮᱸ ᱠᱟᱱᱟ? ᱚᱠᱚᱭ ᱫᱚ ᱡᱤᱣᱮᱫ ᱤᱥᱥᱚᱨ ᱵᱟᱠᱚ ᱵᱟᱰᱟᱭ ᱠᱟᱫᱮ ᱛᱟᱦᱮᱸ ᱠᱟᱱ, ᱢᱮᱱᱠᱷᱟᱱ ᱫᱟᱱᱤᱭᱮᱞ ᱟᱨ ᱩᱱᱤ ᱨᱮᱱ ᱜᱟᱛᱮ ᱠᱚᱣᱟᱜ ᱯᱟᱹᱛᱭᱟᱹᱣ ᱫᱚ ᱩᱱᱠᱩ ᱠᱷᱚᱱ ᱵᱷᱮᱜᱟᱨ ᱜᱮ ᱛᱟᱦᱮᱸ ᱠᱟᱱᱟ᱾ ᱟᱨ ᱫᱟᱱᱤᱭᱮᱞ ᱫᱚ ᱛᱤᱨᱮ ᱱᱚᱣᱟ ᱠᱟᱛᱷᱟ ᱠᱚ ᱞᱟᱹᱭ ᱟᱫᱮᱭᱟ, ᱟᱨ ᱩᱱᱤ ᱫᱚ ᱮ ᱠᱚᱭ ᱠᱮᱫᱟ, ᱟᱨ ᱤᱥᱥᱚᱨ ᱵᱟᱵᱟ ᱮ ᱱᱮᱦᱚᱨ ᱟᱫᱮᱭᱟ, ᱡᱮᱢᱚᱱ ᱱᱚᱣᱟ ᱵᱷᱮᱫ ᱠᱟᱛᱷᱟ ᱟᱢ ᱫᱚ ᱮᱢ ᱞᱟᱹᱭᱟᱹᱧ᱾ ᱟᱨ ᱤᱥᱥᱚᱨ ᱵᱟᱵᱟ ᱫᱚ ᱩᱱᱤ ᱟᱡ ᱟᱜ, ᱥᱮ ᱫᱟᱱᱤᱭᱮᱞ ᱚᱱᱟ ᱵᱷᱮᱫ ᱠᱟᱛᱷᱟ ᱮ ᱞᱟᱹᱭ ᱟᱫᱮᱭᱟ᱾ ᱟᱨ ᱚᱱᱠᱟ ᱞᱮᱠᱟᱛᱮ ᱱᱮᱵᱩᱠᱟᱫᱱᱮᱥᱟᱨ ᱨᱟᱡᱟ ᱫᱚ ᱮ ᱵᱟᱰᱟᱭ ᱠᱮᱫᱟ᱾ ᱧᱮᱞ ᱢᱮ, ᱚᱱᱟ ᱫᱤᱥᱚᱢ ᱨᱮᱱ ᱦᱚᱲ ᱠᱚ ᱟᱹᱰᱤ ᱯᱩᱥᱴᱟᱹᱣ ᱛᱮᱠᱚ ᱵᱟᱰᱟᱭ ᱠᱮᱫᱟ ᱡᱮ ᱱᱩᱭ ᱫᱟᱱᱤᱭᱮᱞ ᱚᱠᱚᱭ ᱡᱤᱣᱮᱫ ᱤᱥᱥᱚᱨ ᱵᱟᱵᱟ ᱮ ᱫᱮᱵᱟ ᱥᱮᱵᱟᱣᱟᱭ ᱠᱟᱱ, ᱟᱨ ᱩᱱᱤ ᱨᱮᱱ ᱤᱥᱥᱚᱨ ᱵᱟᱵᱟ, ᱩᱱᱤ ᱫᱚ ᱟᱞᱮ ᱨᱮᱱ ᱤᱥᱥᱚᱨ ᱠᱷᱚᱱ ᱫᱚᱭ ᱡᱩᱫᱟᱹ ᱜᱮᱭᱟ᱾ ᱟᱨ ᱱᱩᱭ ᱦᱚᱲᱟᱜ ᱥᱮ ᱱᱩᱠᱩ ᱦᱚᱲᱟᱜ ᱯᱟᱹᱛᱭᱟᱹᱣ ᱫᱚ ᱟᱞᱮ ᱠᱷᱚᱱ ᱫᱚ ᱵᱷᱮᱜᱟᱨ ᱜᱮᱛᱟ ᱠᱚᱣᱟ᱾ ᱟᱫᱚ ᱢᱟᱨᱮ ᱱᱤᱭᱚᱢ ᱨᱮ ᱚᱱᱟ ᱥᱚᱢᱟᱡᱽ ᱚᱠᱟᱴᱟᱜ ᱤᱥᱥᱚᱨ ᱵᱟᱵᱟ ᱵᱮᱱᱟᱣ ᱠᱮᱫ, ᱚᱱᱟ ᱥᱚᱢᱟᱡᱽ ᱨᱮᱱ ᱦᱚᱲ ᱠᱚᱫᱚ ᱮᱴᱟᱜ ᱦᱚᱲ ᱠᱷᱚᱱ ᱩᱱᱠᱩ ᱫᱚ ᱟᱹᱰᱤ ᱛᱮᱫ ᱵᱷᱮᱜᱟᱨ ᱧᱮᱞᱚᱜ ᱦᱚᱲ ᱮ ᱵᱮᱱᱟᱣ ᱠᱮᱫ ᱠᱚᱣᱟ, ᱥᱮ ᱩᱱᱠᱩ ᱫᱚ ᱱᱚᱝᱠᱟᱱ ᱯᱟᱹᱛᱭᱟᱹᱜ ᱦᱚᱲ ᱠᱚ ᱮ ᱵᱮᱱᱟᱣ ᱠᱮᱫ ᱠᱚᱣᱟ, ᱚᱠᱚᱭ ᱫᱚ ᱟᱠᱚ ᱟᱰᱮᱯᱟᱥᱮ ᱨᱮᱱ ᱦᱚᱲ ᱠᱷᱚᱱ ᱵᱷᱮᱜᱟᱨ ᱜᱮᱠᱚ ᱛᱟᱦᱮᱸ ᱠᱟᱱ᱾ ᱟᱨ ᱵᱚᱱ ᱧᱮᱞ ᱮᱫᱟ ᱢᱟᱨᱮ ᱱᱤᱭᱚᱢ ᱨᱮ, ᱛᱤᱨᱮ ᱤᱥᱨᱟᱭᱮᱞ ᱥᱚᱢᱟᱡᱽ ᱨᱮᱱ ᱦᱚᱲ ᱠᱚᱫᱚ ᱤᱥᱥᱚᱨᱟᱜ ᱦᱩᱠᱩᱢ ᱵᱟᱛᱟᱣ ᱛᱩᱞᱩᱡ ᱢᱤᱫ ᱮᱴᱟᱜ ᱠᱚ ᱫᱩᱞᱟᱹᱲ ᱮᱱᱟ, ᱩᱱᱨᱮ ᱩᱱᱠᱩ ᱫᱚ ᱤᱥᱥᱚᱨ ᱮ ᱵᱷᱚᱨᱟᱜ ᱠᱚᱣᱟ᱾ ᱵᱚᱱ ᱧᱮᱞ ᱮᱫᱟ, ᱛᱤᱨᱮ ᱩᱱᱠᱩ ᱫᱚ ᱤᱥᱥᱚᱨ ᱵᱟᱵᱟᱣᱟᱜ ᱦᱩᱠᱩᱢ ᱠᱚ ᱵᱟᱛᱟᱣ ᱠᱮᱫᱟ᱾ ᱟᱨ ᱩᱱᱤᱭᱟᱜ ᱦᱩᱠᱩᱢ ᱫᱚ ᱪᱮᱫ ᱛᱟᱦᱮᱸ ᱠᱟᱱᱟ? ᱡᱮᱢᱚᱱ ᱢᱤᱫ ᱮᱴᱟᱜ ᱠᱚ ᱥᱟᱶ ᱛᱮᱠᱚ ᱫᱩᱯᱩᱞᱟᱹᱲ, ᱤᱥᱥᱚᱨ ᱚᱠᱟᱭ ᱦᱩᱠᱩᱢ ᱟᱠᱟᱫ ᱠᱚ ᱛᱟᱦᱮᱸ ᱠᱟᱱᱟ, ᱚᱱᱟ ᱠᱚ ᱡᱮᱢᱚᱱ ᱠᱚ ᱵᱟᱛᱟᱣ᱾ ᱟᱨ ᱛᱤᱱᱨᱮ ᱩᱱᱤᱭᱟᱜ ᱦᱩᱠᱩᱢ ᱠᱚ ᱵᱟᱛᱟᱣ ᱠᱮᱫᱟ, ᱩᱱᱠᱩ ᱫᱚ ᱤᱥᱥᱚᱨ ᱥᱮ ᱩᱱᱠᱩᱣᱟᱜ ᱫᱚ ᱤᱥᱥᱚᱨᱟᱜ ᱵᱷᱚᱨ ᱠᱚ ᱧᱮᱞ ᱠᱮᱫᱟ᱾ ᱟᱨ ᱛᱤᱨᱮ ᱩᱱᱠᱩ ᱫᱚ ᱤᱥᱥᱚᱨᱟᱜ ᱦᱩᱠᱩᱢ ᱠᱚ ᱵᱮᱵᱟᱛᱟᱣ ᱠᱮᱫᱟ, ᱟᱨ ᱢᱤᱫ ᱮᱴᱟᱜ ᱠᱚᱨᱮ ᱠᱚ ᱚᱛᱛᱟᱪᱟᱨ ᱠᱮᱫᱟ, ᱥᱮ ᱢᱤᱫ ᱮᱴᱟᱜ ᱠᱚ ᱥᱟᱶᱛᱮ ᱩᱱᱠᱩ ᱫᱚᱠᱚ ᱵᱮᱦᱚᱠ ᱠᱮᱫ ᱠᱚᱣᱟ, ᱥᱮ ᱩᱱᱠᱩ ᱫᱚ ᱢᱤᱫ ᱮᱴᱟᱜ ᱠᱚ ᱚᱠᱟ ᱞᱮᱠᱟ ᱵᱮᱣᱦᱟᱨ ᱡᱟᱹᱨᱩᱲ ᱛᱟᱦᱮᱸ ᱠᱟᱱ, ᱚᱱᱠᱟ ᱵᱟᱝ ᱵᱮᱣᱦᱟᱨ ᱠᱟᱛᱮ ᱩᱱᱠᱩ ᱥᱚᱸᱜᱮ ᱵᱟᱹᱲᱤᱡ ᱠᱚ ᱵᱮᱣᱦᱟᱨ ᱠᱮᱫᱟ ᱟᱯᱱᱟᱨ ᱨᱮᱱ ᱦᱚᱲ ᱠᱚ ᱥᱟᱶᱛᱮ᱾ ᱛᱚᱵᱮ ᱤᱥᱥᱚᱨ ᱵᱟᱵᱟ ᱫᱚ ᱪᱮᱫ ᱮ ᱪᱤᱠᱟ ᱠᱮᱫᱟ? ᱩᱱᱠᱩ ᱮ ᱥᱟᱹᱡᱟᱹᱭ ᱠᱮᱫ ᱠᱚᱣᱟ᱾ ᱟᱨ ᱟᱹᱰᱤ ᱟᱭᱢᱟ ᱡᱟᱭᱜᱟ ᱨᱮᱵᱚᱱ ᱧᱮᱞ ᱮᱫᱟ, ᱩᱱᱠᱩ ᱫᱚ ᱵᱟᱹᱜᱤ ᱦᱟᱛᱟᱲᱟᱫ ᱠᱚᱣᱟ᱾ ᱢᱟ ᱟᱪᱪᱷᱟ, ᱟᱯᱮ ᱪᱮᱫ ᱯᱮ ᱢᱮᱱᱫᱟ? ᱟᱯᱮᱭᱟᱜ ᱥᱟᱱᱟ ᱞᱮᱠᱟ ᱪᱤᱠᱟᱭ ᱯᱮ, ᱤᱧ ᱫᱚ ᱟᱯᱮ ᱛᱩᱞᱩᱡ ᱫᱚ ᱵᱟᱹᱱᱩᱧᱟ᱾ ᱟᱨ ᱛᱤᱱᱨᱮ ᱤᱥᱥᱚᱨ ᱵᱟᱵᱟ ᱫᱚ ᱩᱱᱠᱩ ᱮ ᱵᱟᱹᱜᱤᱭᱟᱫ ᱠᱚᱣᱟ, ᱩᱱᱠᱩ ᱫᱚ ᱟᱹᱰᱤ ᱟᱭᱢᱟ ᱨᱚᱠᱚᱢ ᱢᱩᱥᱠᱤᱞᱟᱜ ᱨᱮ ᱩᱱᱠᱩ ᱫᱚᱠᱚ ᱯᱟᱲᱟᱣ ᱮᱱᱟ᱾ ᱱᱚᱜᱼᱚ ᱱᱟ ᱵᱚᱱ ᱧᱮᱞ ᱮᱫᱟ ᱢᱟᱨᱮ ᱱᱤᱭᱚᱢ ᱨᱮᱭᱟᱜ ᱥᱚᱢᱟᱡᱽ᱾ ᱠᱷᱟᱴᱚ ᱛᱮ ᱤᱧ ᱞᱟᱹᱭ ᱟᱵᱚᱱ ᱠᱟᱱᱟ᱾ ᱱᱤᱛᱚᱜ ᱫᱚ ᱱᱟᱣᱟ ᱱᱤᱭᱚᱢ ᱨᱮᱭᱟᱜ ᱥᱚᱢᱟᱡᱽ ᱵᱚᱱ ᱧᱮᱞᱟ, ᱚᱠᱟᱴᱟᱜ ᱫᱚ ᱠᱷᱨᱤᱥᱴᱟᱱ ᱥᱚᱢᱟᱡᱽ ᱥᱮ ᱤᱥᱟᱹᱭ ᱥᱚᱢᱟᱡᱽ ᱵᱚᱱ ᱢᱮᱛᱟᱜ ᱠᱟᱱ᱾ ᱛᱚᱵᱮ ᱱᱚᱣᱟ ᱤᱥᱟᱹᱭ ᱥᱚᱢᱟᱡᱽ ᱫᱚ ᱪᱮᱫ ᱞᱮᱠᱟᱱᱟᱜ ᱥᱚᱢᱟᱡᱽ ᱠᱟᱱᱟ, ᱚᱱᱟ ᱵᱟᱵᱚᱫ ᱛᱮ ᱢᱤᱫ ᱜᱷᱟᱹᱲᱤ ᱵᱚᱱ ᱜᱟᱞᱢᱟᱨᱟᱣᱟ᱾ ᱱᱟᱣᱟ ᱱᱤᱭᱚᱢ ᱨᱮ ᱯᱟᱹᱛᱭᱟᱹᱣ ᱠᱟᱱ ᱦᱚᱲ ᱠᱚᱣᱟᱜ ᱢᱤᱫᱴᱮᱱ ᱱᱟᱣᱟ ᱥᱚᱢᱟᱡᱽ ᱵᱚᱱ ᱧᱮᱞ ᱮᱫᱟ᱾ ᱯᱟᱹᱛᱭᱟᱹᱣ ᱠᱟᱱ ᱦᱚᱲ ᱠᱚ, ᱚᱠᱚᱭ ᱨᱮ ᱯᱟᱹᱛᱭᱟᱹᱣ ᱠᱟᱱ ᱦᱚᱲ ᱠᱚ? ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱠᱟᱱ ᱦᱚᱲ ᱠᱚᱣᱟᱜ ᱢᱤᱫᱴᱮᱱ ᱱᱟᱣᱟ ᱥᱚᱢᱟᱡᱽ ᱵᱚᱱ ᱧᱮᱞ ᱮᱫᱟ᱾ ᱢᱟᱨᱮ ᱱᱤᱭᱚᱢ ᱠᱷᱚᱱ ᱦᱚᱸ ᱛᱷᱚᱲᱟ ᱜᱟᱱ ᱵᱷᱮᱜᱟᱨ ᱱᱚᱰᱮ ᱵᱚᱱ ᱧᱮᱞ ᱫᱟᱲᱮᱭᱟᱜᱼᱟ᱾ ᱟᱨ ᱚᱱᱟ ᱥᱚᱢᱟᱡᱽ ᱫᱚ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱦᱚᱛᱮᱛᱮ ᱵᱮᱱᱟᱣ ᱨᱟᱠᱟᱵ ᱞᱮᱱᱟ᱾ ᱚᱱᱟ ᱥᱚᱢᱟᱡᱽ ᱨᱮ ᱢᱤᱫ ᱵᱟᱨ ᱱᱚᱝᱠᱟᱱ ᱵᱮᱥᱤᱠ ᱯᱨᱤᱱᱥᱤᱯᱟᱞ ᱥᱮ ᱥᱤᱫᱽᱫᱷᱟᱱᱛ ᱠᱚ ᱛᱟᱦᱮᱸ ᱠᱟᱱᱟ, ᱚᱠᱟᱛᱮ ᱩᱱᱠᱩ ᱫᱚ ᱢᱤᱫᱴᱮᱱ ᱠᱮᱴᱮᱡ ᱥᱚᱢᱟᱡᱽ ᱠᱚ ᱛᱤᱸᱜᱩ ᱫᱟᱲᱮᱭᱟᱫᱟ᱾ ᱛᱚᱵᱮ ᱯᱨᱚᱵᱷᱩ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱚᱠᱟᱴᱟᱜ ᱥᱚᱢᱟᱡᱽ ᱠᱚ ᱵᱮᱱᱟᱣ ᱠᱮᱫ, ᱵᱤᱥᱣᱟᱹᱥᱤ ᱠᱚᱣᱟᱜ ᱥᱚᱢᱟᱡᱽ, ᱱᱟᱣᱟ ᱥᱚᱢᱟᱡᱽ, ᱚᱱᱟ ᱥᱚᱢᱟᱡᱽ ᱨᱮ ᱢᱤᱫ ᱵᱟᱨ ᱥᱤᱫᱽᱫᱷᱟᱱᱛ ᱥᱮ ᱯᱨᱤᱱᱥᱤᱯᱟᱞ ᱚᱠᱟ ᱵᱚᱱ ᱧᱮᱞᱮᱫ ᱠᱟᱱ, ᱚᱱᱟ ᱯᱨᱤᱱᱥᱤᱯᱟᱞ ᱥᱮ ᱚᱱᱟ ᱥᱤᱫᱽᱫᱷᱟᱱᱛ ᱤᱭᱟᱹ ᱛᱮᱜᱮ ᱩᱱᱠᱩ ᱫᱚ ᱢᱤᱫᱴᱮᱱ ᱠᱮᱴᱮᱡ ᱥᱚᱢᱟᱡᱽ, ᱢᱤᱫᱴᱮᱱ ᱠᱟᱡᱟᱠ ᱥᱚᱢᱟᱡᱽ ᱩᱱᱠᱩ ᱫᱚᱠᱚ ᱛᱤᱸᱜᱩ ᱫᱟᱲᱮᱭᱟᱫᱟ᱾ ᱟᱫᱚ ᱱᱚᱣᱟ ᱠᱚᱵᱚᱱ ᱧᱮᱞᱟ, ᱡᱮᱢᱚᱱ ᱟᱵᱚ ᱚᱠᱟᱴᱟᱜ ᱥᱚᱢᱟᱡᱽ ᱨᱮᱭᱟᱜ ᱵᱚᱱ ᱠᱚᱞᱯᱚᱱᱟᱭᱮᱫ ᱠᱟᱱ, ᱡᱮᱢᱚᱱ ᱚᱱᱠᱟᱱᱟᱜ ᱥᱚᱢᱟᱡᱽ ᱡᱮᱢᱚᱱ ᱟᱵᱚ ᱦᱚᱸᱵᱚᱱ ᱛᱤᱸᱜᱩ ᱫᱟᱲᱮᱭᱟᱜ, ᱚᱠᱟᱴᱟᱜ ᱥᱚᱢᱟᱡᱽ ᱫᱚ ᱯᱨᱚᱵᱷᱩ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱛᱤᱸᱜᱩ ᱠᱮᱫᱟ᱾ ᱥᱩᱨ ᱫᱤᱱ ᱞᱟᱦᱟ ᱜᱮ ᱛᱤᱱᱨᱮ ᱦᱚᱲ ᱦᱚᱯᱚᱱᱟᱜ ᱥᱚᱢᱟᱡᱽ ᱵᱟᱵᱚᱫ ᱛᱮ ᱢᱤᱫᱴᱮᱱ ᱥᱟᱱᱛᱟᱞ ᱯᱚᱞᱤᱴᱤᱠᱟᱞ ᱞᱤᱰᱟᱨᱟᱜ ᱵᱷᱤᱰᱤᱭᱳ ᱤᱧ ᱧᱮᱞ ᱠᱮᱫᱟ᱾ ᱟᱨ ᱩᱱᱤ ᱥᱟᱱᱛᱟᱞ ᱥᱚᱢᱟᱡᱽ ᱵᱟᱵᱚᱫ ᱛᱮ ᱢᱮᱱᱮᱫ ᱠᱟᱱ ᱛᱟᱦᱮᱸ ᱠᱟᱱᱟ, ᱛᱤᱱ ᱫᱷᱟᱹᱵᱤᱡ ᱟᱵᱚ ᱫᱚ ᱥᱮ ᱛᱤᱱ ᱫᱷᱟᱹᱵᱤᱡ ᱟᱵᱚᱣᱟᱜ ᱥᱚᱢᱟᱡᱽ ᱨᱮ ᱨᱩᱢᱩᱜ ᱟᱨ ᱵᱩᱞᱩᱜ ᱮᱠᱮᱱ ᱛᱟᱦᱮᱱᱟ, ᱛᱚᱵᱮ ᱫᱚ ᱟᱵᱚ ᱫᱚ ᱵᱟᱵᱚᱱ ᱩᱱᱱᱚᱛᱤ ᱫᱟᱲᱮᱭᱟᱜᱼᱟ᱾ ᱟᱨ ᱩᱱᱤ ᱫᱚ ᱟᱹᱰᱤ ᱟᱭᱢᱟ ᱠᱟᱛᱷᱟ ᱮ ᱨᱚᱲᱮᱫ ᱠᱟᱱ ᱛᱟᱦᱮᱸ ᱠᱟᱱᱟ᱾ ᱚᱱᱟ ᱠᱟᱛᱷᱟ ᱜᱮ, ᱤᱧᱟᱹᱜ ᱠᱟᱛᱷᱟ ᱫᱚ ᱵᱟᱝ ᱠᱟᱱᱟ, ᱩᱱᱤᱭᱟᱜ ᱠᱟᱛᱷᱟ ᱤᱧ ᱨᱚᱲ ᱮᱫᱟ, ᱧᱩᱛᱩᱢ ᱵᱟᱹᱧ ᱧᱩᱢ ᱮᱫᱟ᱾ ᱢᱮᱱᱠᱷᱟᱱ ᱩᱱᱤ ᱫᱚ ᱮ ᱢᱮᱱᱮᱫ ᱠᱟᱱ ᱛᱟᱦᱮᱸ ᱠᱟᱱᱟ, ᱟᱵᱚ ᱫᱚ ᱟᱵᱚᱨᱮᱱ ᱵᱚᱸᱜᱟ ᱠᱚ ᱦᱟᱺᱰᱤ ᱵᱚᱱ ᱪᱚᱰᱚᱨ ᱟᱠᱚᱣᱟ ᱟᱨ ᱟᱵᱚ ᱦᱚᱸᱵᱚᱱ ᱧᱩᱭᱟ᱾ ᱟᱫᱚ ᱩᱱᱤ ᱫᱚ ᱱᱚᱝᱠᱟ ᱮ ᱨᱚᱲᱮᱫ ᱠᱟᱱ ᱛᱟᱦᱮᱸ ᱠᱟᱱᱟ, ᱟᱵᱚᱨᱮᱱ ᱵᱚᱸᱜᱟ ᱚᱠᱚᱭ ᱵᱚᱱ ᱪᱚᱰᱚᱨ ᱟᱠᱚ ᱠᱟᱱ, ᱩᱱᱠᱩ ᱦᱚᱸᱠᱚ ᱧᱩ ᱵᱩᱞᱩᱜᱼᱟ ᱟᱨ ᱟᱵᱚ ᱦᱚᱸᱵᱚᱱ ᱧᱩ ᱵᱩᱞᱩᱜᱼᱟ᱾ ᱟᱫᱚ ᱱᱩᱠᱩ ᱵᱩᱞ ᱦᱚᱲ ᱦᱚᱛᱮᱛᱮ ᱪᱮᱫ ᱡᱟᱦᱟᱱᱟᱜ ᱵᱷᱟᱜᱮᱭᱟᱜ ᱥᱚᱢᱟᱡᱽ ᱨᱮ ᱦᱩᱭ ᱫᱟᱲᱮᱭᱟᱜᱼᱟ? ᱥᱟᱹᱨᱤᱜᱮ ᱟᱹᱰᱤ ᱢᱟᱨᱟᱝ ᱠᱚᱥᱪᱮᱱ ᱩᱱᱤ ᱮ ᱛᱤᱸᱜᱩ ᱠᱮᱫᱟ᱾ ᱛᱮᱦᱮᱧ ᱱᱚᱣᱟ ᱫᱚᱥᱟ ᱟᱵᱚ ᱫᱚᱵᱚᱱ ᱧᱮᱞ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱚᱠᱟᱴᱟᱜ ᱥᱚᱢᱟᱡᱽ ᱮ ᱛᱤᱸᱜᱩ ᱠᱮᱫ, ᱚᱱᱟ ᱥᱚᱢᱟᱡᱽ ᱫᱚ ᱪᱮᱫ ᱞᱮᱠᱟᱱ ᱥᱚᱢᱟᱡᱽ ᱛᱟᱦᱮᱸ ᱠᱟᱱᱟ, ᱚᱱᱟ ᱥᱚᱢᱟᱡᱽ ᱨᱮᱭᱟᱜ ᱥᱤᱫᱽᱫᱷᱟᱱᱛ ᱫᱚ ᱪᱮᱫ ᱠᱚ ᱛᱟᱦᱮᱸ ᱠᱟᱱᱟ, ᱚᱱᱟ ᱠᱚ ᱡᱮᱢᱚᱱ ᱵᱚᱱ ᱵᱩᱡᱷᱟᱹᱣ ᱢᱟ᱾ ᱟᱨ ᱡᱮᱢᱚᱱ ᱢᱤᱫᱴᱮᱱ ᱱᱚᱝᱠᱟᱱ ᱱᱤᱡᱚᱨ ᱥᱚᱢᱟᱡᱽ ᱫᱚ ᱵᱟᱝ, ᱢᱤᱫᱴᱮᱱ ᱱᱚᱝᱠᱟᱱ ᱥᱚᱢᱟᱡᱽ ᱫᱚ ᱵᱟᱝ, ᱚᱠᱟᱴᱟᱜ ᱥᱚᱢᱟᱡᱽ ᱨᱮ ᱟᱵᱚ ᱫᱚ ᱟᱯᱱᱟᱨ ᱜᱮ ᱫᱷᱤᱨᱯᱩᱨ ᱵᱟᱵᱚᱱ ᱛᱟᱦᱮᱸ ᱫᱟᱲᱮᱭᱟᱜ, ᱢᱮᱱᱠᱷᱟᱱ ᱱᱚᱝᱠᱟᱱᱟᱜ ᱠᱮᱴᱮᱡ ᱟᱨ ᱥᱚᱨᱚᱥ ᱥᱚᱢᱟᱡᱽ ᱵᱚᱱ ᱛᱤᱸᱜᱩᱭ, ᱚᱠᱟᱴᱟᱜ ᱥᱚᱢᱟᱡᱽ ᱨᱮ ᱟᱵᱚ ᱫᱚ ᱟᱹᱰᱤ ᱛᱮᱫ ᱟᱹᱰᱤ ᱜᱚᱨᱚᱵᱽ ᱵᱚᱱ ᱟᱴᱠᱟᱨ ᱫᱟᱲᱮᱭᱟᱜ, ᱚᱠᱟᱴᱟᱜ ᱥᱚᱢᱟᱡᱽ ᱨᱮ ᱟᱵᱚ ᱫᱚ ᱟᱹᱰᱤ ᱫᱟᱲᱮ ᱵᱚᱱ ᱟᱴᱠᱟᱨ ᱫᱟᱲᱮᱭᱟᱜ᱾ ᱟᱫᱚ ᱚᱱᱟ ᱤᱭᱟᱹᱛᱮ ᱱᱚᱣᱟ ᱟᱹᱰᱤ ᱵᱩᱡᱷᱟᱹᱣ ᱡᱟᱹᱨᱩᱲ ᱜᱮᱛᱟ ᱵᱚᱱᱟ ᱡᱮ ᱯᱨᱚᱵᱷᱩ ᱡᱤᱥᱩ ᱢᱟᱹᱥᱤ ᱚᱠᱟᱴᱟᱜ ᱥᱚᱢᱟᱡᱽ ᱠᱚ ᱛᱤᱸᱜᱩ ᱠᱮᱫ, ᱩᱱ ᱚᱠᱛᱮ ᱨᱮ ᱯᱨᱚᱵᱷᱩ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ, ᱛᱚᱵᱮ ᱫᱚ ᱪᱮᱫ ᱞᱮᱠᱟᱱ ᱥᱚᱢᱟᱡᱽ ᱛᱟᱦᱮᱸ ᱠᱟᱱᱟ? ᱡᱩᱫᱤ ᱮᱯᱷᱮᱥᱤ ᱠᱚ ᱯᱩᱛᱷᱤ ᱡᱩᱫᱤ ᱫᱚᱥᱟᱨᱟᱜ ᱦᱟᱹᱴᱤᱧ ᱵᱚᱱ ᱯᱟᱲᱦᱟᱣ ᱞᱮᱠᱷᱟᱱ, ᱚᱸᱰᱮ ᱢᱤᱫ ᱵᱟᱨ ᱡᱤᱱᱤᱥ ᱟᱵᱚ ᱵᱚᱱ ᱧᱮᱞ ᱫᱟᱲᱮᱭᱟᱜᱼᱟ᱾ ᱮᱯᱷᱮᱥᱤ ᱠᱚᱣᱟᱜ ᱯᱩᱛᱷᱤ ᱫᱚᱥᱟᱨᱟᱜ ᱦᱟᱹᱴᱤᱧ, ᱱᱚᱰᱮ ᱯᱟᱹᱦᱤᱞ ᱥᱤᱫᱽᱫᱷᱟᱱᱛ ᱵᱚᱱ ᱧᱮᱞᱟ᱾ ᱟᱨ ᱯᱟᱹᱦᱤᱞ ᱥᱤᱫᱽᱫᱷᱟᱱᱛ ᱫᱚ ᱪᱮᱫ ᱠᱟᱱᱟ? ᱯᱟᱹᱦᱤᱞ ᱥᱤᱫᱽᱫᱷᱟᱱᱛ ᱫᱚ ᱱᱚᱣᱟ ᱠᱟᱱ ᱜᱮᱭᱟ, ᱚᱠᱟᱴᱟᱜ ᱱᱟᱣᱟ ᱱᱤᱭᱚᱢ ᱨᱮ ᱱᱟᱣᱟ ᱥᱚᱢᱟᱡᱽ ᱯᱨᱚᱵᱷᱩ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱵᱮᱱᱟᱣ ᱠᱮᱫ, ᱚᱱᱟ ᱥᱚᱢᱟᱡᱽ ᱫᱚ ᱪᱮᱫ ᱞᱮᱠᱟᱱ ᱥᱚᱢᱟᱡᱽ ᱠᱟᱱᱟ? ᱚᱠᱟᱴᱟᱜ ᱥᱚᱢᱟᱡᱽ ᱨᱮ ᱮᱴᱟᱜ ᱮᱴᱟᱜ ᱯᱨᱤᱥᱴ ᱵᱷᱩᱢᱤ ᱨᱮᱱ ᱦᱚᱲ ᱡᱤᱥᱩ ᱢᱟᱹᱥᱤ ᱨᱮ ᱵᱟᱧᱪᱟᱣ ᱛᱮ ᱢᱤᱫ ᱴᱷᱮᱱ ᱠᱚ ᱡᱟᱨᱣᱟ ᱟᱠᱟᱱ ᱛᱟᱦᱮᱸ ᱠᱟᱱ᱾ ᱱᱚᱰᱮ ᱢᱤᱫᱴᱮᱱ ᱟᱹᱰᱤ ᱢᱟᱨᱟᱝ ᱠᱷᱩᱵᱤ ᱧᱟᱢᱚᱜ ᱠᱟᱱᱟ ᱱᱚᱣᱟ ᱥᱚᱢᱟᱡᱽ ᱨᱮ, ᱡᱮ ᱩᱱᱠᱩ ᱫᱚ ᱡᱩᱫᱟᱹ ᱡᱩᱫᱟᱹ ᱵᱮᱠᱜᱨᱟᱣᱩᱱᱰ ᱨᱮᱱ ᱦᱚᱲ ᱠᱚ ᱛᱟᱦᱮᱸ ᱠᱟᱱᱟ, ᱡᱩᱫᱟᱹ ᱡᱩᱫᱟᱹ ᱯᱨᱤᱥᱴᱵᱷᱩᱢᱤ ᱩᱱᱠᱩᱣᱟᱜ ᱫᱚ ᱛᱟᱦᱮᱸ ᱠᱟᱱ ᱛᱟᱠᱚᱣᱟ᱾ ᱢᱮᱱᱠᱷᱟᱱ ᱩᱱᱠᱩ ᱡᱚᱛᱚ ᱚᱠᱚᱭ ᱚᱱᱟ ᱥᱚᱢᱟᱡᱽ, ᱱᱟᱣᱟ ᱥᱚᱢᱟᱡᱽ ᱨᱮᱱ ᱵᱷᱟᱜᱽ, ᱦᱤᱸᱥ ᱠᱚ ᱛᱟᱦᱮᱸ ᱠᱟᱱ, ᱩᱱᱠᱩ ᱡᱚᱛᱚ ᱜᱮ ᱯᱨᱚᱵᱷᱩ ᱡᱤᱥᱩ ᱢᱟᱹᱥᱤ ᱨᱮ ᱵᱟᱧᱪᱟᱣ ᱨᱮᱭᱟᱜ ᱠᱷᱟᱹᱴᱤ ᱠᱷᱟᱹᱴᱤ ᱟᱴᱠᱟᱨ ᱫᱚ ᱛᱟᱦᱮᱸ ᱠᱟᱱ ᱛᱟᱠᱚᱣᱟ᱾ ᱥᱮᱵᱚᱱ ᱢᱮᱱ ᱞᱮᱠᱷᱟᱱ, ᱩᱱᱠᱩ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱦᱚᱲ ᱠᱚ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱩᱱᱠᱩ ᱫᱚ ᱠᱟᱹᱭ ᱤᱠᱟᱹᱜ ᱨᱮᱭᱟᱜ ᱟᱴᱠᱟᱨ ᱛᱮᱠᱚ ᱧᱟᱢ ᱟᱠᱟᱫ ᱛᱟᱦᱮᱸ ᱠᱟᱱᱟ᱾ ᱟᱨ ᱩᱱᱠᱩ ᱫᱚ ᱱᱟᱣᱟ ᱥᱤᱨᱡᱚᱱ ᱠᱚ ᱦᱩᱭ ᱠᱟᱱ ᱛᱟᱦᱮᱸ ᱠᱟᱱᱟ᱾ ᱩᱱᱠᱩ ᱫᱚ ᱢᱤᱫᱴᱮᱱ ᱯᱷᱮᱨᱟᱣᱟᱜ ᱟᱠᱚᱣᱟᱜ ᱡᱤᱭᱚᱱ ᱨᱮ ᱟᱹᱰᱤ ᱯᱩᱥᱴᱟᱹᱣ ᱛᱮᱠᱚ ᱧᱮᱞ ᱟᱴᱠᱟᱨ ᱠᱟᱜ ᱛᱟᱦᱮᱸ ᱠᱟᱱᱟ᱾ ᱚᱱᱠᱟᱱ ᱦᱚᱲ ᱩᱱᱠᱩ ᱫᱚᱠᱚ ᱛᱟᱦᱮᱸ ᱠᱟᱱᱟ᱾ ᱚᱱᱠᱟᱱ ᱦᱚᱲ ᱠᱚᱣᱟᱜ ᱱᱚᱣᱟ ᱫᱚ ᱢᱤᱫᱴᱮᱱ ᱡᱷᱩᱸᱰ ᱛᱟᱦᱮᱸ ᱠᱟᱱᱟ᱾ ᱟᱫᱚ ᱫᱮᱞᱟ ᱵᱚᱱ ᱮᱯᱷᱮᱥᱤ ᱠᱚᱣᱟᱜ ᱯᱩᱛᱷᱤ, ᱚᱱᱟᱨᱮ ᱫᱚᱥᱟᱨ ᱦᱟᱹᱴᱤᱧ, ᱚᱱᱟ ᱨᱮᱭᱟᱜ 17, 19 ᱟᱨ 22 ᱟᱜ ᱠᱟᱹᱞᱤ ᱨᱮᱵᱚᱱ ᱧᱮᱞᱟ᱾ ᱟᱨ ᱱᱚᱰᱮ ᱪᱮᱫ ᱢᱮᱱᱫᱟ 17 ᱠᱟᱹᱨᱤ? ᱮᱯᱷᱮᱥᱤ ᱠᱚᱣᱟᱜ ᱯᱩᱛᱷᱤ ᱱᱟᱣᱟ ᱱᱤᱭᱚᱢ ᱨᱮ ᱢᱮᱱᱟᱜᱼᱟ, ᱫᱚᱥᱟᱨ ᱦᱟᱹᱴᱤᱧ, 17 ᱠᱟᱹᱞᱤ ᱨᱮ ᱪᱮᱫ ᱢᱮᱱᱫᱟ? ᱩᱱᱤ ᱫᱚ ᱦᱮᱡ ᱮᱱᱛᱮ ᱵᱷᱟᱹᱜᱤ ᱥᱚᱢᱵᱟᱫ ᱮ ᱡᱟᱹᱦᱤᱨ ᱠᱮᱫᱟ, ᱟᱯᱮ ᱥᱟᱺᱜᱤᱧ ᱨᱮᱱ ᱠᱚ ᱴᱷᱮᱱ ᱥᱩᱞᱩᱠ ᱨᱮᱭᱟᱜ ᱟᱨ ᱥᱩᱨ ᱨᱮᱱ ᱠᱚ ᱴᱷᱮᱱ ᱦᱚᱸ ᱥᱩᱞᱩᱠ ᱨᱮᱭᱟᱜ ᱜᱮ᱾ ᱚᱱᱟ ᱨᱮᱭᱟᱜ ᱢᱚᱛᱞᱚᱵ ᱥᱩᱨ ᱨᱮᱱ ᱠᱚᱫᱚ ᱚᱠᱚᱭ? ᱚᱠᱚᱭ ᱫᱚ ᱤᱥᱨᱟᱭᱮᱞ ᱯᱨᱚᱡᱟ ᱠᱷᱚᱱ ᱠᱚ ᱛᱟᱦᱮᱸ ᱠᱟᱱ, ᱚᱠᱚᱭ ᱫᱚ ᱢᱟᱨᱮ ᱱᱤᱭᱚᱢ ᱨᱮᱱ ᱤᱥᱥᱚᱨ ᱠᱚ ᱵᱟᱰᱟᱭ ᱠᱟᱫᱮ ᱛᱟᱦᱮᱸ ᱠᱟᱱ, ᱢᱟᱨᱮ ᱱᱤᱭᱚᱢ ᱨᱮ ᱟᱹᱰᱤ ᱟᱭᱢᱟ ᱱᱟᱵᱤ ᱠᱚᱣᱟᱜ ᱠᱟᱛᱷᱟ ᱩᱱᱠᱩ ᱫᱚᱠᱚ ᱵᱟᱰᱟᱭ ᱠᱟᱱ ᱛᱟᱦᱮᱸ ᱠᱟᱱ᱾ ᱢᱮᱱᱠᱷᱟᱱ ᱱᱚᱰᱮ ᱫᱚ ᱱᱟᱣᱟ ᱱᱤᱭᱚᱢ ᱨᱮ ᱚᱠᱟᱴᱟᱜ ᱥᱚᱢᱟᱡᱽ ᱵᱚᱱ ᱧᱮᱞᱮᱫ ᱠᱟᱱ, ᱱᱚᱝᱠᱟᱱ ᱥᱚᱢᱟᱡᱽ ᱦᱚᱸᱠᱚ ᱛᱟᱦᱮᱸ ᱠᱟᱱᱟ, ᱚᱠᱚᱭ ᱫᱚ ᱤᱥᱨᱟᱭᱮᱞ ᱡᱟᱹᱛ ᱠᱚ ᱠᱷᱚᱱ ᱵᱟᱦᱨᱮ ᱡᱟᱹᱛ ᱨᱮᱱ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱦᱚᱸ ᱚᱱᱟ ᱱᱟᱣᱟ ᱥᱚᱢᱟᱡᱽ ᱨᱮᱱ ᱢᱤᱫᱴᱮᱱ ᱦᱤᱸᱥ ᱠᱚ ᱵᱮᱱᱟᱣ ᱮᱱᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱛᱤᱨᱮ ᱵᱷᱟᱹᱜᱤ ᱥᱚᱢᱵᱟᱫ ᱠᱚ ᱟᱸᱡᱚᱢ ᱠᱮᱫᱟ, ᱵᱷᱟᱹᱜᱤ ᱥᱚᱢᱵᱟᱫ ᱨᱮᱠᱚ ᱯᱟᱹᱛᱭᱟᱹᱣ ᱮᱱᱟ, ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱠᱚ ᱟᱸᱜᱚᱪ ᱠᱮᱫᱮᱭᱟ ᱟᱨ ᱚᱱᱟ ᱱᱟᱣᱟ ᱥᱚᱢᱟᱡᱽ ᱨᱮᱱ ᱢᱤᱫᱴᱮᱱ ᱦᱤᱸᱥ ᱠᱚ ᱵᱮᱱᱟᱣ ᱮᱱᱟ᱾ 19 ᱟᱜ ᱠᱟᱹᱞᱤ ᱨᱮ ᱪᱮᱫ ᱢᱮᱱᱫᱟ? ᱟᱫᱚ ᱩᱯᱨᱤᱭᱟᱹ ᱟᱨ ᱵᱤᱫᱮᱥᱤᱭᱟᱹ ᱟᱨ ᱫᱚᱯᱮ ᱵᱟᱝ ᱠᱟᱱᱟ, ᱢᱮᱱᱠᱷᱟᱱ ᱥᱚᱱᱚᱛ ᱠᱚ ᱛᱩᱞᱩᱡ ᱥᱟᱶ ᱯᱨᱚᱡᱟ ᱠᱚ ᱟᱨ ᱤᱥᱥᱚᱨ ᱜᱷᱟᱨᱚᱸᱡᱽ ᱨᱮᱱ ᱠᱚ ᱜᱮ᱾ ᱢᱮᱱᱫᱟᱭ, ᱟᱨ ᱟᱯᱮ ᱫᱚ ᱵᱤᱫᱮᱥᱤ ᱥᱮ ᱮᱴᱟᱜ ᱦᱚᱲ ᱫᱚᱯᱮ ᱵᱟᱝ ᱠᱟᱱᱟ, ᱢᱮᱱᱠᱷᱟᱱ ᱥᱚᱱᱚᱛ ᱠᱚ ᱛᱩᱞᱩᱡ ᱥᱟᱶ ᱯᱨᱚᱡᱟ ᱠᱚ ᱟᱨ ᱤᱥᱥᱚᱨᱟᱜ ᱜᱷᱟᱨᱚᱸᱡᱽ ᱨᱮᱱ ᱠᱚᱜᱮ᱾ ᱦᱟᱞᱟᱸᱠᱤ ᱡᱩᱫᱟᱹ ᱡᱩᱫᱟᱹ ᱯᱨᱤᱥᱴᱵᱷᱩᱢᱤ ᱠᱷᱚᱱ ᱠᱚ ᱦᱮᱡ ᱠᱟᱱ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱩᱱᱠᱩ ᱫᱚ ᱢᱤᱫᱴᱮᱱ ᱜᱷᱟᱨᱚᱸᱡᱽ ᱨᱮᱱ ᱦᱚᱲ ᱞᱮᱠᱟ ᱩᱱᱠᱩ ᱫᱚ ᱠᱚ ᱦᱩᱭ ᱟᱠᱟᱱ ᱛᱟᱦᱮᱸ ᱠᱟᱱᱟ᱾ ᱩᱱᱠᱩᱣᱟᱜ ᱯᱟᱹᱛᱭᱟᱹᱣ, ᱩᱱᱠᱩᱣᱟᱜ ᱦᱩᱫᱤᱥ ᱵᱩᱸᱫᱤᱥ ᱟᱨ ᱮᱢᱟᱱ ᱛᱮᱭᱟᱜ ᱢᱤᱫ ᱨᱚᱠᱚᱢᱟᱜ ᱛᱟᱦᱮᱸ ᱠᱟᱱ ᱛᱟᱠᱚᱣᱟ᱾ 22ᱟᱜ ᱠᱟᱹᱞᱤ ᱨᱮ ᱪᱮᱫ ᱢᱮᱱ ᱵᱚᱱ ᱧᱮᱞ ᱮᱫᱟ? ᱩᱱᱤ ᱨᱮᱜᱮ ᱟᱯᱮ ᱦᱚᱸ ᱤᱥᱥᱚᱨ ᱨᱮᱭᱟᱜ ᱛᱟᱦᱮᱱᱚᱜ ᱞᱟᱹᱜᱤᱫ ᱡᱤᱣ ᱨᱮᱯᱮ ᱵᱮᱱᱟᱣ ᱥᱮᱞᱮᱫᱚᱜ ᱠᱟᱱᱟ᱾ ᱡᱤᱣ ᱨᱮ ᱥᱮ ᱡᱤᱣ ᱦᱚᱛᱮᱛᱮ ᱟᱵᱚ ᱫᱚ ᱡᱮᱢᱚᱱ ᱤᱥᱥᱚᱨ ᱟᱵᱚ ᱨᱮ ᱛᱟᱦᱮᱱ, ᱚᱱᱟ ᱞᱟᱹᱜᱤᱫ ᱟᱵᱚ ᱫᱚ ᱵᱚᱱ ᱵᱮᱱᱟᱣ ᱥᱮᱞᱮᱫᱚᱜ ᱠᱟᱱᱟ, ᱱᱚᱰᱮ ᱮ ᱢᱮᱱ ᱮᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱫᱚ ᱡᱩᱫᱟᱹ ᱡᱩᱫᱟᱹ ᱵᱚᱱ ᱛᱟᱦᱮᱸ ᱠᱟᱱᱟ, ᱟᱵᱚᱣᱟᱜ ᱦᱩᱫᱤᱥ ᱡᱩᱫᱟᱹ ᱛᱟᱦᱮᱸ ᱠᱟᱱ ᱛᱟᱵᱚᱱᱟ, ᱟᱵᱚᱣᱟᱜ ᱯᱟᱹᱛᱭᱟᱹᱣ ᱡᱩᱫᱟᱹ ᱛᱟᱦᱮᱸ ᱠᱟᱱ ᱛᱟᱵᱚᱱᱟ, ᱟᱨ ᱮᱢᱟᱱ ᱛᱮᱭᱟᱜ ᱟᱹᱰᱤ ᱟᱭᱢᱟ ᱨᱚᱠᱚᱢ ᱡᱩᱫᱟᱹ ᱡᱩᱫᱟᱹ ᱵᱷᱮᱜᱟᱨᱟᱜ ᱛᱟᱦᱮᱸ ᱠᱟᱱ ᱛᱟᱵᱚᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱨᱮ ᱵᱟᱧᱪᱟᱣ ᱦᱚᱛᱮᱛᱮ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ, ᱠᱟᱹᱭ ᱠᱷᱚᱱ ᱤᱠᱟᱹ ᱧᱟᱢ ᱦᱚᱛᱮᱛᱮ, ᱥᱚᱭᱛᱟᱱ ᱟᱨ ᱩᱱᱤᱭᱟᱜ ᱛᱚᱱᱚᱞ ᱠᱷᱚᱱ ᱨᱟᱲᱟ ᱦᱚᱛᱮᱛᱮ ᱟᱵᱚᱣᱟᱜ ᱢᱤᱫᱴᱮᱱ ᱠᱩᱠᱢᱩ ᱠᱟᱱ ᱛᱟᱵᱚᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱪᱮᱫ ᱠᱷᱚᱱ ᱥᱟᱹᱫᱷᱤᱱ? ᱠᱟᱹᱭ ᱠᱷᱚᱱ ᱥᱟᱹᱫᱷᱤᱱ᱾ ᱪᱮᱫ ᱠᱷᱚᱱ ᱥᱟᱹᱫᱷᱤᱱ? ᱥᱚᱭᱛᱟᱱᱟᱜ ᱛᱚᱱᱚᱞ ᱠᱷᱚᱱ ᱥᱟᱹᱫᱷᱤᱱ᱾ ᱪᱮᱫ ᱠᱷᱚᱱ ᱥᱟᱹᱫᱷᱤᱱ? ᱡᱚᱛᱚ ᱞᱮᱠᱟᱱᱟᱜ ᱵᱟᱹᱲᱤᱡᱟᱜ ᱠᱷᱚᱱ ᱥᱟᱹᱫᱷᱤᱱ᱾ ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ ᱢᱤᱫᱴᱮᱱ ᱥᱚᱢᱟᱡᱽ᱾ ᱚᱱᱟ ᱠᱩᱠᱢᱩ ᱢᱮᱱᱟᱜ ᱛᱟᱵᱚᱱᱟ᱾ ᱟᱨ ᱱᱚᱰᱮ ᱦᱚᱸ ᱚᱱᱟ ᱠᱚ ᱡᱤᱱᱤᱥ ᱜᱮᱵᱚᱱ ᱧᱮᱞᱮᱫ ᱠᱟᱱᱟ ᱡᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱟᱯᱮ ᱫᱚ ᱢᱤᱫᱴᱮᱱ ᱜᱷᱟᱨᱚᱸᱡᱽ ᱨᱮᱱ, ᱢᱤᱫᱴᱮᱱ ᱥᱚᱢᱟᱡᱽ ᱨᱮᱱ ᱦᱚᱲ ᱟᱯᱮ ᱫᱚᱯᱮ ᱦᱩᱭ ᱠᱟᱱᱟ᱾ ᱱᱚᱣᱟ 16 ᱨᱮᱭᱟᱜ ᱠᱟᱛᱷᱟ ᱮ ᱢᱮᱱᱮᱫ ᱠᱟᱱᱟ᱾ ᱟᱨ ᱚᱱᱟᱛᱮ ᱪᱮᱫ ᱵᱚᱱ ᱵᱟᱲᱟᱭ ᱫᱟᱲᱮᱭᱟᱜ ᱠᱟᱱᱟ? ᱚᱱᱟ ᱛᱮᱵᱚᱱ ᱵᱟᱲᱟᱭ ᱫᱟᱲᱮᱭᱟᱜ ᱠᱟᱱᱟ ᱡᱮ ᱢᱤᱫᱴᱮᱱ ᱚᱠᱟᱴᱟᱜ ᱥᱚᱢᱟᱡᱽ ᱱᱟᱣᱟ ᱱᱤᱭᱚᱢ ᱨᱮᱵᱚᱱ ᱧᱮᱞᱮᱫ ᱠᱟᱱ, ᱚᱱᱟ ᱨᱮᱭᱟᱜ ᱥᱮ ᱚᱠᱟ ᱤᱥᱟᱹᱭ ᱠᱚ ᱢᱤᱫ ᱛᱮ ᱡᱚᱲᱟᱣ ᱢᱤᱫ ᱮᱫ ᱵᱚᱱ, ᱚᱱᱟ ᱫᱚ ᱪᱟᱞᱟᱣ ᱯᱟᱨᱚᱢ ᱟᱠᱟᱱ ᱫᱤᱱ ᱠᱚᱨᱮᱱᱟᱜ ᱢᱤᱫ ᱞᱮᱠᱟᱱᱟᱜ ᱡᱤᱱᱤᱥ ᱫᱚ ᱵᱟᱝ ᱠᱟᱱᱟ, ᱥᱤᱢᱤᱞᱟᱨᱤᱴᱤ ᱫᱚ ᱵᱟᱝ ᱠᱟᱱᱟ, ᱢᱮᱱᱠᱷᱟᱱ ᱦᱤᱡᱩᱜ ᱠᱟᱱ ᱫᱤᱱ ᱨᱮᱭᱟᱜ ᱢᱤᱫᱴᱮᱱ ᱧᱟᱯᱟᱢᱚᱜ ᱟᱨ ᱛᱟᱦᱮᱱ ᱨᱮᱭᱟᱜ ᱟᱸᱥ ᱠᱟᱱᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱵᱚ ᱛᱤᱱᱟᱹᱜ ᱱᱟᱣᱟ ᱵᱤᱥᱣᱟᱹᱥᱤ ᱠᱚᱣᱟᱜ ᱥᱚᱢᱟᱡᱽ ᱠᱟᱱ, ᱚᱠᱟᱴᱟᱜ ᱫᱚ ᱠᱷᱨᱤᱥᱴᱟᱱ ᱥᱚᱢᱟᱡᱽ ᱵᱚᱱ ᱢᱮᱛᱟᱜ ᱠᱟᱱ, ᱱᱚᱣᱟ ᱠᱷᱨᱤᱥᱴᱟᱱ ᱥᱚᱢᱟᱡᱽ ᱫᱚ ᱪᱟᱞᱟᱣ ᱯᱟᱨᱚᱢ ᱟᱠᱟᱱ ᱫᱤᱱ ᱠᱚᱨᱮᱱᱟᱜ ᱟᱵᱚᱣᱟᱜ ᱢᱤᱫ ᱨᱚᱠᱚᱢᱟᱜ ᱵᱮᱣᱦᱟᱨ ᱥᱮ ᱢᱤᱫ ᱨᱚᱠᱚᱢᱟᱜ ᱟᱹᱨᱤᱪᱟᱹᱞᱤ ᱫᱚ ᱵᱟᱝ ᱠᱟᱱᱟ᱾ ᱥᱮ ᱱᱚᱝᱠᱟ ᱵᱚᱱ ᱢᱮᱱ ᱠᱮᱭᱟ, ᱮᱱᱟᱱᱤᱧ ᱞᱟᱹᱭᱟᱫ ᱵᱚᱱᱟ ᱥᱚᱢᱟᱡᱽ ᱵᱟᱵᱚᱫ ᱛᱮ, ᱥᱚᱢᱟᱡᱽ ᱫᱚ ᱪᱮᱫ ᱠᱟᱱᱟ ᱤᱧ ᱞᱟᱹᱭᱟᱫ ᱵᱚᱱ ᱛᱟᱦᱮᱸ ᱠᱟᱱᱟ, ᱚᱠᱟᱨᱮ ᱢᱤᱫ ᱨᱚᱠᱚᱢ ᱟᱹᱨᱤᱪᱟᱹᱞᱤ, ᱦᱩᱫᱤᱥ ᱵᱩᱸᱫᱤᱥ, ᱡᱚᱢ ᱧᱩ, ᱦᱚᱨᱚᱜ ᱵᱟᱸᱫᱮ, ᱫᱷᱟᱨᱟ ᱫᱩᱥᱛᱩᱨ, ᱟᱪᱟᱨ ᱵᱤᱪᱟᱹᱨ, ᱛᱟᱦᱮᱱ ᱛᱟᱯᱟᱦᱮᱱ, ᱫᱷᱚᱨᱚᱢ ᱠᱚᱨᱚᱢ ᱟᱨ ᱮᱢᱟᱱ ᱛᱮᱭᱟᱜ ᱵᱚᱱ ᱧᱮᱞᱮᱫ ᱠᱟᱱ ᱛᱟᱦᱮᱸ ᱠᱟᱱ᱾ ᱟᱵᱚ ᱫᱚ ᱚᱱᱟ ᱠᱚ ᱛᱮ ᱫᱚ ᱟᱵᱚ ᱫᱚ ᱢᱤᱫᱴᱮᱱ ᱥᱚᱢᱟᱡᱽ ᱫᱚ ᱵᱟᱭ ᱵᱮᱱᱟᱣᱮᱫ ᱵᱚᱱᱟ᱾ ᱟᱵᱚ ᱫᱚ ᱢᱤᱫᱴᱮᱱ ᱱᱟᱣᱟ ᱥᱚᱢᱟᱡᱽ ᱥᱮ ᱵᱤᱥᱣᱟᱹᱥᱤ ᱠᱚᱣᱟᱜ ᱥᱚᱢᱟᱡᱽ ᱥᱮ ᱤᱥᱟᱹᱭ ᱥᱚᱢᱟᱡᱽ ᱫᱚ ᱵᱟᱭ ᱵᱮᱱᱟᱣᱮᱫ ᱵᱚᱱᱟ᱾ ᱢᱮᱱᱠᱷᱟᱱ ᱪᱮᱫ ᱮ ᱵᱮᱱᱟᱣᱮᱫ ᱵᱚᱱᱟ? ᱦᱤᱡᱩᱜ ᱠᱟᱱ ᱫᱤᱱ ᱨᱮᱱᱟᱜ ᱢᱤᱫᱴᱮᱱ ᱧᱟᱯᱟᱢᱚᱜ ᱟᱨ ᱛᱟᱦᱮᱱ ᱨᱮᱭᱟᱜ ᱟᱸᱥ ᱠᱟᱱᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱡᱮ ᱟᱵᱚ ᱫᱚ ᱛᱤᱱᱨᱮ ᱢᱤᱫ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱᱟ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱛᱮ ᱟᱵᱚ ᱫᱚ ᱤᱥᱥᱚᱨᱟᱜ ᱜᱷᱟᱨᱚᱸᱡᱽ ᱨᱮᱱ ᱦᱚᱲ ᱠᱚᱵᱚᱱ ᱦᱩᱭᱩᱜ ᱠᱟᱱᱟ, ᱛᱚᱵᱮ ᱫᱚ ᱟᱵᱚ ᱫᱚ ᱢᱤᱫᱴᱮᱱ ᱡᱤᱣᱮᱫ ᱟᱸᱥ ᱟᱵᱚ ᱫᱚᱵᱚᱱ ᱧᱟᱢᱮᱫ ᱠᱟᱱᱟ᱾ ᱟᱨ ᱚᱱᱟ ᱡᱤᱣᱮᱫ ᱟᱸᱥ ᱫᱚ ᱪᱮᱫ ᱠᱟᱱᱟ? ᱡᱮ ᱢᱤᱫ ᱫᱤᱱ ᱦᱟᱯᱮᱱ ᱛᱤᱨᱮ ᱱᱚᱣᱟ ᱫᱷᱟᱹᱨᱛᱤ ᱵᱚᱱ ᱵᱟᱹᱜᱤᱭᱟᱜᱼᱟ, ᱟᱵᱚ ᱫᱚ ᱤᱥᱥᱚᱨ ᱵᱟᱵᱟ ᱴᱷᱮᱱ ᱵᱚᱱ ᱪᱟᱞᱟᱜᱼᱟ᱾ ᱚᱱᱟ ᱫᱚ ᱥᱮᱨᱢᱟ ᱨᱟᱡᱽ ᱵᱚᱱ ᱢᱮᱛᱟᱜ ᱠᱟᱱᱟ, ᱚᱸᱰᱮ ᱵᱚᱱ ᱪᱟᱞᱟᱜᱼᱟ᱾ ᱟᱨ ᱚᱸᱰᱮ ᱫᱚ ᱟᱵᱚ ᱫᱚ ᱢᱤᱫ ᱛᱮᱵᱚᱱ ᱛᱟᱦᱮᱱᱟ᱾ ᱚᱸᱰᱮ ᱫᱚ ᱡᱟᱭᱡᱩᱜᱽ ᱞᱟᱹᱜᱤᱫ ᱟᱵᱚ ᱫᱚ ᱢᱤᱫ ᱛᱮᱵᱚᱱ ᱛᱟᱦᱮᱱᱟ᱾ ᱱᱚᱣᱟ ᱢᱤᱫᱴᱮᱱ ᱡᱤᱣᱮᱫ ᱟᱸᱥ ᱠᱚ ᱱᱟᱣᱟ ᱥᱚᱢᱟᱡᱽ ᱨᱮᱱ ᱯᱟᱹᱛᱭᱟᱹᱜ ᱠᱚ ᱦᱚᱲᱟᱜ ᱢᱤᱫᱴᱮᱱ ᱟᱸᱥ ᱛᱟᱦᱮᱱ ᱠᱟᱱᱟ᱾ ᱚᱱᱟ ᱫᱚ ᱪᱮᱫ ᱵᱚᱱ ᱢᱮᱛᱟᱜ ᱠᱟᱱᱟ? ᱢᱤᱫᱴᱮᱱ ᱦᱤᱡᱩᱜ ᱠᱟᱱ ᱫᱤᱱ ᱨᱮᱭᱟᱜ ᱢᱤᱫᱴᱮᱱ ᱡᱤᱣᱮᱫ ᱟᱸᱥ, ᱥᱮᱨᱢᱟ ᱨᱟᱡᱽ ᱨᱮᱭᱟᱜ ᱟᱸᱥ᱾ ᱦᱚᱸᱜᱼᱚ ᱱᱟ ᱟᱸᱥ ᱚᱠᱟᱴᱟᱜ ᱟᱵᱚ ᱵᱚᱱ ᱧᱟᱢᱮᱫ ᱠᱟᱱ, ᱱᱚᱣᱟ ᱟᱸᱥ ᱜᱮ ᱟᱵᱚ ᱫᱚ ᱮ ᱢᱤᱫ ᱮᱫ ᱵᱚᱱᱟ᱾ ᱱᱚᱣᱟ ᱟᱸᱥ ᱜᱮ ᱟᱵᱚ ᱫᱚ ᱢᱤᱫᱴᱮᱱ ᱜᱷᱟᱨᱚᱸᱡᱽ ᱨᱮᱱ ᱦᱚᱲᱮ ᱵᱮᱱᱟᱣ ᱵᱚᱱᱟ᱾ ᱮᱱᱛᱮ ᱟᱵᱚᱣᱟᱜ ᱱᱚᱣᱟ ᱯᱟᱹᱛᱭᱟᱹᱣ ᱢᱮᱱᱟᱜᱼᱟ ᱡᱮ ᱟᱵᱚ ᱫᱚ ᱢᱤᱫᱴᱮᱱ ᱵᱟᱵᱟ ᱠᱟᱱ ᱛᱟᱵᱚᱱᱟᱭ, ᱢᱤᱫᱴᱮᱱ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱢᱤᱫᱴᱮᱱ ᱥᱚᱱᱚᱛ ᱡᱤᱣᱤ ᱜᱮ ᱟᱵᱚᱨᱮᱱ ᱜᱚᱲᱚᱭᱤᱡ ᱠᱟᱱᱟᱭ, ᱟᱨ ᱢᱤᱫᱴᱮᱱ ᱡᱟᱭᱜᱟ ᱜᱮ ᱟᱵᱚ ᱫᱚ ᱦᱟᱯᱮᱱ ᱵᱚᱱ ᱪᱟᱞᱟᱜᱼᱟ, ᱚᱠᱟᱨᱮ ᱡᱟᱭᱡᱩᱜᱽ ᱞᱟᱹᱜᱤᱫ ᱢᱤᱫ ᱛᱮᱵᱚᱱ ᱛᱟᱦᱮᱱ ᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱠᱷᱨᱤᱥᱴᱟᱱ ᱥᱚᱢᱟᱡᱽ ᱫᱚ ᱱᱤᱛ ᱟᱨ ᱡᱟᱭᱡᱩᱜᱽ ᱞᱟᱹᱜᱤᱫ ᱢᱤᱫ ᱜᱷᱟᱨᱚᱸᱡᱽ ᱠᱟᱱᱟ᱾ ᱠᱷᱨᱤᱥᱴᱟᱱ ᱥᱚᱢᱟᱡᱽ ᱫᱚ ᱪᱮᱫ ᱠᱟᱱᱟ? ᱱᱤᱛ ᱫᱷᱟᱹᱨᱛᱤ ᱨᱮ ᱢᱮᱱᱟᱜ ᱵᱚᱱᱟ ᱟᱨ ᱡᱟᱭᱡᱩᱜᱽ ᱞᱟᱹᱜᱤᱫ ᱢᱤᱫ ᱜᱷᱟᱨᱚᱸᱡᱽ ᱨᱮᱱ ᱦᱚᱲ ᱠᱟᱱᱟ ᱵᱚᱱ᱾ ᱱᱚᱣᱟ ᱡᱟᱣ ᱜᱮᱵᱚᱱ ᱫᱤᱥᱟᱹᱭ ᱢᱟ᱾ ᱟᱨ ᱛᱤᱨᱮ ᱱᱚᱝᱠᱟᱱᱟᱜ ᱦᱩᱫᱤᱥ ᱛᱟᱦᱮᱱ ᱛᱟᱵᱚᱱᱟ, ᱟᱵᱚ ᱫᱚ ᱢᱤᱫ ᱮᱴᱟᱜ ᱠᱚ ᱞᱟᱹᱜᱤᱫ ᱟᱵᱚ ᱫᱚ ᱵᱚᱱ ᱫᱟᱸᱫᱚᱜᱼᱟ, ᱢᱤᱫ ᱮᱴᱟᱜ ᱠᱚ ᱞᱟᱹᱜᱤᱫ ᱫᱚ ᱟᱵᱚ ᱫᱚ ᱢᱤᱫᱴᱮᱱ ᱵᱷᱟᱜᱮᱭᱟᱜ ᱦᱩᱫᱤᱥ ᱟᱨ ᱠᱩᱲᱯᱟᱲ ᱛᱟᱦᱮᱱ ᱛᱟᱵᱚᱱᱟ᱾ ᱫᱚᱥᱟᱨᱟᱜ, ᱚᱠᱟᱴᱟᱜ ᱢᱤᱫᱴᱮᱱ ᱠᱷᱨᱤᱥᱴᱟᱱ ᱥᱚᱢᱟᱡᱽ ᱨᱮᱭᱟᱜ ᱢᱤᱫᱴᱮᱱ ᱥᱤᱫᱽᱫᱷᱟᱱᱛ ᱵᱚᱱ ᱧᱮᱞᱮᱫ ᱠᱟᱱ, ᱥᱮ ᱯᱨᱤᱱᱥᱤᱯᱚᱞ ᱵᱚᱱ ᱧᱮᱞᱮᱫ ᱠᱟᱱ, ᱚᱱᱟ ᱫᱚ ᱪᱮᱫ ᱠᱟᱱᱟ? ᱤᱥᱟᱹᱭ ᱥᱚᱢᱟᱡᱽ ᱫᱚ ᱫᱷᱟᱹᱨᱛᱤ ᱨᱮ ᱱᱚᱝᱠᱟᱱᱟᱜ ᱡᱷᱩᱸᱰ ᱠᱟᱱᱟ, ᱚᱠᱟᱨᱮ ᱟᱵᱚ ᱫᱚ ᱢᱤᱫ ᱛᱮ ᱠᱷᱨᱤᱥᱴᱟᱱ ᱡᱤᱭᱚᱱ ᱨᱮᱭᱟᱜ ᱵᱚᱱ ᱟᱵᱷᱭᱟᱥᱮᱫ ᱠᱟᱱ᱾ ᱫᱷᱟᱹᱨᱛᱤ ᱨᱮ ᱠᱷᱨᱤᱥᱴᱟᱱ ᱡᱤᱭᱚᱱ ᱫᱚ ᱪᱮᱫ ᱠᱟᱱᱟ? ᱚᱠᱟᱨᱮ ᱟᱵᱚ ᱫᱚ ᱠᱷᱨᱤᱥᱴᱟᱱ ᱡᱤᱭᱚᱱ ᱢᱤᱫ ᱛᱮ ᱟᱵᱚ ᱫᱚ ᱵᱚᱱ ᱟᱵᱷᱭᱟᱥ ᱫᱟ, ᱥᱮ ᱢᱤᱫ ᱛᱮ ᱟᱵᱚ ᱫᱚ ᱠᱷᱨᱤᱥᱴᱟᱱ ᱡᱤᱭᱚᱱ ᱨᱮ ᱞᱟᱦᱟᱜ ᱞᱟᱹᱜᱤᱫ ᱟᱵᱚ ᱫᱚᱵᱚᱱ ᱠᱩᱲᱯᱟᱲᱮᱫ ᱠᱟᱱᱟ᱾ ᱢᱤᱫ ᱛᱮ ᱠᱷᱨᱤᱥᱴᱟᱱ ᱡᱤᱭᱚᱱ ᱨᱮ ᱞᱟᱦᱟᱜ ᱞᱟᱹᱜᱤᱫ ᱠᱩᱲᱯᱟᱲ ᱫᱚ ᱪᱮᱫ ᱠᱟᱱᱟ? ᱢᱤᱫ ᱮᱴᱟᱜ ᱠᱚ ᱟᱵᱚ ᱫᱚᱵᱚᱱ ᱜᱚᱲᱚ ᱜᱚᱯᱚᱲᱚᱜ ᱠᱟᱱᱟ, ᱢᱤᱫ ᱮᱴᱟᱜ ᱠᱚ ᱟᱵᱚ ᱫᱚᱵᱚᱱ ᱥᱮᱯᱮᱧ ᱨᱟᱠᱟᱵᱚᱜ ᱠᱟᱱᱟ, ᱢᱤᱫ ᱮᱴᱟᱜ ᱠᱚ ᱟᱵᱚ ᱫᱚᱵᱚᱱ ᱥᱤᱯᱤᱠᱟᱹᱜ ᱠᱟᱱᱟ, ᱢᱤᱫ ᱮᱴᱟᱜ ᱠᱚ ᱞᱟᱹᱜᱤᱫ ᱟᱵᱚ ᱫᱚᱵᱚᱱ ᱠᱚᱭᱮᱫ ᱠᱟᱱᱟ, ᱥᱚᱥᱛᱚ ᱨᱮᱭᱟᱜ ᱠᱟᱛᱷᱟ ᱦᱚᱛᱮ ᱛᱮ ᱟᱵᱚ ᱫᱚ ᱢᱤᱫ ᱮᱴᱟᱜ ᱠᱚᱵᱚᱱ ᱩᱥᱠᱩᱨᱮᱫ ᱠᱚ ᱠᱟᱱᱟ᱾ ᱦᱚᱸᱜᱼᱚ ᱱᱚᱝᱠᱟ ᱟᱵᱚ ᱫᱚ ᱱᱚᱣᱟ ᱫᱷᱟᱹᱨᱛᱤ ᱨᱮ ᱢᱤᱫᱴᱮᱱ ᱠᱷᱨᱤᱥᱴᱟᱱ ᱡᱤᱭᱚᱱ ᱨᱮ ᱦᱟᱨᱟᱜ ᱞᱟᱹᱜᱤᱫ ᱟᱵᱚ ᱫᱚ ᱢᱤᱫ ᱛᱮᱵᱚᱱ ᱠᱩᱲᱯᱟᱲᱮᱫ ᱠᱟᱱᱟ᱾ ᱮᱥᱠᱟᱨ ᱮᱥᱠᱟᱨ ᱫᱚ ᱢᱤᱫᱴᱮᱱ ᱦᱚᱲ ᱥᱮ ᱮᱥᱠᱟᱨ ᱮᱥᱠᱟᱨ ᱛᱟᱦᱮᱱ ᱛᱮ ᱢᱤᱫᱴᱮᱱ ᱦᱚᱲ ᱫᱚ ᱠᱷᱨᱤᱥᱴᱟᱱ ᱥᱚᱢᱟᱡᱽ ᱵᱟᱭ ᱦᱩᱭ ᱫᱟᱲᱮᱭᱟᱜᱼᱟ᱾ ᱮᱯᱷᱮᱥᱤ ᱠᱚᱣᱟᱜ ᱯᱩᱛᱷᱤ 5ᱭᱟᱜ ᱦᱟᱹᱴᱤᱧ ᱵᱚᱱ ᱯᱟᱲᱦᱟᱣ ᱢᱟ, ᱪᱮᱫ ᱮ ᱢᱮᱱᱮᱫ ᱠᱟᱱᱟ ᱱᱚᱰᱮ? 5ᱭᱟᱜ ᱦᱟᱹᱴᱤᱧ ᱨᱮ ᱮ ᱢᱮᱱ ᱮᱫᱟ, ᱯᱟᱹᱦᱤᱞ ᱟᱨ ᱫᱚᱥᱟᱨᱟᱜ ᱠᱟᱹᱞᱤ ᱤᱧ ᱯᱟᱲᱦᱟᱣᱮᱫ ᱛᱟᱵᱚᱱᱟ᱾ ᱮᱯᱷᱮᱥᱤ ᱠᱚᱣᱟᱜ 5ᱭᱟᱜ ᱦᱟᱹᱴᱤᱧ, ᱯᱟᱹᱦᱤᱞ ᱟᱨ ᱫᱚᱥᱟᱨᱟᱜ ᱠᱟᱹᱞᱤ᱾ ᱚᱱᱟ ᱤᱭᱟᱹᱛᱮ ᱤᱥᱥᱚᱨ ᱞᱮᱠᱟ ᱠᱚ ᱵᱟᱲᱮ ᱦᱩᱭᱩᱜ ᱯᱮ, ᱫᱩᱞᱟᱹᱲᱤᱭᱟᱹ ᱜᱤᱫᱽᱨᱟᱹ ᱠᱚ ᱞᱮᱠᱟᱜᱮ ᱫᱩᱞᱟᱹᱲ ᱨᱮ ᱛᱟᱲᱟᱢ ᱯᱮ, ᱪᱮᱫ ᱞᱮᱠᱟ ᱢᱟᱹᱥᱤ ᱦᱚᱸ ᱟᱯᱮ ᱫᱩᱞᱟᱹᱲ ᱠᱮᱫ ᱯᱮ ᱟᱨ ᱟᱵᱚᱱ ᱧᱩᱛᱩᱢ ᱛᱮ ᱟᱡ ᱛᱮᱫ ᱜᱮ ᱮᱢᱮᱱ ᱤᱥᱥᱚᱨ ᱧᱩᱛᱩᱢ ᱛᱮ ᱡᱩᱛ ᱥᱚ ᱞᱟᱹᱜᱤᱫ ᱢᱤᱫᱴᱮᱱ ᱥᱟᱢᱟᱝᱚᱜ ᱤᱡ ᱟᱨ ᱫᱟᱲᱮ ᱢᱮᱱ ᱠᱟᱛᱮ᱾ ᱱᱚᱰᱮ ᱫᱚ ᱪᱮᱫ ᱵᱚᱱ ᱧᱮᱞ ᱠᱮᱫᱟ? ᱡᱮ ᱫᱩᱞᱟᱹᱲ ᱨᱮ ᱛᱟᱲᱟᱢ ᱯᱮ᱾ ᱫᱩᱞᱟᱹᱲ ᱨᱮ ᱢᱤᱫ ᱮᱴᱟᱜ ᱠᱚ ᱟᱵᱚ ᱫᱚ ᱫᱩᱯᱩᱞᱟᱹᱲ ᱦᱩᱭᱩᱜ ᱛᱟᱵᱚᱱᱟ᱾ ᱢᱤᱫ ᱮᱴᱟᱜ ᱠᱚ ᱞᱟᱹᱜᱤᱫ ᱟᱵᱚ ᱫᱚ ᱫᱟᱱᱫᱚᱜ ᱦᱩᱭᱩᱜ ᱛᱟᱵᱚᱱᱟ᱾ ᱟᱨ ᱦᱚᱸᱜᱼᱚ ᱱᱟ ᱠᱟᱱ ᱜᱮᱭᱟ ᱡᱮ ᱦᱩᱭ ᱫᱟᱲᱮᱭᱟᱜᱼᱟ ᱯᱟᱥᱮᱡ ᱟᱯᱮ ᱠᱚᱯᱮ ᱦᱩᱫᱤᱥᱮᱫ ᱠᱟᱱ, "ᱪᱮᱫ ᱡᱟᱞᱟᱣ ᱟᱠᱟᱫ ᱞᱮᱭᱟ ᱟᱞᱮ ᱱᱚᱝᱠᱟᱱᱟᱜ ᱠᱟᱛᱷᱟ ᱠᱚ ᱞᱟᱹᱭ ᱞᱟᱹᱜᱤᱫ?" ᱦᱮᱸ, ᱡᱟᱞᱟ ᱢᱮᱱᱟᱜᱼᱟ᱾ ᱮᱱᱛᱮᱫ ᱤᱥᱥᱚᱨᱮ ᱵᱟᱪᱷᱟᱣ ᱟᱠᱟᱫ ᱞᱮᱭᱟ᱾ ᱮᱱᱛᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱱᱚᱝᱠᱟᱱᱟᱜ ᱚᱱᱛᱚᱨ ᱤᱥᱥᱚᱨ ᱵᱟᱵᱟ ᱫᱚᱭ ᱮᱢ ᱟᱠᱟᱱᱟ, ᱱᱚᱝᱠᱟᱱᱤᱡ ᱡᱤᱣ ᱩᱱᱤ ᱫᱚᱭ ᱮᱢ ᱟᱠᱟᱱᱟ᱾ ᱚᱠᱚᱭ ᱡᱤᱣ ᱦᱚᱛᱮ ᱛᱮ ᱱᱚᱣᱟ ᱠᱚ ᱡᱤᱱᱤᱥ ᱵᱚᱱ ᱦᱩᱫᱤᱥ ᱫᱟᱲᱮᱭᱟᱜ, ᱚᱠᱚᱭ ᱡᱤᱣ ᱦᱚᱛᱮ ᱛᱮ ᱱᱚᱝᱠᱟᱱᱟᱜ ᱫᱟᱱ, ᱱᱚᱝᱠᱟᱱᱟᱜ ᱫᱩᱞᱟᱹᱲ ᱟᱵᱚ ᱚᱱᱛᱚᱨ ᱨᱮ ᱥᱟᱨᱥᱟᱣᱜ ᱠᱟᱱ, ᱟᱨ ᱟᱵᱚ ᱫᱚ ᱪᱩᱯᱪᱟᱯ ᱛᱷᱤᱨ ᱵᱟᱵᱚᱱ ᱛᱟᱦᱮᱸ ᱫᱟᱲᱮᱭᱟᱜᱼᱟ᱾ ᱟᱯᱱᱟᱨ ᱢᱚᱛᱚ ᱢᱤᱫᱴᱮᱱ ᱵᱷᱟᱹᱜᱤᱭᱟᱜ ᱧᱟᱢ ᱠᱟᱛᱮ ᱥᱟᱵ ᱫᱚᱦᱚ, ᱚᱱᱟ ᱫᱚ ᱵᱟᱵᱚᱱ ᱫᱟᱲᱮᱭᱟᱜᱼᱟ᱾ ᱮᱱᱛᱮᱫ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱜᱮ ᱟᱵᱚ ᱫᱚ ᱱᱚᱝᱠᱟᱭ ᱢᱚᱡᱽᱵᱩᱨ ᱵᱚᱱᱟ ᱡᱮ ᱟᱵᱚ ᱫᱚ ᱮᱴᱟᱜ ᱦᱚᱲ ᱠᱚ ᱞᱟᱹᱜᱤᱫ ᱟᱵᱚ ᱫᱚᱵᱚᱱ ᱦᱩᱫᱤᱥᱟ, ᱮᱴᱟᱜ ᱦᱚᱲ ᱠᱚ ᱞᱟᱹᱜᱤᱫ ᱟᱵᱚ ᱫᱚᱵᱚᱱ ᱠᱩᱲᱯᱟᱲᱟ, ᱮᱴᱟᱜ ᱦᱚᱲ ᱠᱚ ᱞᱟᱹᱜᱤᱫ ᱟᱵᱚ ᱫᱚᱵᱚᱱ ᱫᱟᱱᱫᱚᱜᱼᱟ᱾ ᱟᱨ ᱚᱱᱠᱟ ᱞᱮᱠᱟ ᱢᱤᱫ ᱮᱴᱟᱜ ᱠᱚ ᱥᱟᱶᱛᱮ ᱪᱮᱫ ᱞᱮᱠᱟ ᱟᱵᱚ ᱫᱚ ᱢᱟᱹᱥᱤ ᱡᱤᱭᱚᱱ ᱨᱮᱵᱚᱱ ᱦᱟᱨᱟ ᱵᱩᱨᱩᱜᱼᱟ, ᱚᱱᱟ ᱞᱟᱹᱜᱤᱫ ᱢᱤᱫᱴᱮᱱ ᱠᱩᱲᱯᱟᱲ ᱛᱟᱦᱮᱱ ᱛᱟᱵᱚᱱᱟ᱾ ᱟᱨ ᱵᱚᱱ ᱞᱟᱦᱟ ᱥᱮᱫ ᱪᱮᱫ ᱵᱚᱱ ᱧᱮᱞᱮᱫ ᱠᱟᱱᱟ? ᱮᱯᱷᱮᱥᱤ ᱠᱚᱣᱟᱜ 5 ᱦᱟᱹᱴᱤᱧ ᱯᱟᱹᱦᱤᱞ ᱟᱨ ᱫᱚᱥᱟᱨᱟᱜ ᱠᱟᱹᱞᱤ ᱨᱮ ᱚᱱᱟ ᱤᱧ ᱯᱟᱲᱦᱟᱣ ᱠᱮᱫᱟ, ᱢᱤᱫ ᱮᱴᱟᱜ ᱠᱚ ᱫᱩᱯᱩᱞᱟᱹᱲ ᱯᱮ᱾ ᱟᱨ ᱱᱚᱣᱟ ᱠᱷᱨᱤᱥᱴᱟᱱ ᱡᱤᱭᱚᱱ ᱨᱮ ᱥᱮ ᱵᱚᱱ ᱢᱮᱱ ᱞᱮᱠᱷᱟᱱ ᱢᱟᱹᱥᱤ ᱥᱚᱢᱟᱡᱽ ᱨᱮ ᱪᱮᱫ ᱞᱮᱠᱟ ᱢᱟᱹᱥᱤ ᱫᱚ ᱟᱵᱚ ᱮ ᱫᱩᱞᱟᱹᱲ ᱠᱮᱫ ᱵᱚᱱ, ᱚᱱᱠᱟ ᱜᱮ ᱢᱤᱫ ᱮᱴᱟᱜ ᱠᱚ ᱫᱩᱞᱟᱹᱲ ᱫᱚ ᱟᱹᱰᱤ ᱛᱮᱫ ᱟᱹᱰᱤ ᱡᱟᱹᱨᱩᱲ ᱜᱮ ᱛᱟᱵᱚᱱᱟ᱾ ᱟᱨ ᱛᱤᱨᱮ ᱢᱤᱫ ᱮᱴᱟᱜ ᱠᱚᱵᱚᱱ ᱫᱩᱯᱩᱞᱟᱹᱲᱟ, ᱫᱷᱟᱹᱨᱛᱤ ᱨᱮᱱ ᱦᱚᱲ ᱠᱚᱫᱚ ᱠᱚ ᱧᱮᱞᱟ, ᱫᱷᱟᱹᱨᱛᱤ ᱨᱮᱱ ᱦᱚᱲ ᱠᱚᱫᱚ ᱠᱚ ᱵᱟᱰᱟᱭᱟ ᱡᱮ ᱱᱩᱠᱩ ᱠᱚᱫᱚ ᱡᱩᱫᱟᱹ ᱦᱚᱲ ᱠᱟᱱᱟ ᱠᱚ᱾ ᱮᱱᱛᱮ ᱫᱷᱟᱹᱨᱛᱤ ᱨᱮᱱ ᱦᱚᱲ ᱠᱚᱵᱚᱱ ᱧᱮᱞᱮᱫ ᱠᱚᱣᱟ, ᱛᱤᱨᱮ ᱩᱱᱠᱩ ᱫᱚ ᱟᱠᱚ ᱢᱚᱡᱽ ᱠᱚ ᱛᱟᱦᱮᱱᱟ, ᱩᱱᱠᱩ ᱫᱚ ᱮᱴᱟᱜ ᱦᱚᱲ ᱞᱟᱹᱜᱤᱫ ᱟᱹᱰᱤ ᱡᱟᱹᱥᱛᱤ ᱵᱟᱠᱚ ᱦᱩᱫᱤᱥᱟ, ᱮᱴᱟᱜ ᱦᱚᱲ ᱞᱟᱹᱜᱤᱫ ᱡᱟᱹᱥᱛᱤ ᱢᱚᱛᱞᱚᱵ ᱵᱟᱝ ᱛᱟᱦᱮᱱ ᱛᱟᱠᱚᱣᱟ᱾ ᱮᱱᱛᱮᱫ ᱟᱠᱚ ᱠᱚ ᱢᱚᱡᱽ ᱜᱮᱭᱟ, ᱢᱮᱱᱠᱷᱟᱱ ᱛᱤᱨᱮ ᱢᱩᱥᱠᱤᱞ ᱦᱮᱡ ᱟᱠᱚ, ᱦᱩᱭ ᱫᱟᱲᱮᱭᱟᱜᱼᱟ ᱯᱟᱥᱮᱡ ᱩᱱ ᱡᱚᱠᱷᱮᱱ ᱟᱠᱚ ᱡᱮᱢᱚᱱ ᱚᱱᱟ ᱢᱩᱥᱠᱤᱞᱟᱜ ᱠᱷᱚᱱ ᱠᱚ ᱩᱰᱩᱠᱚᱜ, ᱚᱱᱟ ᱞᱟᱹᱜᱤᱫ ᱮᱴᱟᱜ ᱦᱚᱲ ᱞᱟᱹᱜᱤᱫ ᱦᱚᱸᱠᱚ ᱨᱚᱲ ᱨᱟᱠᱟᱵᱟ ᱟᱹᱰᱤ ᱢᱚᱡᱽ ᱡᱤᱱᱤᱥ ᱠᱚ᱾ ᱵᱟᱭᱵᱮᱞ ᱨᱮᱭᱟᱜ ᱠᱟᱛᱷᱟ ᱡᱩᱫᱤ ᱵᱚᱱ ᱯᱟᱲᱦᱟᱣ ᱞᱮᱠᱷᱟᱱ, ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 22ᱟᱜ ᱦᱟᱹᱴᱤᱧ ᱟᱨ 36ᱟᱜ ᱠᱟᱹᱞᱤ ᱠᱷᱚᱱ 46ᱟᱜ ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱱ, ᱯᱨᱚᱵᱷᱩ ᱡᱤᱥᱩ ᱢᱟᱹᱥᱤ ᱫᱚ ᱠᱚ ᱠᱩᱞᱤ ᱠᱮᱫᱮᱭᱟ᱾ ᱟᱨ ᱪᱮᱫ ᱠᱚ ᱠᱩᱞᱤ ᱠᱮᱫᱮᱭᱟ? ᱢᱟᱨᱟᱝ ᱦᱩᱠᱩᱢ ᱫᱚ ᱚᱠᱟᱴᱟᱜ ᱠᱟᱱᱟ? ᱡᱚᱛᱚ ᱠᱷᱚᱱ ᱢᱟᱨᱟᱝ ᱦᱩᱠᱩᱢ ᱫᱚ ᱪᱮᱫ ᱠᱟᱱᱟ? ᱯᱨᱚᱵᱷᱩ ᱡᱤᱥᱩ ᱢᱟᱹᱥᱤ ᱫᱚ ᱪᱮᱫ ᱮ ᱨᱚᱲ ᱨᱩᱣᱟᱹᱲᱟᱜ ᱠᱚᱣᱟ? 37ᱟᱜ ᱠᱟᱹᱞᱤ ᱨᱮ ᱵᱚᱱ ᱧᱮᱞ ᱮᱫᱟ, ᱟᱫᱚᱭ ᱢᱮᱛᱟᱜ ᱠᱚᱣᱟ, ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱢᱚᱱ ᱛᱮ ᱫᱩᱞᱟᱹᱲᱮᱢ᱾ ᱱᱟᱣᱟ ᱥᱚᱢᱟᱡᱽ, ᱠᱷᱨᱤᱥᱴᱟᱱ ᱥᱚᱢᱟᱡᱽ ᱨᱮᱫᱚ ᱱᱚᱣᱟ ᱟᱹᱰᱤ ᱛᱮᱫ ᱟᱹᱰᱤ ᱡᱟᱹᱨᱩᱲ ᱜᱮᱭᱟ, ᱡᱮᱢᱚᱱ ᱤᱥᱥᱚᱨ ᱵᱟᱵᱟ ᱚᱠᱚᱭ ᱫᱚ ᱟᱵᱚᱭ ᱵᱟᱧᱪᱟᱣ ᱟᱠᱟᱫ ᱵᱚᱱ, ᱚᱠᱚᱭ ᱫᱚ ᱟᱵᱚᱭ ᱵᱟᱪᱷᱟᱣ ᱟᱠᱟᱫ ᱵᱚᱱ, ᱚᱠᱚᱭ ᱫᱚ ᱟᱵᱚ ᱱᱚᱣᱟ ᱫᱷᱟᱹᱨᱛᱤ ᱨᱮ ᱫᱚᱦᱚ ᱟᱠᱟᱫ ᱵᱚᱱ, ᱟᱡᱟᱜ ᱩᱨᱜᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱵᱚᱱ, ᱥᱚᱭᱛᱟᱱᱟᱜ ᱡᱚᱛᱚ ᱛᱚᱨᱚᱯ ᱠᱷᱚᱱ ᱨᱟᱲᱟ ᱠᱟᱛᱮᱫ ᱢᱤᱫᱴᱮᱱ ᱟᱭᱟᱜ ᱥᱚᱱᱚᱛ ᱢᱟᱭᱟᱢ ᱛᱮ ᱥᱚᱱᱚᱛ ᱟᱠᱟᱫ ᱵᱚᱱ, ᱩᱱᱤ ᱤᱥᱥᱚᱨ ᱵᱟᱵᱟ ᱫᱚ ᱜᱚᱴᱟ ᱚᱱᱛᱚᱨ ᱛᱮ ᱟᱨ ᱜᱚᱴᱟ ᱡᱤᱣᱤ ᱛᱮ ᱟᱨ ᱜᱚᱴᱟ ᱢᱚᱱ ᱛᱮ ᱟᱵᱚ ᱫᱚ ᱫᱩᱞᱟᱹᱲᱤ ᱞᱟᱹᱜᱤᱫ ᱦᱩᱠᱩᱢ ᱵᱚᱱ ᱮᱢ ᱦᱚᱪᱚ ᱟᱠᱟᱱᱟ᱾ ᱱᱚᱣᱟ ᱫᱚ ᱯᱟᱹᱦᱤᱞ ᱟᱨ ᱢᱟᱨᱟᱝ ᱦᱩᱠᱩᱢ ᱠᱚ ᱢᱮᱛᱟᱜ ᱠᱟᱱᱟ᱾ ᱥᱮ ᱵᱟᱭᱵᱮᱞ ᱨᱮ ᱱᱚᱣᱟ ᱫᱚ ᱯᱟᱹᱦᱤᱞ ᱟᱨ ᱢᱟᱨᱟᱝ ᱦᱩᱠᱩᱢ ᱵᱚᱱ ᱧᱮᱞ ᱮᱫᱟ᱾ ᱫᱚᱥᱟᱨᱟᱜ ᱫᱚ ᱪᱮᱫ ᱠᱟᱱᱟ? ᱚᱱᱠᱟ ᱞᱮᱠᱟᱜᱮ ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱵᱟᱨᱭᱟ ᱦᱩᱠᱩᱢ ᱨᱮᱜᱮ ᱜᱚᱴᱟ ᱟᱹᱱ ᱟᱨ ᱱᱟᱵᱤ ᱠᱚ ᱨᱮᱭᱟᱜ ᱟᱜ ᱠᱚᱫᱚ ᱟᱠᱟ ᱟᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱫᱮ ᱠᱷᱨᱤᱥᱴᱟᱱ ᱥᱚᱢᱟᱡᱽ ᱨᱮ ᱛᱤᱱ ᱫᱷᱟᱹᱵᱤᱡ ᱢᱤᱫᱴᱮᱱ ᱦᱚᱲ, ᱯᱟᱹᱛᱭᱟᱹᱜ ᱠᱟᱱ ᱦᱚᱲ, ᱟᱡ ᱨᱮᱱ ᱤᱥᱥᱚᱨ ᱵᱟᱵᱟ ᱜᱚᱴᱟ ᱢᱚᱱᱮ ᱟᱨ ᱡᱤᱣᱤ ᱟᱨ ᱚᱱᱛᱚᱨ ᱛᱮ ᱵᱟᱭ ᱫᱩᱞᱟᱹᱲᱮᱭᱟ, ᱟᱨ ᱟᱡ ᱟᱰᱮᱯᱟᱥᱮ ᱨᱮᱱ ᱦᱚᱲ ᱥᱮ ᱟᱡ ᱚᱠᱚᱭ ᱥᱟᱶᱛᱮ ᱛᱟᱦᱮᱱ ᱠᱟᱱ ᱩᱱᱠᱩ ᱦᱚᱲ ᱠᱚ ᱵᱟᱭ ᱫᱩᱞᱟᱹᱲ ᱠᱚᱣᱟ, ᱛᱚᱵᱮ ᱩᱱᱤ ᱫᱚ ᱠᱷᱨᱤᱥᱴᱟᱱ ᱥᱚᱢᱟᱡᱽ ᱵᱟᱭ ᱦᱩᱭ ᱫᱟᱲᱮᱭᱟᱜᱼᱟ᱾ ᱟᱫᱚ ᱱᱚᱣᱟ ᱠᱚ ᱡᱟᱣᱜᱮ ᱱᱚᱣᱟ ᱠᱚ ᱠᱟᱛᱷᱟ ᱵᱚᱱ ᱫᱤᱥᱟᱹᱭ ᱢᱟ᱾ ᱟᱨ ᱵᱚᱱ ᱫᱤᱥᱟᱹᱭ ᱢᱟ, ᱤᱥᱟᱹᱭ ᱥᱚᱢᱟᱡᱽ ᱫᱚ ᱱᱚᱣᱟ ᱫᱷᱟᱹᱨᱛᱤ ᱨᱮ ᱱᱚᱝᱠᱟᱱᱟᱜ ᱡᱷᱩᱸᱰ ᱠᱟᱱᱟ, ᱚᱠᱟᱨᱮ ᱟᱵᱚ ᱫᱚ ᱢᱤᱫᱴᱮᱱ ᱱᱤᱥᱣᱟᱨᱛᱷ ᱡᱤᱭᱚᱱ ᱵᱚᱱ ᱠᱷᱮᱢᱟᱣ ᱮᱫᱟ᱾ ᱱᱤᱥᱣᱟᱨᱛᱷ ᱫᱚ ᱪᱮᱫ ᱠᱟᱱᱟ? ᱵᱟᱝ ᱦᱟᱹᱨᱫᱩᱜᱚᱜ ᱡᱤᱭᱚᱱ᱾ ᱤᱥᱟᱹᱭ ᱥᱚᱢᱟᱡᱽ ᱫᱚ ᱱᱚᱣᱟ ᱫᱷᱟᱹᱨᱛᱤ ᱨᱮ ᱱᱚᱝᱠᱟᱱᱟᱜ ᱡᱷᱩᱸᱰ ᱠᱟᱱᱟ, ᱚᱠᱟᱨᱮ ᱟᱵᱚ ᱫᱚ ᱵᱟᱝ ᱦᱟᱹᱨᱫᱩᱜᱚᱜ ᱡᱤᱭᱚᱱ, ᱫᱟᱭᱟ, ᱥᱚᱵᱚᱨᱤ ᱟᱨ ᱯᱟᱹᱛᱭᱟᱹᱨ ᱫᱩᱞᱟᱹᱲ ᱵᱟᱵᱚᱫ ᱛᱮᱵᱚᱱ ᱪᱮᱫ ᱦᱚᱸᱵᱚᱱ ᱪᱮᱫ ᱮᱫ ᱠᱟᱱᱟ ᱟᱨ ᱵᱚᱱ ᱚᱱᱟ ᱠᱚ ᱵᱚᱱ ᱪᱮᱠᱟᱭᱮᱫ ᱠᱟᱱᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱫᱚ ᱮᱠᱮᱱ ᱟᱵᱚ ᱢᱚᱛᱚ ᱞᱟᱹᱜᱤᱫ ᱫᱚ ᱵᱟᱵᱚᱱ ᱦᱩᱫᱤᱥ ᱮᱫᱟ᱾ ᱱᱤᱥᱣᱟᱨᱛᱷ ᱫᱚ ᱪᱮᱫ ᱠᱟᱱᱟ? ᱚᱠᱟᱨᱮ ᱟᱵᱚᱨᱮ ᱡᱟᱦᱟᱱᱟᱜ ᱚᱱᱠᱟ ᱮᱲᱮ ᱯᱷᱟᱹᱥᱭᱟᱹ ᱨᱮ ᱵᱟᱝ ᱛᱟᱦᱮᱱ ᱠᱟᱱ, ᱪᱷᱟᱞ ᱠᱟᱯᱟᱴ ᱵᱟᱝ ᱛᱟᱦᱮᱱ ᱠᱟᱱ, ᱮᱠᱮᱱ ᱟᱯᱱᱟᱨ ᱦᱟᱹᱨᱫᱩᱜᱚᱜ, ᱚᱱᱟ ᱫᱚ ᱵᱟᱝ ᱛᱟᱦᱮᱱ ᱠᱟᱱ, ᱢᱮᱱᱠᱷᱟᱱ ᱚᱱᱟ ᱥᱟᱶᱛᱮ ᱫᱟᱭᱟ ᱛᱟᱦᱮᱱ ᱠᱟᱱᱟ, ᱥᱚᱵᱚᱨᱤ ᱛᱟᱦᱮᱸ ᱠᱟᱱᱟ, ᱟᱨ ᱯᱟᱹᱛᱭᱟᱹᱨ ᱫᱩᱞᱟᱹᱲ ᱥᱮᱞᱮᱫ ᱟᱵᱚ ᱫᱚ ᱢᱤᱫ ᱮᱴᱟᱜ ᱠᱚ ᱞᱟᱹᱜᱤᱫ ᱟᱵᱚ ᱫᱚᱵᱚᱱ ᱫᱟᱱᱫᱚᱜ ᱠᱟᱱᱟ᱾ ᱟᱨ ᱡᱮᱞᱮᱠᱟ ᱟᱵᱚ ᱫᱚ ᱮᱴᱟᱜ ᱠᱷᱨᱤᱥᱴᱟᱱ ᱠᱚᱣᱟᱜ ᱫᱩᱞᱟᱹᱲ ᱵᱚᱱ ᱟᱴᱠᱟᱨᱟ, ᱚᱱᱠᱟᱜᱮ ᱤᱥᱚᱨᱟᱜ ᱦᱟᱦᱟᱲᱟ ᱫᱩᱞᱟᱹᱲ ᱦᱚᱸᱵᱚᱱ ᱟᱴᱠᱟᱨ ᱫᱟᱲᱮᱭᱟᱜᱼᱟ᱾ ᱛᱤᱨᱮ ᱟᱵᱚᱨᱮ ᱱᱚᱣᱟ ᱠᱚ ᱡᱚᱛᱚ ᱜᱩᱱ ᱫᱚ ᱛᱟᱦᱮᱱᱟ, ᱩᱱᱨᱮ ᱟᱵᱚ ᱫᱚ ᱤᱥᱚᱨᱟᱜ ᱫᱩᱞᱟᱹᱲ ᱦᱚᱸᱵᱚᱱ ᱟᱴᱠᱟᱨ ᱫᱟᱲᱮᱭᱟᱜᱼᱟ᱾ ᱟᱨ ᱛᱤᱱ ᱫᱷᱟᱹᱵᱤᱡ ᱟᱵᱚ ᱨᱮ ᱚᱱᱟ ᱠᱚ ᱜᱩᱱ ᱵᱟᱝ ᱛᱟᱦᱮᱱᱟ, ᱛᱚᱵᱮ ᱤᱥᱚᱨᱟᱜ ᱫᱩᱞᱟᱹᱲ ᱫᱚ ᱟᱵᱚ ᱫᱚ ᱵᱟᱵᱚᱱ ᱟᱴᱠᱟᱨ ᱫᱟᱲᱮᱭᱟᱜᱼᱟ᱾ ᱤᱥᱟᱹᱭ ᱥᱚᱢᱟᱡᱽ ᱨᱮ ᱵᱤᱥᱣᱟᱹᱥᱤ ᱠᱚᱫᱚ ᱢᱤᱫ ᱡᱷᱩᱸᱰ ᱨᱮᱵᱚᱱ ᱟᱹᱜᱩ ᱚᱪᱚᱜ ᱠᱟᱱᱟ, ᱡᱮᱢᱚᱱ ᱫᱩᱞᱟᱹᱲ ᱟᱨ ᱜᱚᱲᱚ ᱜᱚᱯᱚᱲᱚ ᱨᱮᱭᱟᱜ ᱣᱟᱛᱟᱵᱚᱨᱚᱱ ᱨᱮ ᱢᱤᱫ ᱮᱴᱟᱜ ᱠᱚᱵᱚᱱ ᱟᱸᱜᱚᱪ ᱟᱨ ᱟᱯᱱᱟᱨ ᱠᱚ ᱛᱩᱞᱩᱡ ᱢᱟᱹᱥᱤᱭᱟᱜ ᱦᱩᱠᱩᱢ ᱵᱟᱛᱟᱣ ᱵᱚᱱ ᱪᱮᱫ ᱟᱨ ᱤᱥᱚᱨᱟᱜ ᱵᱷᱚᱨ ᱨᱮᱵᱚᱱ ᱦᱟᱨᱟ ᱨᱟᱠᱟᱵᱚᱜ᱾ ᱱᱚᱰᱮ ᱪᱮᱫ ᱢᱩᱪᱟᱹᱫ ᱠᱟᱛᱷᱟ ᱤᱧ ᱞᱟᱹᱭ ᱟᱵᱚᱱ ᱠᱟᱱᱟ, ᱡᱮ ᱤᱥᱟᱹᱭ ᱥᱚᱢᱟᱡᱽ ᱫᱚ ᱱᱚᱝᱠᱟᱱᱟᱜ ᱡᱷᱩᱸᱰ ᱨᱮ ᱟᱵᱚ ᱫᱚ ᱢᱮᱱᱟᱜ ᱵᱚᱱᱟ, ᱚᱠᱟᱴᱟᱜ ᱡᱷᱩᱸᱰ ᱨᱮ ᱢᱤᱫᱴᱮᱱ ᱱᱚᱝᱠᱟᱱ ᱣᱟᱛᱟᱵᱚᱨᱚᱱ ᱨᱮ ᱟᱵᱚ ᱫᱚ ᱪᱮᱫ ᱵᱚᱱ ᱪᱮᱫ ᱮᱫ ᱠᱟᱱᱟ? ᱚᱱᱠᱟᱱ ᱣᱟᱛᱟᱵᱚᱨᱚᱱ ᱨᱮ ᱟᱵᱚ ᱫᱚᱵᱚᱱ ᱪᱮᱫ ᱮᱫ ᱠᱟᱱᱟ ᱡᱮ ᱪᱮᱫ ᱞᱮᱠᱟ ᱟᱵᱚ ᱫᱚ ᱢᱤᱫ ᱮᱴᱟᱜ ᱠᱚ ᱵᱚᱱ ᱜᱚᱲᱚ ᱜᱚᱯᱚᱲᱚᱜᱼᱟ, ᱢᱤᱫ ᱮᱴᱟᱜ ᱠᱚ ᱪᱮᱫ ᱞᱮᱠᱟ ᱢᱮᱱᱟᱜ ᱠᱚᱣᱟ ᱚᱱᱠᱟ ᱜᱮᱵᱚᱱ ᱟᱸᱜᱚᱪ ᱠᱚᱣᱟ, ᱟᱨ ᱪᱮᱫ ᱞᱮᱠᱟ ᱟᱵᱚ ᱫᱚ ᱢᱤᱫ ᱮᱴᱟᱜ ᱠᱚᱣᱟᱜ ᱜᱚᱲᱚ ᱛᱮ ᱯᱨᱚᱵᱷᱩ ᱡᱤᱥᱩ ᱢᱟᱹᱥᱤᱭᱟᱜ ᱦᱩᱠᱩᱢ ᱵᱟᱛᱟᱣ ᱨᱮ ᱟᱵᱚ ᱫᱚᱵᱚᱱ ᱦᱟᱨᱟ ᱨᱟᱠᱟᱵᱚᱜᱼᱟ ᱟᱨ ᱤᱥᱥᱚᱨᱟᱜ ᱵᱷᱚᱨ ᱵᱚᱱ ᱦᱟᱢᱮᱴ ᱡᱚᱝᱟ ᱱᱚᱣᱟ ᱫᱷᱟᱹᱨᱛᱤ ᱨᱮ᱾ ᱦᱚᱸᱜᱼᱚ ᱱᱟ ᱠᱟᱱ ᱜᱮᱭᱟ ᱢᱤᱫᱴᱮᱱ ᱤᱥᱟᱹᱭ ᱥᱚᱢᱟᱡᱽ, ᱠᱷᱨᱤᱥᱴᱟᱱ ᱥᱚᱢᱟᱡᱽ ᱫᱚ᱾ ᱟᱫᱚ ᱚᱱᱟ ᱛᱮ ᱡᱟᱣᱜᱮ ᱱᱚᱣᱟ ᱠᱟᱛᱷᱟ ᱵᱚᱱ ᱫᱤᱥᱟᱹᱭᱟ ᱡᱮ ᱟᱵᱚ ᱫᱚ ᱱᱚᱝᱠᱟᱱᱟᱜ ᱥᱚᱢᱟᱡᱽ ᱵᱟᱵᱚᱫ ᱛᱮ ᱢᱤᱫᱴᱮᱱ ᱠᱚᱞᱯᱚᱱᱟ ᱢᱮᱱᱟᱜ ᱛᱟᱵᱚᱱᱟ, ᱚᱠᱟᱴᱟᱜ ᱥᱚᱢᱟᱡᱽ ᱫᱚ ᱢᱟᱨᱮ ᱱᱤᱭᱚᱢ ᱨᱮᱵᱚᱱ ᱧᱮᱞᱮᱫ ᱠᱟᱱ, ᱚᱠᱟᱴᱟᱜ ᱥᱚᱢᱟᱡᱽ ᱫᱚ ᱱᱟᱣᱟ ᱱᱤᱭᱚᱢ ᱨᱮᱵᱚᱱ ᱧᱮᱞᱮᱫ ᱠᱟᱱ, ᱚᱠᱟᱴᱟᱜ ᱥᱚᱢᱟᱡᱽ ᱨᱮᱱ ᱦᱚᱲ ᱫᱚ ᱠᱚ ᱤᱥᱥᱚᱨ ᱠᱚ ᱫᱩᱞᱟᱹᱲ ᱤᱫᱤ ᱠᱟᱱ, ᱚᱠᱚᱭ ᱤᱥᱥᱚᱨ ᱵᱟᱫᱮ ᱥᱤᱨᱡᱟᱹᱣ ᱟᱠᱟᱫ ᱠᱚ, ᱟᱨ ᱢᱤᱫ ᱮᱴᱟᱜ ᱠᱚ ᱫᱩᱯᱩᱞᱟᱹᱲ ᱠᱟᱱ, ᱢᱤᱫ ᱮᱴᱟᱜ ᱠᱚ ᱜᱚᱯᱚᱲᱚᱜ ᱠᱟᱱ, ᱢᱤᱫ ᱮᱴᱟᱜ ᱠᱚ ᱞᱟᱹᱜᱤᱫ ᱢᱤᱫᱴᱮᱱ ᱢᱚᱡᱽ ᱦᱩᱫᱤᱥ ᱢᱩᱫᱤᱥ ᱛᱟᱦᱮᱱ ᱠᱟᱱ ᱛᱟᱠᱚ, ᱢᱤᱫ ᱮᱴᱟᱜ ᱠᱚ ᱞᱟᱹᱜᱤᱫ ᱫᱟᱱᱚᱜ ᱢᱮᱱᱟᱜ ᱛᱟᱠᱚ᱾ ᱟᱨ ᱚᱱᱟ ᱤᱭᱟᱹ ᱛᱮᱜᱮ ᱱᱚᱣᱟ ᱦᱳᱯ ᱯᱷᱚᱨ ᱥᱟᱱᱛᱟᱞ ᱵᱮᱱᱟᱨ ᱞᱟᱛᱟᱨ ᱨᱮ ᱟᱵᱚ ᱫᱚ 4 ᱢᱤᱱᱤᱴ ᱨᱮ ᱵᱚᱱ ᱠᱚᱭ ᱡᱚᱝᱟᱜ ᱠᱟᱱᱟ, 4 ᱢᱤᱱᱤᱴ ᱞᱟᱹᱜᱤᱫ ᱵᱚᱱ ᱠᱚᱭᱮᱫ ᱠᱟᱱᱟ, ᱮᱴᱟᱜ ᱦᱚᱲ ᱞᱟᱹᱜᱤᱫ ᱵᱚᱱ ᱠᱚᱭᱮᱫ ᱠᱟᱱᱟ, ᱤᱥᱥᱚᱨ ᱵᱟ, ᱟᱞᱮᱨᱮᱱ ᱦᱚᱲ ᱠᱚ ᱠᱟᱹᱭ ᱠᱷᱚᱱ ᱥᱟᱹᱫᱷᱤᱱ ᱠᱚᱢ, ᱥᱚᱭᱛᱟᱱᱟᱜ ᱛᱚᱱᱚᱨ ᱠᱷᱚᱱ ᱥᱟᱹᱫᱷᱤᱱ ᱠᱚᱢ, ᱟᱢᱟᱜ ᱥᱚᱱᱚᱛ ᱢᱟᱭᱟᱢ ᱛᱮ ᱥᱚᱱᱚᱛ ᱠᱚᱢ, ᱟᱨ ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱟᱢᱜᱮ ᱮᱢᱟᱞᱮᱢ᱾ ᱤᱧ ᱞᱟᱹᱭ ᱟᱵᱚᱱ ᱠᱟᱱᱟ, ᱡᱩᱫᱤ ᱱᱚᱣᱟ ᱠᱚ ᱡᱤᱱᱤᱥ ᱚᱠᱟᱴᱟᱜ ᱱᱚᱣᱟ ᱵᱚᱱ ᱧᱮᱞ ᱠᱮᱫ ᱢᱟᱨᱮ ᱱᱤᱭᱚᱢ ᱨᱮ ᱟᱨ ᱱᱟᱣᱟ ᱱᱤᱭᱚᱢ ᱨᱮ, ᱚᱠᱟᱴᱟᱜ ᱤᱥᱨᱟᱭᱮᱞ ᱥᱚᱢᱟᱡᱽ ᱠᱚᱣᱟᱜ ᱢᱤᱫᱴᱮᱱ ᱜᱩᱱ ᱛᱟᱦᱮᱸ ᱠᱟᱱ, ᱥᱮ ᱚᱠᱟᱴᱟᱜ ᱤᱥᱥᱚᱨ ᱵᱟᱵᱟ ᱫᱚ ᱩᱱᱠᱩ ᱠᱷᱚᱱᱮ ᱟᱥᱚᱜ ᱠᱟᱱ ᱛᱟᱦᱮᱸ ᱠᱟᱱ, ᱟᱨ ᱱᱟᱣᱟ ᱱᱤᱭᱚᱢ ᱨᱮ ᱠᱷᱨᱤᱥᱴᱟᱱ ᱠᱚᱣᱟᱜ ᱚᱠᱟᱴᱟᱜ ᱜᱩᱱ ᱠᱚ ᱛᱟᱦᱮᱸ ᱠᱟᱱ, ᱚᱱᱟ ᱠᱚ ᱜᱩᱱ ᱠᱚ ᱡᱩᱫᱤ ᱟᱵᱚᱣᱟᱜ ᱱᱚᱣᱟ ᱥᱟᱱᱛᱟᱞ ᱥᱚᱢᱟᱡᱽ ᱨᱮ ᱛᱟᱦᱮᱱ ᱠᱷᱟᱱ, ᱢᱤᱫᱴᱮᱱ ᱥᱚᱨᱚᱥ ᱥᱚᱢᱟᱡᱽ ᱦᱩᱭ ᱫᱟᱲᱮᱭᱟᱜᱼᱟ᱾ ᱟᱨ ᱥᱟᱹᱨᱤᱜᱮ ᱱᱚᱣᱟ ᱥᱚᱢᱟᱡᱽ ᱛᱤᱨᱮ ᱫᱷᱟᱹᱨᱛᱤ ᱨᱮ ᱧᱮᱞᱚᱜᱚᱜᱼᱟ, ᱚᱱᱟ ᱥᱚᱢᱟᱡᱽ ᱥᱮᱫ ᱦᱚᱲ ᱫᱚᱠᱚ ᱚᱨᱚᱜᱼᱟ᱾ ᱢᱤᱫᱴᱮᱱ ᱜᱩᱦᱟ ᱤᱧ ᱫᱤᱥᱟᱹᱭᱮᱫᱟ, ᱠᱤᱥᱟᱱ ᱥᱤᱝ, ᱨᱟᱸᱪᱤ ᱨᱮ ᱤᱧ ᱧᱟᱯᱟᱢ ᱞᱮᱫᱮᱭᱟ, ᱟᱨ ᱩᱱᱤ ᱨᱮᱱ ᱵᱚᱭᱦᱟ ᱠᱩᱲᱤ, ᱩᱱᱠᱤᱱ ᱵᱟᱱᱟᱨ ᱜᱮ ᱤᱧ ᱧᱟᱯᱟᱢ ᱞᱮᱫ ᱠᱤᱱᱟ, ᱵᱟᱝ ᱫᱚ ᱥᱩᱥᱤᱞᱮ ᱧᱟᱯᱟᱢ ᱞᱮᱫ ᱠᱤᱱ, ᱵᱟᱝ ᱫᱚ ᱵᱟᱝ, ᱵᱟᱹᱧ ᱫᱤᱥᱟᱹᱭᱮᱫᱟ, ᱢᱮᱱᱠᱷᱟᱱ ᱤᱧ ᱫᱚᱧ ᱧᱟᱯᱟᱢ ᱞᱮᱫ ᱠᱤᱱᱟ᱾ ᱟᱨ ᱱᱩᱭ ᱠᱤᱥᱟᱱ ᱥᱤᱝ, ᱩᱱᱤ ᱫᱚ ᱥᱟᱫᱷᱩ ᱥᱩᱱᱫᱚᱨ ᱥᱤᱝ ᱨᱮᱱ ᱵᱷᱟᱹᱜᱽᱱᱟᱹ ᱛᱮᱫ ᱠᱚᱲᱟᱭ ᱛᱟᱦᱮᱸ ᱠᱟᱱᱟ᱾ ᱟᱨ ᱠᱤᱥᱟᱱ ᱥᱤᱝ ᱟᱡ ᱵᱟᱵᱟ ᱫᱚ ᱢᱤᱫᱴᱮᱱ ᱟᱹᱰᱤ ᱢᱟᱨᱟᱝ, ᱟᱝᱨᱮᱡᱽ ᱚᱠᱛᱮ ᱨᱮ ᱢᱤᱫᱴᱮᱱ ᱟᱹᱰᱤ ᱢᱟᱨᱟᱝ ᱚᱫᱷᱤᱠᱟᱨᱤ, ᱢᱮᱡᱤᱥᱴᱨᱮᱴ ᱮ ᱛᱟᱦᱮᱸ ᱠᱟᱱᱟ, ᱟᱹᱰᱤ ᱢᱟᱨᱟᱝ ᱡᱚᱢᱤᱱᱫᱟᱨ ᱮ ᱛᱟᱦᱮᱸ ᱠᱟᱱᱟ᱾ ᱟᱹᱠᱤᱞᱟᱱ ᱦᱚᱲᱮ ᱛᱟᱦᱮᱸ ᱠᱟᱱᱟ, ᱟᱨ ᱢᱤᱫᱴᱮᱱ ᱯᱨᱚᱵᱷᱟᱣ ᱛᱟᱦᱮᱸ ᱠᱟᱱ ᱛᱟᱭᱟ᱾ ᱟᱨ ᱫᱚ ᱟᱹᱰᱤ ᱟᱭᱢᱟ ᱵᱚᱪᱷᱚᱨ ᱫᱷᱟᱹᱵᱤᱡ ᱩᱱᱤ ᱨᱮᱱ ᱫᱚ ᱪᱤᱞᱤ ᱜᱤᱫᱽᱨᱟᱹ ᱜᱮ ᱵᱟᱠᱚ ᱛᱟᱦᱮᱸ ᱠᱟᱱᱟ᱾ ᱢᱚᱛᱞᱚᱵ ᱠᱤ ᱥᱟᱫᱷᱩ ᱥᱩᱱᱫᱚᱨ ᱥᱤᱝ ᱟᱡ ᱫᱤᱫᱤ ᱟᱨ ᱛᱮᱧᱟᱝ ᱨᱮᱱ ᱟᱹᱰᱤ ᱟᱭᱢᱟ ᱫᱤᱱ ᱫᱷᱟᱹᱵᱤᱡ ᱩᱱᱠᱩ ᱫᱚ ᱜᱤᱫᱽᱨᱟᱹ ᱵᱟᱠᱚ ᱛᱟᱦᱮᱸ ᱠᱟᱱ ᱛᱟᱹᱠᱤᱱᱟ᱾ ᱟᱫᱚ ᱢᱤᱫ ᱫᱷᱟᱣ ᱛᱤᱨᱮ ᱥᱟᱫᱷᱩ ᱥᱩᱱᱫᱚᱨ ᱥᱤᱝ ᱮ ᱪᱟᱞᱟᱣ ᱠᱟᱱ ᱛᱟᱦᱮᱸ ᱠᱟᱱᱟ ᱩᱱᱠᱤᱱ ᱴᱷᱮᱱ, ᱟᱫᱚ ᱥᱟᱫᱷᱩ ᱥᱩᱱᱫᱚᱨ ᱥᱤᱝ ᱨᱮ ᱵᱚᱭᱦᱟ ᱠᱩᱲᱤ ᱥᱮ ᱫᱤᱫᱤ ᱮ ᱛᱟᱦᱮᱸ ᱠᱟᱱᱟ, ᱵᱟᱹᱧ ᱵᱟᱲᱟᱭᱟ ᱮᱠᱡᱮᱠᱴᱞᱤ᱾ ᱩᱱᱤ ᱫᱚ ᱮ ᱢᱮᱱ ᱠᱮᱫᱟ, "ᱟᱢ ᱫᱚ ᱫᱷᱟᱹᱨᱛᱤ ᱨᱮᱱ ᱟᱹᱰᱤ ᱟᱭᱢᱟ ᱦᱚᱲ ᱠᱚ ᱞᱟᱹᱜᱤᱫ ᱮᱢ ᱠᱚᱭ ᱮᱫᱟ, ᱢᱮᱱᱠᱷᱟᱱ ᱤᱧ ᱞᱟᱹᱜᱤᱫ ᱪᱮᱫᱟᱜ ᱵᱟᱢ ᱠᱚᱭ ᱮᱫᱟ, ᱡᱮᱢᱚᱱ ᱜᱤᱫᱽᱨᱟᱹ ᱨᱮᱭᱟᱜ ᱥᱩᱠ ᱤᱧ ᱧᱟᱢ?" ᱟᱨ ᱛᱤᱨᱮ ᱮ ᱠᱚᱭ ᱠᱮᱫᱟ, ᱚᱸᱰᱮ ᱩᱱ ᱠᱚᱭ ᱡᱚᱝ ᱡᱚᱠᱷᱮᱱ ᱥᱟᱫᱷᱩ ᱥᱩᱱᱫᱚᱨ ᱥᱤᱝ, ᱵᱷᱟᱨᱚᱛ ᱨᱮᱱ ᱦᱚᱲ ᱥᱟᱫᱷᱩ ᱥᱩᱱᱫᱚᱨ ᱥᱤᱝ ᱵᱟᱵᱚᱫ ᱛᱮ ᱟᱹᱰᱤ ᱟᱭᱢᱟ ᱵᱚᱱ ᱵᱟᱰᱟᱭᱟ᱾ ᱩᱱᱤ ᱫᱚ ᱯᱟᱧᱡᱟᱵᱽ ᱨᱮᱱᱮ ᱛᱟᱦᱮᱸ ᱠᱟᱱᱟ ᱟᱨ ᱟᱭᱟᱜ ᱯᱟᱹᱛᱭᱟᱹᱣ ᱞᱟᱹᱜᱤᱫ ᱩᱱᱤ ᱫᱚ ᱟᱹᱰᱤ ᱠᱟᱡᱟᱠ ᱮ ᱥᱟᱱᱛᱟᱣ ᱦᱚᱪᱚ ᱞᱮᱱᱟ᱾ ᱟᱨ ᱱᱚᱝᱠᱟᱱ ᱡᱟᱭᱜᱟ ᱨᱮ ᱩᱱᱤ ᱫᱚ ᱯᱨᱚᱪᱟᱨ ᱠᱮᱫᱟ, ᱚᱠᱟᱨᱮ ᱟᱹᱰᱤ ᱟᱹᱰᱤ ᱢᱩᱥᱠᱤᱞ ᱜᱮ ᱛᱟᱦᱮᱸ ᱠᱟᱱ, ᱛᱤᱵᱵᱚᱛ ᱞᱮᱠᱟᱱ ᱡᱟᱭᱜᱟ ᱨᱮ᱾ ᱩᱱᱤ ᱫᱚ ᱥᱚᱥᱛᱚ ᱨᱮᱭᱟᱜ ᱠᱟᱛᱷᱟ ᱮ ᱞᱟᱹᱭ ᱠᱮᱫᱟ ᱟᱨ ᱚᱸᱰᱮ ᱫᱚ ᱟᱹᱰᱤ ᱟᱭᱢᱟ ᱵᱤᱥᱣᱟᱹᱥᱤ ᱠᱚ ᱮ ᱵᱮᱱᱟᱣ ᱠᱮᱫ ᱠᱚᱣᱟ᱾ ᱟᱨ ᱟᱹᱰᱤ ᱢᱩᱥᱠᱤᱞ ᱛᱮ ᱚᱱᱟ ᱠᱚ ᱡᱟᱭᱜᱟ ᱪᱟᱞᱟᱜ ᱠᱟᱱ ᱛᱟᱦᱮᱸ ᱠᱟᱱᱟ᱾ ᱟᱫᱚ ᱛᱤᱨᱮ ᱥᱟᱫᱷᱩ ᱥᱩᱱᱫᱚᱨ ᱥᱤᱝ ᱫᱚ ᱟᱡ ᱵᱚᱭᱦᱟ ᱞᱟᱹᱜᱤᱫ ᱮ ᱠᱚᱭ ᱠᱮᱫᱟ, ᱡᱮᱢᱚᱱ ᱜᱤᱫᱽᱨᱟᱹ ᱠᱚ ᱦᱩᱭᱩᱜ, ᱢᱤᱫᱴᱮᱱ ᱜᱤᱫᱽᱨᱟᱹ ᱞᱟᱹᱜᱤᱫ ᱵᱟᱝ, ᱤᱥᱚᱨ ᱵᱟ ᱱᱩᱭ ᱫᱚ ᱡᱮᱢᱚᱱ ᱜᱤᱫᱽᱨᱟᱹ ᱠᱚᱢ ᱮᱢᱟᱭ᱾ ᱟᱨ ᱟᱹᱰᱤ ᱦᱟᱦᱟᱲᱟ ᱫᱷᱟᱨᱟᱛᱮ ᱥᱟᱫᱷᱩ ᱥᱩᱱᱫᱚᱨ ᱥᱤᱝ ᱟᱜ ᱠᱚᱭ ᱡᱚᱝ ᱵᱟᱫ ᱥᱟᱫᱷᱩ ᱠᱤᱥᱟᱱ ᱥᱤᱝ ᱯᱟᱹᱦᱤᱞ ᱠᱚᱲᱟ ᱞᱮᱠᱟᱭ ᱡᱟᱱᱟᱢ ᱮᱱᱟ᱾ ᱟᱨ ᱡᱚᱛᱚ ᱠᱷᱚᱱ ᱦᱩᱰᱤᱧᱤᱡ ᱠᱩᱲᱤ ᱠᱟᱱᱛᱟ ᱥᱤᱝ, ᱟᱨ ᱩᱱᱠᱩ ᱡᱚᱛᱚ ᱛᱮ 10 ᱵᱚᱭᱦᱟ ᱠᱚ ᱛᱟᱦᱮᱸ ᱠᱟᱱᱟ᱾ 10ᱴᱤ ᱵᱚᱭᱦᱟ ᱠᱚ ᱡᱟᱱᱟᱢ ᱮᱱᱟ ᱥᱟᱫᱷᱩ ᱥᱩᱱᱫᱚᱨ ᱥᱤᱝ ᱟᱜ ᱠᱚᱭ ᱡᱚᱝ ᱵᱟᱫ᱾ ᱢᱮᱱᱠᱷᱟᱱ ᱪᱮᱫ ᱵᱚᱱ ᱧᱮᱞ ᱮᱫᱟ, ᱛᱤᱨᱮ ᱠᱤᱥᱟᱱ ᱥᱤᱝ ᱫᱚ ᱚᱠᱚᱭ ᱢᱟᱨᱟᱝᱤᱡ ᱠᱚᱲᱟ ᱮ ᱛᱟᱦᱮᱸ ᱠᱟᱱ, ᱯᱨᱚᱵᱷᱩ ᱡᱤᱥᱩ ᱢᱟᱹᱥᱤ ᱮ ᱵᱟᱰᱟᱭ ᱠᱮᱫᱮᱭᱟ, ᱟᱡ ᱵᱟᱵᱟ ᱫᱚ ᱟᱹᱰᱤ ᱮ ᱨᱟᱸᱜᱟᱣ ᱮᱱᱟ᱾ ᱟᱨ ᱟᱡ ᱵᱟᱵᱟ ᱫᱚ ᱢᱤᱫ ᱫᱤᱱ ᱱᱚᱝᱠᱟ ᱮ ᱫᱟᱞ ᱠᱮᱫᱮᱭᱟ, ᱫᱟᱞ ᱟᱫᱢᱟᱹᱨᱣᱟᱹ ᱠᱮᱫᱮᱭᱟᱭ᱾ ᱟᱨ ᱩᱱᱤ ᱨᱮᱱ ᱱᱚᱠᱚᱨ ᱠᱚ ᱛᱟᱦᱮᱸ ᱠᱟᱱᱟ, ᱩᱱᱤ ᱫᱚᱭ ᱢᱮᱛᱟᱜ ᱠᱚᱣᱟ, "ᱫᱳ ᱪᱟᱞᱟᱣ ᱠᱟᱛᱮ ᱱᱩᱭ ᱫᱚ ᱨᱮᱞ ᱨᱮ ᱯᱟᱹᱴᱨᱤ ᱨᱮ ᱱᱩᱭ ᱫᱚ ᱜᱤᱰᱤ ᱠᱟᱭ ᱯᱮ᱾" ᱟᱨ ᱚᱠᱚᱭ ᱱᱚᱠᱚᱨ ᱠᱚ, ᱜᱩᱛᱤ ᱠᱚ, ᱩᱱᱤ ᱠᱤᱥᱚᱱ ᱥᱤᱝ ᱠᱚ ᱤᱫᱤ ᱠᱮᱫᱮ, ᱯᱟᱹᱴᱨᱤ ᱨᱮ ᱜᱤᱰᱤ ᱠᱟᱭ ᱵᱚᱫᱚᱞ ᱛᱮ ᱩᱱᱠᱩ ᱫᱚ ᱢᱤᱫᱴᱮᱱ ᱨᱮᱞ ᱜᱟᱹᱰᱤ ᱛᱤᱸᱜᱩ ᱟᱠᱟᱱ ᱛᱟᱦᱮᱸ ᱠᱟᱱᱟ, ᱚᱱᱟ ᱨᱮᱭᱟᱜ ᱵᱚᱜᱤ ᱨᱮ ᱩᱱᱤ ᱫᱚᱠᱚ ᱜᱤᱛᱤᱡ ᱠᱟᱫᱮᱭᱟ᱾ ᱩᱱ ᱚᱠᱛᱮ ᱨᱮ, ᱛᱤᱦᱤᱧ ᱠᱷᱚᱱ ᱟᱹᱰᱤ ᱟᱭᱢᱟ ᱵᱚᱪᱷᱚᱨ ᱞᱟᱦᱟ ᱨᱮᱭᱟᱜ ᱱᱚᱣᱟ ᱫᱚ ᱜᱩᱦᱟ ᱠᱟᱱᱟ, ᱚᱠᱟᱴᱟᱜ ᱫᱚ ᱠᱟᱱᱛᱟ ᱥᱤᱝ ᱦᱚᱛᱮᱛᱮ ᱤᱧ ᱫᱚ ᱱᱚᱣᱟ ᱤᱧ ᱟᱸᱡᱚᱢ ᱞᱮᱫ᱾ ᱟᱫᱚ ᱩᱱᱤ ᱫᱚᱭ ᱜᱤᱛᱤᱡ ᱦᱚᱴᱚ ᱠᱟᱫᱮᱭᱟ ᱠᱚ ᱟᱨ ᱠᱚ ᱵᱟᱹᱜᱤᱭᱮᱫᱮᱭᱟ᱾ ᱟᱨ ᱚᱱᱟ ᱜᱟᱹᱰᱤ ᱫᱚ ᱞᱟᱦᱳᱨ ᱪᱟᱞᱟᱜ ᱠᱟᱱ ᱛᱟᱦᱮᱸ ᱠᱟᱱᱟ᱾ ᱩᱱ ᱚᱠᱛᱮ ᱨᱮ ᱵᱷᱟᱨᱚᱛ ᱫᱚ ᱪᱮᱫ ᱢᱮᱛᱟᱜ ᱠᱟᱱᱟ, ᱵᱷᱟᱨᱚᱛ, ᱵᱟᱝᱞᱟᱫᱮᱥ ᱥᱮ ᱯᱟᱠᱤᱥᱛᱟᱱ, ᱚᱱᱟ ᱫᱚ ᱢᱤᱫᱴᱮᱱ, ᱪᱮᱫ ᱢᱮᱛᱟᱜ ᱠᱟᱱᱟ, ᱠᱟᱱᱴᱨᱤ ᱜᱮ ᱛᱟᱦᱮᱸ ᱠᱟᱱᱟ, ᱡᱩᱫᱟᱹ ᱡᱩᱫᱟᱹ ᱠᱟᱱᱴᱨᱤ ᱫᱚ ᱵᱟᱝ ᱛᱟᱦᱮᱸ ᱠᱟᱱᱟ᱾ ᱟᱨ ᱚᱱᱟᱛᱮ ᱨᱮᱞ ᱦᱚᱸ ᱚᱱᱠᱟ ᱪᱟᱞᱟᱜ ᱠᱟᱱ ᱛᱟᱦᱮᱸ ᱠᱟᱱᱟ᱾ ᱟᱫᱚ ᱛᱤᱨᱮ ᱩᱱᱤ ᱫᱚᱠᱚ ᱚᱱᱟ ᱥᱤᱴ ᱨᱮ ᱜᱤᱛᱤᱡ ᱠᱟᱫᱮᱭᱟ, ᱛᱮ ᱩᱱ ᱚᱠᱛᱮ ᱨᱮ ᱫᱟᱜ ᱠᱚᱦᱚᱸ ᱵᱟᱝ ᱛᱟᱦᱮᱸ ᱠᱟᱱᱟ᱾ ᱟᱨ ᱩᱱᱤ ᱫᱚ ᱮᱱᱛᱮᱫ ᱫᱟᱞ ᱢᱟᱭᱟᱢ ᱠᱟᱫᱮ ᱛᱟᱦᱮᱸ ᱠᱟᱱᱟ, ᱟᱹᱰᱤ ᱟᱭᱢᱟ ᱢᱟᱭᱟᱢ ᱡᱚᱨᱚ ᱟᱠᱟᱱ ᱛᱟᱦᱮᱸ ᱠᱟᱱ ᱛᱟᱭᱟ᱾ ᱟᱨ ᱚᱱᱟ ᱤᱭᱟᱹᱛᱮ ᱩᱱᱤ ᱫᱚ ᱮᱠᱫᱚᱢ ᱜᱩᱡᱩᱜ ᱞᱮᱠᱟᱭ ᱪᱷᱟᱴᱯᱟᱴᱟᱜ ᱠᱟᱱ ᱛᱟᱦᱮᱸ ᱠᱟᱱᱟ᱾ ᱫᱟᱜ ᱮ ᱠᱚᱭ ᱠᱮᱫ ᱠᱚᱣᱟ, ᱢᱮᱱᱠᱷᱟᱱ ᱚᱠᱟ ᱨᱮᱜᱮ ᱫᱟᱜ ᱵᱟᱭ ᱧᱟᱢ ᱞᱮᱫᱟ᱾ ᱚᱠᱚᱭ ᱴᱷᱮᱱ ᱜᱮ ᱫᱟᱜ ᱵᱟᱝ ᱛᱟᱦᱮᱸ ᱠᱟᱱᱟ᱾ ᱩᱱᱟᱹᱜ ᱚᱠᱛᱮ ᱨᱮ ᱵᱚᱛᱚᱞ ᱨᱮᱦᱚᱸ ᱫᱟᱜ ᱵᱟᱝ ᱛᱟᱦᱮᱸ ᱠᱟᱱᱟ, ᱟᱨ ᱚᱱᱟ ᱨᱮᱞᱣᱮ ᱵᱚᱜᱤ ᱨᱮ ᱪᱮᱫ ᱞᱮᱠᱟ ᱱᱮᱛᱟᱨ ᱫᱟᱜ ᱛᱟᱦᱮᱱ ᱠᱟᱱ, ᱚᱱᱠᱟ ᱦᱚᱸ ᱵᱟᱝ ᱛᱟᱦᱮᱸ ᱠᱟᱱᱟ ᱟᱹᱰᱤ ᱫᱤᱱ ᱫᱚ᱾ ᱛᱚᱵᱮ ᱢᱤᱫᱴᱮᱱ ᱢᱤᱥᱚᱱᱟᱨᱤ ᱚᱸᱰᱮ ᱮ ᱫᱮᱡ ᱮᱱᱟ ᱟᱨ ᱧᱮᱞ ᱠᱮᱫᱮᱭᱟ, ᱱᱩᱭ ᱦᱚᱲ ᱫᱚ ᱮᱠᱫᱚᱢ ᱜᱚᱡᱚᱜ ᱫᱟᱹᱠᱷᱤᱞ ᱨᱮ ᱢᱮᱱᱟᱭᱟ ᱟᱨ ᱫᱟᱜ ᱮ ᱠᱚᱠᱚᱭ ᱠᱟᱱᱟ᱾ ᱛᱚ ᱩᱱᱤ ᱢᱤᱥᱚᱱᱟᱨᱤ ᱫᱚ ᱪᱮᱫ ᱮ ᱪᱤᱠᱟ ᱠᱮᱫᱟ? ᱩᱱᱤ ᱢᱤᱥᱚᱱᱟᱨᱤ ᱫᱚ ᱮᱠᱟᱞ ᱛᱮ ᱩᱱᱤᱭᱟᱜ ᱢᱚᱪᱟ ᱴᱷᱮᱱ ᱩᱱᱤ ᱫᱚᱭ ᱠᱩᱲᱩᱢ ᱮᱱᱟ ᱟᱨ ᱠᱚᱠᱚᱭ ᱮᱦᱚᱵ ᱮᱱᱟ, "ᱤᱥᱚᱨ ᱵᱟᱵᱟ, ᱡᱟᱦᱟᱸ ᱞᱮᱠᱟᱛᱮ ᱦᱚᱥᱯᱤᱴᱟᱞ ᱫᱷᱟᱹᱵᱤᱡ ᱥᱮᱴᱮᱨᱚᱜ ᱨᱮ ᱱᱩᱭ ᱦᱚᱲ ᱮᱢ ᱜᱚᱲᱚᱣᱟᱭᱟ, ᱱᱩᱭ ᱡᱤᱣᱮᱫ ᱮᱢ ᱫᱚᱦᱚᱭᱮᱭᱟ᱾" ᱟᱨ ᱩᱱᱤ ᱫᱚ ᱠᱚᱭ ᱡᱚᱝ ᱛᱩᱞᱩᱡ ᱨᱟᱨᱟᱜ ᱮᱦᱚᱵ ᱮᱱᱟ᱾ ᱟᱨ ᱩᱱᱤ ᱠᱤᱥᱚᱱ ᱥᱤᱝ ᱩᱱᱤ ᱫᱚᱭ ᱪᱟᱦᱟᱵ ᱠᱟᱛᱮ ᱮᱠᱟᱞ ᱛᱮ ᱠᱷᱚᱣᱟ ᱠᱷᱚᱭ ᱥᱟᱸᱦᱮᱫ ᱮᱫᱟ᱾ ᱟᱨ ᱩᱱᱤ ᱢᱤᱥᱚᱱᱟᱨᱤᱭᱟᱜ ᱢᱮᱫ ᱫᱟᱜ ᱫᱚ ᱡᱚᱨᱚᱜ ᱮᱦᱚᱵ ᱮᱱ ᱛᱟᱭᱟ, ᱨᱟᱜ ᱮ ᱮᱦᱚᱵ ᱮᱱᱟ᱾ ᱟᱨ ᱚᱱᱟ ᱢᱮᱫ ᱫᱟᱜ ᱫᱚ ᱩᱱᱤᱭᱟᱜ ᱢᱚᱪᱟ ᱨᱮ, ᱠᱤᱥᱚᱱ ᱥᱤᱝ ᱟᱜ ᱢᱚᱪᱟ ᱨᱮ ᱡᱚᱨᱚᱜ ᱮᱦᱚᱵ ᱮᱱᱟ᱾ ᱟᱨ ᱚᱱᱟ ᱢᱮᱫ ᱫᱟᱜ ᱧᱩ ᱛᱮ ᱩᱱᱤ ᱫᱚ ᱞᱟᱦᱳᱨ ᱫᱷᱟᱹᱵᱤᱡ ᱩᱱᱤ ᱫᱚ ᱡᱤᱣᱮᱫ ᱮ ᱛᱟᱦᱮᱸᱭᱮᱱᱟ᱾ ᱟᱨ ᱛᱤᱨᱮ ᱞᱟᱦᱳᱨ ᱦᱚᱥᱯᱤᱴᱟᱞ ᱮ ᱥᱮᱴᱮᱨᱮᱱᱟ, ᱥᱮ ᱩᱱᱤ ᱮ ᱥᱮᱴᱮᱨᱮᱱᱟ, ᱩᱱᱤ ᱫᱚ ᱚᱸᱰᱮ ᱵᱷᱚᱨᱛᱤ ᱠᱮᱫᱮᱭᱟ᱾ ᱟᱨ ᱛᱤᱱᱟᱹᱜ ᱠᱮᱨᱟᱞᱟ ᱨᱮᱱ ᱱᱟᱨᱥ ᱠᱚ ᱛᱟᱦᱮᱸ ᱠᱟᱱ, ᱩᱱᱠᱩ ᱫᱚ ᱩᱱᱤ ᱠᱟᱡᱟᱠ ᱠᱚ ᱡᱚᱛᱚᱱ ᱠᱮᱫᱮᱭᱟ᱾ ᱟᱨ ᱛᱟᱭᱚᱢ ᱛᱮ ᱛᱤᱨᱮᱠᱚ ᱠᱩᱞᱤ ᱠᱮᱫᱮᱭᱟ, "ᱪᱮᱫᱟᱜ ᱟᱢ ᱫᱚ ᱱᱚᱝᱠᱟᱱ ᱚᱵᱚᱥᱛᱷᱟ ᱨᱮᱢ ᱛᱟᱦᱮᱸ ᱠᱟᱱᱟ?" ᱟᱫᱚ ᱩᱱᱤ ᱞᱟᱹᱭᱟᱫ ᱠᱚᱣᱟ, "ᱤᱧ ᱵᱟᱵᱟ ᱮ ᱫᱟᱞ ᱠᱤᱫᱤᱧᱟ᱾" "ᱪᱮᱫᱟᱜ ᱮ ᱫᱟᱞ ᱠᱮᱫ ᱢᱮᱭᱟ?" "ᱢᱟᱹᱥᱤ ᱯᱟᱹᱛᱭᱟᱹᱣ ᱤᱭᱟᱹᱛᱮ᱾" ᱟᱨ ᱩᱱᱠᱩ ᱛᱤᱱᱟᱹᱜ ᱚᱸᱰᱮ ᱱᱟᱨᱥ ᱠᱚ ᱛᱟᱦᱮᱸ ᱠᱟᱱ, ᱢᱤᱥᱚᱱᱟᱨᱤ ᱠᱚ ᱛᱟᱦᱮᱸ ᱠᱟᱱ, ᱩᱱᱠᱩ ᱫᱚ ᱩᱱᱤ ᱫᱩᱞᱟᱹᱲᱤ ᱠᱚ ᱮᱦᱚᱵ ᱮᱱᱟ᱾ ᱟᱨ ᱩᱱᱤ ᱴᱷᱮᱱ ᱡᱟᱣᱜᱮ ᱧᱟᱯᱟᱢᱚᱜ ᱠᱚ ᱮᱦᱚᱵ ᱮᱱᱟ᱾ ᱟᱨ ᱩᱱᱤ ᱠᱤᱥᱚᱱ ᱥᱤᱝ, ᱚᱠᱚᱭ ᱫᱚ ᱢᱤᱫᱴᱮᱱ ᱵᱤᱥᱣᱟᱹᱥ ᱨᱮ ᱱᱟᱣᱟ ᱱᱟᱣᱟᱭ ᱛᱟᱦᱮᱸ ᱠᱟᱱ, ᱩᱱᱤ ᱫᱚ ᱱᱚᱣᱟ ᱵᱷᱮᱜᱟᱨ ᱟᱹᱰᱤ ᱯᱩᱥᱴᱟᱹᱣ ᱛᱮᱭ ᱧᱮᱞ ᱫᱟᱲᱮᱭᱟᱫᱟ᱾ ᱱᱚᱣᱟ ᱯᱟᱹᱛᱭᱟᱹᱣ, ᱚᱱᱟ ᱢᱟᱹᱥᱤᱦᱤ ᱠᱷᱨᱤᱥᱴᱟᱱ ᱯᱟᱹᱛᱭᱟᱹᱣ, ᱚᱱᱟ ᱥᱚᱢᱟᱡᱽ ᱨᱮᱭᱟᱜ ᱢᱤᱫᱴᱮᱱ ᱵᱤᱥᱮᱥ ᱜᱩᱱ, ᱩᱱᱤ ᱫᱚ ᱟᱹᱰᱤ ᱟᱹᱰᱤ ᱯᱩᱥᱴᱟᱹᱣ ᱛᱮᱭ ᱧᱮᱞ ᱩᱨᱩᱢ ᱫᱟᱲᱮᱭᱟᱫᱟ᱾ ᱟᱨᱮ ᱧᱮᱞ ᱩᱨᱩᱢ ᱠᱮᱫᱟ ᱡᱮ ᱤᱧ ᱵᱟᱵᱟ ᱚᱠᱚᱭᱴᱟᱜ ᱠᱚᱭ ᱡᱚᱝ ᱵᱟᱫ ᱤᱧ ᱮ ᱧᱟᱢ ᱠᱤᱫᱤᱧ, ᱚᱠᱚᱭ ᱤᱥᱚᱨᱮ ᱮᱢᱟᱫᱮ, ᱩᱱᱤ ᱤᱥᱚᱨ ᱵᱟᱵᱟ ᱤᱧ ᱯᱟᱸᱡᱟ ᱠᱮᱫᱮ, ᱚᱱᱟ ᱤᱭᱟᱹᱛᱮ ᱜᱚᱡᱚᱜ ᱫᱟᱹᱠᱷᱤᱞᱮ ᱫᱟᱞ ᱠᱤᱫᱤᱧᱟ ᱤᱧ ᱫᱚ᱾ ᱟᱨ ᱜᱚᱡᱚᱜ ᱞᱟᱹᱜᱤᱫ ᱩᱱᱤ ᱫᱚ ᱮ ᱪᱟᱯᱟᱫ ᱜᱤᱰᱤ ᱠᱟᱹᱫᱤᱧᱟ, ᱚᱲᱟᱜ ᱠᱷᱚᱱᱮ ᱞᱟᱜᱟ, ᱥᱮ ᱚᱲᱟᱜ ᱠᱷᱚᱱᱮ ᱩᱰᱩᱠ ᱜᱤᱰᱤ ᱠᱟᱹᱫᱤᱧᱟ᱾ ᱢᱮᱱᱠᱷᱟᱱ ᱱᱩᱠᱩ ᱚᱠᱚᱭ ᱫᱷᱟᱹᱨᱛᱤ ᱥᱮᱫ ᱞᱮᱠᱟᱛᱮ ᱪᱤᱞᱤ ᱜᱮ ᱵᱟᱝ ᱠᱟᱱ ᱠᱚ, ᱱᱩᱠᱩ ᱤᱧ ᱫᱚ ᱱᱩᱱᱟᱹᱜ ᱠᱚ ᱫᱩᱞᱟᱹᱲ ᱠᱤᱫᱤᱧᱟ ᱡᱮ ᱱᱩᱠᱩ ᱠᱚ ᱡᱚᱛᱚᱱ ᱠᱤᱫᱤᱧᱟ᱾ ᱟᱨ ᱱᱩᱱᱟᱹᱜ ᱫᱤᱱ ᱦᱚᱥᱯᱤᱴᱟᱞ ᱨᱮ ᱡᱚᱛᱚ ᱞᱮᱠᱟᱱᱟᱜ ᱤᱧᱟᱹᱜ ᱡᱟᱹᱨᱩᱲᱟᱜ ᱠᱚ ᱠᱩᱞᱟᱹᱣ ᱠᱮᱫᱟ᱾ ᱚᱱᱟ ᱧᱮᱞᱛᱮ ᱩᱱᱤ ᱮ ᱵᱷᱟᱲᱚᱭᱮᱱᱟ᱾ ᱟᱨ ᱩᱱᱤ ᱫᱚ ᱱᱚᱣᱟᱭ ᱜᱚᱴᱟ ᱠᱮᱫᱟ, ᱡᱤᱣᱮᱫ ᱵᱷᱳᱨ ᱤᱧ ᱫᱚ ᱩᱱᱤ ᱤᱥᱚᱨ ᱵᱟᱵᱟ ᱤᱧ ᱫᱮᱵᱟ ᱥᱮᱵᱟᱣᱟᱭᱟ ᱟᱨ ᱤᱧ ᱫᱚ ᱱᱚᱣᱟ ᱥᱚᱢᱟᱡᱽ ᱨᱮᱱ ᱦᱚᱲ ᱠᱚ ᱥᱟᱶᱛᱮ ᱤᱧ ᱛᱟᱦᱮᱱᱟ᱾ ᱟᱨ ᱠᱤᱥᱟᱱ ᱥᱤᱝ ᱵᱟᱵᱚᱫ ᱛᱮᱵᱚᱱ ᱯᱟᱲᱦᱟᱣ ᱞᱮᱠᱷᱟᱱ ᱟᱭᱢᱟ ᱦᱟᱦᱟᱲᱟ ᱠᱟᱹᱢᱤ ᱠᱚ, ᱪᱮᱫ ᱞᱮᱠᱟᱛᱮ ᱛᱤᱵᱚᱛ ᱮ ᱪᱟᱞᱟᱣᱱᱟ, ᱪᱮᱫ ᱞᱮᱠᱟ ᱛᱤᱵᱚᱛ ᱨᱮ ᱚᱸᱰᱮ ᱫᱚ, ᱪᱮᱫ ᱢᱮᱛᱟᱜ, ᱵᱷᱟᱜᱮ ᱥᱚᱢᱵᱟᱫ ᱮ ᱯᱨᱚᱪᱟᱨ ᱠᱮᱫᱟ᱾ ᱟᱨ ᱛᱤᱨᱮ ᱟᱛᱳ ᱨᱮᱱ ᱦᱚᱲ ᱠᱚ ᱵᱟᱰᱟᱭ ᱠᱮᱫᱟ ᱡᱮ ᱱᱩᱭ ᱫᱚ ᱮᱴᱟᱜ ᱤᱥᱚᱨ ᱵᱟᱵᱚᱫ ᱛᱮ ᱞᱟᱹᱭ ᱟᱠᱚ ᱠᱟᱱᱟ, ᱩᱱᱠᱩ ᱫᱚ ᱵᱤᱧ ᱴᱷᱮᱱ ᱠᱚ ᱜᱮᱨ ᱦᱚᱪᱚ ᱠᱮᱫᱮᱭᱟ᱾ ᱟᱨ ᱵᱤᱧ ᱴᱷᱮᱱ ᱛᱤᱨᱮ ᱠᱚ ᱜᱮᱨ ᱦᱚᱪᱚ ᱠᱮᱫᱮᱭᱟ, ᱩᱱᱤ ᱫᱚ, ᱪᱮᱫ ᱢᱮᱛᱟᱜ ᱠᱟᱱᱟ, ᱵᱚᱦᱚᱜ ᱨᱮ ᱱᱚᱣᱟ ᱞᱮᱸᱜᱟ ᱱᱟᱠᱷᱟ, ᱡᱚᱡᱚᱢ ᱱᱟᱠᱷᱟ ᱠᱚ ᱜᱮᱨ ᱦᱚᱪᱚ ᱠᱮᱫᱮᱭᱟ᱾ ᱦᱚᱲᱢᱚ ᱠᱷᱚᱱ ᱢᱟᱭᱟᱢ, ᱢᱩ ᱠᱷᱚᱱ ᱟᱨ ᱢᱚᱪᱟ ᱠᱷᱚᱱ ᱢᱟᱭᱟᱢ ᱩᱰᱩᱠᱚᱜ ᱮᱦᱚᱵ ᱮᱱ ᱛᱟᱭᱟ, ᱦᱚᱲᱢᱚ ᱱᱤᱞᱚᱜ ᱮᱦᱚᱵ ᱮᱱ ᱛᱟᱭᱟ᱾ ᱟᱨ ᱤᱱᱟᱹ ᱵᱟᱫ ᱩᱱᱤ ᱫᱚ ᱪᱮᱫ ᱮ ᱪᱤᱠᱟᱹ ᱠᱮᱫᱟ? ᱵᱟᱭᱵᱮᱞ ᱮ ᱥᱟᱵ ᱠᱮᱫᱟ ᱟᱨ ᱚᱠᱟ ᱡᱟᱭᱜᱟ ᱨᱮᱠᱚ ᱜᱮᱨ ᱦᱚᱪᱚ ᱟᱠᱟᱫ ᱛᱟᱦᱮᱸ ᱠᱟᱱᱟ, ᱚᱱᱟ ᱡᱟᱭᱜᱟ ᱨᱮ ᱫᱚᱦᱚ ᱠᱮᱫᱟ ᱟᱨ ᱮ ᱠᱚᱭ ᱠᱮᱫᱟ᱾ ᱟᱨ ᱟᱹᱰᱤ ᱦᱟᱦᱟᱲᱟ ᱫᱷᱟᱨᱟ ᱛᱮ ᱚᱠᱟᱴᱟᱜ ᱵᱤᱥ ᱛᱟᱦᱮᱸ ᱠᱟᱱ, ᱚᱱᱟ ᱵᱤᱥ ᱫᱚ ᱚᱪᱚᱜ ᱮᱱ ᱛᱟᱭᱟ᱾ ᱟᱨ ᱩᱱᱠᱩ ᱦᱚᱲ ᱚᱠᱚᱭ ᱠᱚ ᱧᱮᱞ ᱠᱮᱫ, ᱩᱱᱠᱩ ᱡᱚᱛᱚ ᱦᱚᱲ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟ ᱠᱮᱫᱮᱭᱟ᱾ ᱛᱤᱦᱤᱧ ᱡᱩᱫᱤ ᱟᱵᱚ ᱦᱚᱸ, ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱡᱩᱫᱤ ᱟᱵᱚ ᱦᱚᱸ ᱥᱟᱱᱟᱭᱮᱫ ᱵᱚᱱ ᱠᱷᱟᱱ, ᱪᱮᱫ ᱞᱮᱠᱟ ᱵᱚᱱ ᱯᱟᱹᱛᱭᱟᱹᱣ ᱟᱠᱟᱱ, ᱪᱮᱫ ᱞᱮᱠᱟ ᱤᱥᱚᱨᱟᱜ ᱫᱩᱞᱟᱹᱲ ᱵᱚᱱ ᱟᱴᱠᱟᱨ ᱟᱠᱟᱫ, ᱪᱮᱫ ᱞᱮᱠᱟ ᱤᱥᱚᱨᱟᱜ ᱵᱷᱚᱨ ᱵᱚᱱ ᱧᱮᱞ ᱟᱠᱟᱫ, ᱚᱱᱠᱟ ᱜᱮ ᱡᱩᱫᱤ ᱟᱨ ᱮᱴᱟᱜ ᱥᱟᱨᱮᱡ ᱦᱚᱲ ᱨᱮ ᱧᱮᱧᱮᱞ ᱥᱟᱱᱟᱭᱮᱫ ᱵᱚᱱ ᱠᱷᱟᱱ, ᱛᱚᱵᱮ ᱟᱵᱚ ᱫᱚ ᱱᱚᱝᱠᱟᱱᱟᱜ ᱥᱚᱢᱟᱡᱽ ᱟᱵᱚ ᱫᱚ ᱵᱮᱱᱟᱜ ᱦᱩᱭᱩᱜ ᱛᱟᱵᱚᱱᱟ, ᱚᱠᱟᱴᱟᱜ ᱥᱚᱢᱟᱡᱽ ᱫᱚ ᱟᱵᱚ ᱫᱚ ᱱᱟᱣᱟ ᱱᱤᱭᱚᱢ ᱨᱮᱵᱚᱱ ᱧᱮᱞᱮᱫ ᱠᱟᱱ᱾ ᱱᱟᱣᱟ ᱱᱤᱭᱚᱢ ᱨᱮᱱ ᱦᱚᱲ ᱠᱚᱣᱟᱜ ᱚᱠᱟᱴᱟᱜ ᱠᱟᱹᱢᱤ ᱠᱚ ᱛᱟᱦᱮᱸ ᱠᱟᱱᱟ, ᱯᱟᱹᱛᱭᱟᱹᱣ ᱠᱚ ᱛᱟᱦᱮᱸ ᱠᱟᱱᱟ, ᱩᱱᱠᱩᱣᱟᱜ ᱢᱤᱫ ᱵᱟᱨ ᱠᱟᱹᱢᱤ ᱠᱚ ᱛᱟᱦᱮᱸ ᱠᱟᱱᱟ, ᱜᱚᱲᱚ ᱜᱚᱯᱚᱲᱚ ᱛᱟᱦᱮᱸ ᱠᱟᱱ ᱛᱟᱠᱚᱣᱟ, ᱢᱤᱫ ᱮᱴᱟᱜ ᱠᱚ ᱞᱟᱹᱜᱤᱫ ᱠᱚᱭᱡᱚᱝ ᱛᱟᱦᱮᱸ ᱠᱟᱱᱟ, ᱚᱱᱟ ᱥᱟᱶᱛᱮ ᱢᱤᱫ ᱮᱴᱟᱜ ᱠᱚ ᱞᱟᱹᱜᱤᱫ ᱫᱟᱸᱫᱚᱜ ᱛᱟᱦᱮᱸ ᱠᱟᱱᱟ᱾ ᱚᱱᱟ ᱡᱚᱛᱚ ᱜᱩᱱ ᱠᱚ ᱡᱩᱫᱤ ᱟᱵᱚᱨᱮ ᱛᱟᱦᱮᱱ ᱠᱷᱟᱱ, ᱛᱚᱵᱮ ᱟᱠᱚ ᱛᱮᱜᱮ ᱟᱵᱚᱨᱮᱱ ᱦᱚᱲ ᱠᱚ, ᱚᱠᱚᱭ ᱱᱚᱣᱟ ᱱᱟᱣᱟ ᱯᱟᱹᱛᱭᱟᱹᱣ ᱨᱮᱭᱟᱜ ᱥᱚᱢᱟᱡᱽ ᱨᱮ ᱵᱟᱹᱱᱩᱜ ᱠᱚ, ᱠᱷᱨᱤᱥᱴᱟᱱ ᱥᱚᱢᱟᱡᱽ ᱨᱮ ᱵᱟᱹᱱᱩᱜ ᱠᱚ, ᱩᱱᱠᱩ ᱦᱚᱸ ᱱᱚᱣᱟ ᱠᱷᱨᱤᱥᱴᱟᱱ ᱥᱚᱢᱟᱡᱽ ᱥᱮᱫ ᱠᱚ ᱚᱨᱚᱜᱼᱟ᱾ ᱟᱨ ᱚᱱᱠᱟ ᱞᱮᱠᱟᱛᱮ ᱟᱵᱚ ᱫᱚ ᱢᱤᱫᱴᱮᱱ ᱥᱟᱹᱫᱷᱤᱱ ᱥᱚᱱᱚᱛ ᱟᱨ ᱥᱟᱱᱛᱟᱞ ᱥᱚᱢᱟᱡᱽ ᱵᱚᱱ ᱧᱮᱞ ᱫᱟᱲᱮᱭᱟᱜᱼᱟ᱾ ᱦᱚᱸᱜᱼᱚ ᱱᱚᱣᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱢᱤᱫᱴᱮᱱ ᱠᱩᱠᱢᱩ ᱜᱮ ᱟᱵᱚ ᱫᱚ ᱢᱮᱱᱟᱜ ᱛᱟᱵᱚᱱᱟ᱾ ᱤᱥᱚᱨ ᱵᱟᱵᱟ ᱟᱵᱚ ᱡᱚᱛᱚ ᱠᱚ ᱜᱚᱲᱚ ᱟᱵᱚᱱ ᱢᱟ ᱟᱨᱮ ᱵᱷᱚᱨ ᱵᱚᱱ ᱢᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮᱱ ᱵᱟᱵᱟ, ᱟᱢᱟᱜ ᱥᱚᱥᱛᱚᱨ ᱨᱮᱭᱟᱜ ᱠᱟᱛᱷᱟ ᱧᱩᱛᱩᱢ ᱛᱮ ᱟᱢ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱱᱚᱣᱟ ᱞᱮ ᱯᱟᱹᱛᱭᱟᱹᱜ ᱠᱟᱱᱟ ᱡᱮ ᱟᱞᱮ ᱫᱚ ᱟᱞᱮ ᱦᱚᱲ ᱦᱚᱯᱚᱱ ᱠᱚ ᱠᱷᱚᱱ ᱱᱚᱣᱟ ᱤᱭᱟᱹ ᱛᱮᱜᱮᱢ ᱵᱟᱪᱷᱟᱣ ᱵᱷᱮᱜᱟᱨ ᱟᱠᱟᱫ ᱞᱮᱭᱟ᱾ ᱱᱚᱣᱟ ᱤᱭᱟᱹ ᱛᱮᱜᱮ ᱟᱢ ᱫᱚ ᱮ ᱯᱨᱚᱵᱷᱩ ᱡᱤᱥᱩ ᱢᱟᱹᱥᱤᱢ ᱦᱚᱦᱚ ᱟᱠᱟᱫ ᱞᱮᱭᱟ, ᱡᱮᱢᱚᱱ ᱟᱞᱮ ᱦᱚᱛᱮᱛᱮ ᱡᱮᱢᱚᱱ ᱟᱢᱟᱜ ᱢᱚᱦᱤᱢᱟ ᱟᱨ ᱴᱷᱚᱱᱚᱠ ᱦᱩᱭᱩᱜ ᱛᱟᱢ᱾ ᱟᱨ ᱛᱤᱨᱮ ᱟᱞᱮᱭᱟᱜ ᱡᱤᱭᱚᱱ ᱨᱮ ᱟᱢᱟᱜ ᱢᱚᱦᱤᱢᱟ ᱟᱨ ᱴᱷᱚᱱᱚᱠ ᱠᱚ ᱧᱮᱞᱟ, ᱟᱞᱮᱨᱮᱱ ᱥᱟᱨᱮᱡ ᱦᱚᱲ ᱠᱚ ᱟᱢ ᱥᱮᱫ ᱠᱚ ᱟᱹᱣᱤᱞᱚᱜᱼᱟ᱾ ᱟᱨ ᱛᱤᱨᱮ ᱟᱞᱮ ᱠᱚ ᱛᱟᱞᱟᱨᱮ ᱫᱩᱯᱩᱞᱟᱹᱲ ᱠᱚ ᱧᱮᱞᱟ, ᱛᱤᱨᱮ ᱟᱞᱮ ᱠᱚ ᱛᱟᱞᱟᱨᱮ ᱢᱤᱫ ᱮᱴᱟᱜ ᱠᱚ ᱞᱟᱹᱜᱤᱫ ᱰᱟᱸᱫᱚᱜ ᱠᱚ ᱧᱮᱞᱟ, ᱢᱤᱫ ᱮᱴᱟᱜ ᱠᱚ ᱞᱟᱹᱜᱤᱫ ᱢᱤᱫᱴᱮᱱ ᱢᱚᱡᱽ ᱦᱩᱫᱤᱥ ᱢᱩᱫᱤᱥ ᱠᱚ ᱧᱮᱞᱟ, ᱩᱱᱠᱩ ᱦᱚᱸ ᱟᱢ ᱥᱮᱫ ᱠᱚ ᱚᱨᱚᱜᱼᱟ᱾ ᱟᱨ ᱟᱞᱮ ᱠᱚᱭᱮᱜ ᱠᱟᱱᱟ, ᱦᱮ ᱥᱮᱱᱚᱜ ᱥᱚᱵᱟ, ᱟᱞᱮ ᱛᱤᱱᱟᱹᱜ ᱠᱷᱨᱤᱥᱴᱟᱱ ᱥᱚᱢᱟᱡᱽ ᱨᱮᱱ ᱦᱚᱲ ᱠᱟᱱ ᱞᱮ, ᱚᱠᱚᱭ ᱡᱩᱫᱤ ᱱᱤᱛ ᱫᱷᱟᱹᱵᱤᱡ ᱯᱨᱚᱵᱷᱩ ᱡᱤᱥᱩ ᱢᱟᱹᱥᱤ ᱨᱮᱭᱟᱜ ᱵᱟᱧᱪᱟᱣ ᱨᱮᱭᱟᱜ ᱟᱴᱠᱟᱨ ᱯᱩᱥᱴᱟᱹᱣ ᱛᱮ ᱵᱟᱠᱚ ᱧᱟᱢ ᱟᱠᱟᱫᱟ, ᱛᱚᱵᱮ ᱩᱱᱠᱩ ᱨᱮ ᱟᱢᱟᱜ ᱫᱟᱭᱟ ᱟᱨ ᱫᱩᱞᱟᱹᱲ ᱞᱮ ᱠᱷᱚᱡᱚᱜ ᱠᱟᱱᱟ᱾ ᱟᱨ ᱦᱚᱸᱜᱼᱚ ᱱᱟ ᱤᱭᱟᱹ ᱛᱮᱜᱮ ᱟᱹᱰᱤ ᱫᱷᱟᱣ ᱟᱞᱮᱭᱟᱜ ᱡᱤᱭᱚᱱ ᱦᱚᱛᱮᱛᱮ ᱠᱷᱨᱤᱥᱪᱟᱱ ᱠᱚᱣᱟᱜ ᱜᱩᱱ ᱫᱚ ᱵᱟᱝ ᱧᱮᱞᱚᱜᱚᱜ ᱠᱟᱱᱟ᱾ ᱮᱱᱛᱮᱫ, ᱠᱷᱨᱤᱥᱴᱟᱱ ᱥᱚᱢᱟᱡᱽ ᱨᱮᱭᱟᱜ ᱯᱟᱹᱦᱤᱞ ᱢᱤᱫᱴᱮᱱ ᱯᱨᱤᱱᱥᱤᱯᱟᱞ ᱠᱟᱱᱟ, ᱡᱮᱢᱚᱱ ᱯᱨᱚᱵᱷᱩ ᱡᱤᱥᱩ ᱢᱟᱹᱥᱤ ᱨᱮ ᱵᱟᱧᱪᱟᱣ ᱞᱮ ᱧᱟᱢ᱾ ᱯᱨᱚᱵᱷᱩ ᱡᱤᱥᱩ ᱢᱟᱹᱥᱤ ᱨᱮ ᱵᱮᱜᱚᱨ ᱵᱟᱧᱪᱟᱣ ᱛᱮ, ᱯᱨᱚᱵᱷᱩ ᱡᱤᱥᱩ ᱢᱟᱹᱥᱤ ᱨᱮ ᱵᱮᱜᱚᱨ ᱵᱟᱧᱪᱟᱣ ᱛᱮ ᱟᱞᱮ ᱟᱛᱟᱝ ᱠᱟᱛᱟᱞᱮᱢ ᱵᱟᱵᱟ᱾ ᱟᱢᱮᱱ᱾ ᱡᱚᱛᱚ ᱠᱚ ᱡᱚᱦᱟᱨ᱾ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾